ᱡᱚᱦᱟᱨ᱾ ᱦᱮᱸ ᱵᱚᱭᱦᱟ, ᱥᱟᱹᱜᱩᱱ ᱟᱛᱟᱝ ᱫᱟᱨᱟᱢ ᱜᱮ, ᱴᱤᱠᱟᱹᱨᱟᱢ ᱵᱟᱹᱵᱩ᱾ ᱦᱮᱸ, ᱟᱫᱚ ᱜᱟᱞᱢᱟᱨᱟᱣ ᱫᱚᱧ ᱞᱟᱹᱭᱫᱟ᱾ ᱦᱮᱸ᱾ ᱥᱚᱝᱥᱟᱨ ᱨᱮ ᱟᱵᱚ ᱥᱟᱸᱜᱮ ᱦᱚᱲ ᱛᱟᱦᱮᱸ ᱠᱟᱛᱮ ᱪᱮᱫᱟᱜ, ᱢᱟᱱᱮ, ᱪᱮᱫᱟᱜ ᱠᱟᱹᱢᱤ ᱠᱟᱹᱥᱱᱤ ᱨᱮ ᱦᱚᱲ ᱨᱮᱱᱟᱜ ᱚᱵᱷᱟᱵᱽ ᱦᱩᱭᱩᱜ ᱠᱟᱱᱟ? ᱟᱨ ᱤᱧᱟᱹᱜ ᱵᱤᱯᱚᱫ ᱨᱮ ᱟᱢ, ᱟᱢᱟᱜ ᱵᱤᱯᱚᱫ ᱨᱮ ᱤᱧ ᱵᱟᱹᱧ ᱥᱩᱨ ᱥᱩᱯᱩᱨᱚᱜ ᱠᱟᱱᱟ? ᱟᱨ ᱥᱚᱝᱥᱟᱨ ᱨᱮ ᱪᱮᱫᱟᱜ ᱵᱚᱭᱦᱟ ᱠᱚᱵᱚᱱ ᱵᱷᱤᱱᱟᱹᱜ ᱠᱟᱱᱟ? ᱱᱚᱜᱼᱚ ᱱᱟ ᱠᱚ ᱤᱫᱤ ᱠᱟᱛᱮ ᱟᱢᱟᱜ ᱪᱮᱫ ᱫᱤᱥᱟᱹ ᱦᱩᱫᱤᱥ ᱢᱮᱱᱟᱜ ᱛᱟᱞᱟᱝᱟ, ᱚᱱᱟ ᱞᱟᱹᱭ ᱛᱟᱞᱟᱝ ᱢᱮᱥᱮ ᱢᱟᱥᱮ᱾ ᱠᱟᱛᱷᱟ ᱫᱚ ᱦᱩᱭᱩᱜ ᱠᱟᱱᱟ ᱡᱮ ᱟᱵᱚ ᱢᱤᱫᱴᱮᱱ ᱵᱟᱵᱟ ᱟᱨ ᱢᱤᱫᱴᱮᱱ ᱟᱭᱳ, ᱢᱤᱫᱴᱮᱱ ᱵᱟᱵᱟ ᱛᱟᱵᱚᱱ ᱟᱨ ᱢᱤᱫᱴᱮᱱ ᱜᱮᱛᱚ ᱟᱭᱳ ᱛᱟᱵᱚᱱ᱾ ᱟᱵᱚᱨᱮᱱ ᱛᱚ ᱟᱹᱰᱤ ᱩᱛᱟᱹᱨ ᱵᱟᱵᱟ ᱫᱚ ᱵᱟᱹᱱᱩᱜ ᱠᱚᱣᱟ ᱟᱨ ᱟᱹᱰᱤ ᱩᱛᱟᱹᱨ ᱟᱭᱳ ᱦᱚᱸ ᱵᱟᱹᱱᱩᱜ ᱠᱚᱣᱟ᱾ ᱦᱮᱸ, ᱦᱮᱸ᱾ ᱛᱟᱦᱞᱮ ᱦᱚᱸᱜᱼᱚ ᱱᱟ ᱡᱟᱭᱜᱟ ᱠᱷᱚᱱ ᱜᱮᱛᱚ ᱟᱵᱚ ᱡᱚᱱᱢᱚ ᱵᱚᱱ ᱦᱟᱛᱟᱣᱟ, ᱡᱚᱱᱢᱚ ᱞᱟᱵᱷ ᱟᱵᱚᱱ᱾ ᱦᱮᱸ, ᱦᱮᱸ᱾ ᱧᱮᱞ ᱡᱩᱫᱤᱢ ᱢᱮᱱᱟ, ᱟᱵᱚ ᱫᱚ ᱮᱠᱵᱟᱨᱮ ᱡᱩᱫᱤ ᱯᱩᱱ ᱵᱚᱭᱦᱟ ᱵᱚᱱ ᱦᱩᱭᱩᱜ ᱠᱟᱱ ᱵᱟ ᱢᱚᱬᱮ ᱵᱚᱭᱦᱟ ᱵᱟ ᱵᱟᱨ ᱵᱚᱭᱦᱟ, ᱴᱷᱤᱠ ᱢᱤᱫᱴᱟᱝ ᱡᱟᱭᱜᱟ ᱠᱷᱚᱱ ᱜᱮ ᱠᱤᱱᱛᱩ ᱵᱚᱱ ᱩᱛᱯᱚᱛᱛᱤᱜ ᱠᱟᱱᱟ, ᱢᱤᱫᱴᱟᱝ ᱡᱟᱭᱜᱟ ᱠᱷᱚᱱ᱾ ᱦᱮᱸ, ᱦᱮᱸ᱾ ᱠᱤᱱᱛᱩ ᱚᱸᱰᱮ ᱠᱷᱚᱱ ᱩᱛᱯᱚᱛᱛᱤ ᱮᱱᱟ ᱵᱚᱱ, ᱟᱭᱳ ᱵᱟᱵᱟ ᱟᱹᱰᱤ ᱠᱚᱥᱴᱚ ᱦᱟᱨᱠᱮᱛ ᱠᱟᱛᱮ ᱟᱵᱚ ᱠᱚ ᱦᱟᱨᱟ ᱵᱩᱨᱩ ᱵᱚᱱᱟ᱾ ᱦᱮᱸ᱾ ᱠᱚᱠᱷᱚᱱᱳ ᱡᱚᱢ ᱠᱟᱛᱮ, ᱠᱚᱠᱷᱚᱱᱳ ᱵᱟᱝ ᱠᱟᱛᱮ, ᱨᱮᱭᱟᱲ ᱨᱮ, ᱨᱟᱵᱟᱝ ᱨᱮ, ᱫᱩᱠ ᱨᱮ, ᱦᱟᱨᱠᱮᱛ ᱨᱮ, ᱞᱚᱞᱚ ᱨᱮ, ᱥᱤᱛᱩᱝ ᱨᱮ, ᱢᱟᱴᱮ ᱜᱷᱟᱴᱮ ᱜᱚᱜ ᱟᱥᱮᱱ, ᱜᱚᱜ ᱵᱷᱟᱹᱨᱭᱟᱹ ᱠᱟᱛᱮ ᱦᱚᱸᱠᱚ ᱦᱟᱨᱟ ᱵᱩᱨᱩᱭᱮᱫ ᱵᱚᱱᱟ᱾ ᱱᱚᱝᱠᱟᱱᱟᱜ ᱦᱚᱸ ᱦᱩᱭ ᱠᱟᱱᱟ᱾ ᱛᱚ ᱠᱟᱛᱷᱟ ᱫᱚ ᱦᱩᱭᱩᱜ ᱠᱟᱱᱟ, ᱦᱟᱨᱟ ᱵᱩᱨᱩ ᱠᱟᱛᱮᱫ ᱯᱚᱨ ᱡᱚᱠᱷᱚᱱ ᱜᱮ ᱟᱭᱳ ᱟᱨ ᱵᱟᱵᱟ ᱩᱨᱩᱢ ᱨᱮᱱᱟᱜ ᱟᱫᱚ ᱫᱟᱲᱮ ᱵᱟᱝ ᱦᱩᱭᱩᱜ ᱠᱟᱱ ᱛᱟᱵᱚᱱᱟ᱾ ᱡᱮ ᱟᱭᱳ ᱫᱚ ᱚᱠᱚᱭ ᱠᱟᱱᱟᱭ ᱟᱨ ᱵᱟᱵᱟ ᱜᱮ ᱵᱟᱝ ᱚᱠᱚᱭ ᱠᱟᱱᱟᱭ᱾ ᱤᱱᱟᱹ ᱛᱟᱭᱚᱢ ᱡᱚᱠᱷᱚᱱ ᱜᱮ ᱟᱵᱚ ᱵᱚᱱ ᱦᱟᱨᱟ ᱤᱫᱤᱭᱮᱱᱟ, ᱚᱠᱛᱚ ᱥᱮᱴᱮᱨᱮᱱᱟ, ᱟᱭᱳ ᱵᱟᱵᱟ ᱠᱚ ᱦᱚᱲ ᱡᱚᱲᱟᱫ ᱵᱚᱱᱟ, ᱚᱨᱛᱷᱟᱛ ᱟᱵᱚᱣᱟᱜ ᱥᱚᱝᱥᱟᱨ ᱠᱚ ᱛᱤᱸᱜᱩ ᱠᱮᱴᱮᱡ ᱟᱫ ᱵᱚᱱᱟ᱾ ᱟᱫᱚ ᱥᱚᱝᱥᱟᱨ ᱛᱤᱸᱜᱩ ᱠᱮᱴᱮᱡ ᱛᱟᱭᱚᱢ ᱟᱫᱚ ᱚᱸᱰᱮ ᱢᱤᱫᱴᱮᱱ ᱢᱟᱨᱟᱝ ᱢᱤᱫᱴᱮᱱ ᱥᱚᱢᱚᱥᱥᱟ ᱦᱩᱭᱩᱜᱼᱟ᱾ ᱢᱟᱱᱮ ᱚᱨᱛᱷᱟᱛ ᱟᱵᱚ ᱠᱚᱲᱟ ᱜᱤᱫᱽᱨᱟᱹ ᱯᱟᱦᱴᱟ ᱠᱷᱚᱱ, ᱟᱵᱚ ᱠᱚᱲᱟ ᱜᱤᱫᱽᱨᱟᱹ ᱯᱟᱦᱴᱟ ᱡᱚᱠᱷᱚᱱ ᱜᱮ ᱟᱵᱚ ᱟᱭᱳ ᱵᱟᱵᱟ ᱵᱟᱵᱚᱱ ᱪᱤᱱᱦᱟᱹᱣᱮᱫ ᱠᱤᱱᱟᱹ, ᱛᱚᱠᱷᱚᱱ ᱚᱴᱳᱢᱮᱴᱤᱠ ᱟᱵᱚ ᱡᱟᱦᱟᱸᱭ ᱟᱛᱮᱫ ᱵᱚᱱ ᱥᱚᱝᱥᱟᱨ ᱮᱫᱟ, ᱡᱟᱦᱟᱸᱭ ᱟᱛᱮᱫ ᱥᱚᱝᱥᱟᱨ ᱵᱚᱱ ᱛᱚᱞ ᱮᱫᱟ, ᱚᱨᱛᱷᱟᱛ ᱢᱤᱫᱴᱮᱱ ᱛᱤᱨᱞᱟᱹ ᱪᱷᱟᱲᱟ ᱛᱚ ᱥᱚᱝᱥᱟᱨ ᱵᱟᱝ ᱦᱩᱭᱩᱜᱼᱟ᱾ ᱛᱟᱦᱞᱮ ᱛᱤᱨᱞᱟᱹ ᱟᱛᱮ ᱡᱚᱠᱷᱚᱱ ᱵᱚ ᱥᱚᱝᱥᱟᱨ ᱮᱫᱟ, ᱛᱚᱠᱷᱚᱱ ᱟᱵᱚ ᱵᱟᱝ ᱩᱨᱩᱢ ᱡᱟᱞᱟᱨᱮ ᱟᱵᱚᱨᱮᱱ ᱵᱟᱹᱦᱩ ᱠᱚᱦᱚᱸ ᱛᱚᱠᱷᱚᱱ ᱟᱵᱚᱨᱮᱱ ᱟᱭᱳ ᱟᱨ ᱵᱟᱵᱟ ᱵᱟᱠᱚ ᱩᱨᱩᱢ ᱫᱟᱲᱮᱭᱟᱠᱚ ᱠᱟᱱᱟ᱾ ᱚᱨᱛᱷᱟᱛ ᱩᱨᱩᱢ ᱫᱚ ᱟᱵᱚ ᱴᱷᱮᱡ ᱯᱳᱭᱞᱳ ᱞᱟᱜᱟᱜᱼᱟ᱾ ᱱᱚᱝᱠᱟ ᱱᱚᱝᱠᱟ ᱠᱟᱛᱮ ᱜᱮ ᱟᱫᱚ ᱵᱟᱨ ᱵᱚᱭᱦᱟ ᱡᱩᱫᱤᱢ ᱦᱩᱭᱩᱜᱼᱟ, ᱛᱟᱦᱞᱮ ᱚᱸᱰᱮ ᱠᱷᱚᱱ ᱜᱮ ᱟᱫᱚ ᱚᱠᱚᱭᱴᱟᱜ ᱵᱚᱭᱦᱟ ᱫᱚᱭ ᱠᱟᱹᱢᱤᱭᱟ ᱟᱨ ᱚᱠᱚᱭᱴᱟᱜ ᱵᱚᱭᱦᱟ ᱫᱚ ᱵᱟᱭ ᱠᱟᱹᱢᱤᱭᱟ᱾ ᱢᱤᱫ ᱵᱚᱭᱦᱟ ᱫᱚᱭ ᱠᱟᱹᱢᱤ ᱠᱷᱟᱱ ᱢᱤᱫ ᱵᱚᱭᱦᱟ ᱫᱚ ᱵᱟᱭ ᱠᱟᱹᱢᱤᱭᱟ᱾ ᱦᱮᱸ, ᱟᱫᱚ ᱚᱱᱮ ᱡᱮ ᱚᱸᱰᱮ ᱠᱷᱚᱱ ᱜᱮ ᱢᱤᱫᱴᱮᱱ ᱤᱥᱩ ᱩᱰᱩᱠᱚᱜᱼᱟ, ᱢᱟᱱᱮ ᱵᱚᱭᱦᱟ ᱛᱟᱞᱟᱨᱮ ᱵᱚᱭᱦᱟ ᱵᱤᱵᱟᱹᱫ᱾ ᱵᱚᱭᱦᱟ ᱵᱤᱵᱟᱹᱫ᱾ ᱟᱫᱚ ᱵᱚᱭᱦᱟ ᱵᱤᱵᱟᱹᱫ ᱚᱱᱟ ᱵᱟᱝ ᱠᱟᱹᱢᱤ ᱡᱟᱞᱟᱨᱮ ᱛᱚᱠᱷᱚᱱ ᱦᱚᱭᱛᱳ ᱟᱭᱳ ᱵᱟᱵᱟ ᱦᱚᱸ ᱩᱱ ᱫᱚ ᱵᱚᱭᱮᱥ ᱰᱷᱮᱨ ᱦᱩᱭᱩᱜ ᱛᱟᱹᱠᱤᱱᱟ, ᱛᱚᱠᱷᱚᱱ ᱩᱱᱠᱤᱱᱟᱜ ᱠᱟᱛᱷᱟ ᱢᱟ ᱵᱟᱝ ᱪᱟᱞᱟᱜᱼᱟ, ᱵᱟᱝᱠᱤᱱ ᱟᱸᱡᱚᱢᱟ᱾ ᱦᱮᱸ, ᱟᱨ ᱵᱟᱝ ᱟᱵᱚ ᱦᱚᱸ, ᱢᱟᱱᱮ ᱪᱮᱫ ᱵᱚᱱ ᱪᱤᱠᱟᱹᱭᱟ? ᱛᱚᱠᱷᱚᱱ ᱦᱚᱭᱛᱳ ᱦᱟᱺᱰᱤ ᱯᱟᱹᱣᱨᱟᱹ ᱧᱩ ᱠᱟᱛᱮ ᱨᱮᱦᱚᱸ ᱟᱭᱳ ᱵᱟᱵᱟ ᱥᱟᱶ ᱦᱚᱸᱵᱚᱱ ᱨᱚᱯᱚᱲ ᱠᱟᱱ ᱜᱮᱭᱟ, ᱵᱟᱹᱲᱤᱡ ᱵᱚᱱ ᱟᱪᱟᱨ ᱵᱮᱵᱚᱦᱟᱨᱮᱜᱼᱟ᱾ ᱟᱨ ᱵᱟᱝ, ᱦᱳᱭ, ᱚᱱᱠᱟ ᱠᱟᱛᱮ, ᱟᱨ ᱵᱟᱝ ᱵᱚᱭᱦᱟ ᱵᱚᱭᱦᱟ ᱥᱟᱶ ᱦᱚᱸᱵᱚᱱ ᱦᱟᱺᱰᱤ ᱯᱟᱹᱣᱨᱟᱹ ᱧᱩ ᱠᱟᱛᱮ ᱟᱵᱚ ᱵᱟᱹᱲᱤᱡ ᱵᱚᱱ ᱟᱪᱚᱨᱮᱫ ᱠᱟᱱᱟ᱾ ᱛᱚᱠᱷᱚᱱ ᱛᱟᱦᱞᱮ ᱦᱟᱸᱜ ᱚᱴᱳᱢᱮᱴᱤᱠ ᱚᱱᱮ ᱚᱱᱟ ᱢᱤᱫᱴᱟᱝ ᱫᱟᱠᱟ ᱴᱩᱠᱩᱡ ᱠᱷᱚᱱ ᱜᱮ ᱟᱫᱚ ᱦᱟᱸᱜ ᱫᱟᱠᱟ ᱴᱩᱠᱩᱡ ᱫᱚᱵᱚᱱ ᱵᱷᱮᱜᱟᱨ ᱮᱫᱟ᱾ ᱟᱯᱟᱱ ᱟᱹᱯᱤᱱ᱾ ᱟᱨ ᱥᱟᱶᱛᱮ ᱟᱵᱚᱨᱮᱱ ᱡᱟᱦᱟᱸᱭ, ᱩᱱᱠᱩ ᱡᱟᱦᱟᱸᱭ ᱟᱛᱮ ᱵᱚᱱ ᱥᱚᱝᱥᱟᱨ ᱜᱷᱟᱨᱚᱸᱡᱽ ᱮᱫᱟ, ᱡᱟᱦᱟᱸᱭ ᱠᱚᱠᱚ ᱢᱮᱛᱟ ᱠᱚ ᱠᱟᱱ ᱫᱚ ᱛᱚᱯᱟᱜ ᱱᱟᱝᱞᱮ, ᱦᱮᱸ ᱥᱮ? ᱛᱟᱦᱞᱮ ᱱᱩᱠᱩ ᱦᱚᱸᱠᱚ ᱠᱷᱚᱡᱚᱜᱼᱟ, ᱵᱷᱮᱜᱟᱨ ᱞᱮᱱᱠᱷᱟᱱ ᱵᱷᱮᱜᱟᱨ ᱵᱷᱮᱜᱟᱨ ᱞᱟᱝ ᱠᱟᱹᱢᱤᱭᱟ᱾ ᱟᱨ ᱥᱟᱸᱜᱮ ᱥᱟᱸᱜᱮ ᱡᱚᱢ ᱠᱚ ᱦᱩᱭᱩᱜᱼᱟ, ᱥᱟᱸᱜᱮ ᱥᱟᱸᱜᱮ ᱧᱩ ᱠᱚ ᱦᱩᱭᱩᱜᱼᱟ, ᱥᱟᱸᱜᱮ ᱥᱟᱸᱜᱮ ᱡᱤᱞ ᱦᱟᱹᱠᱩ ᱦᱩᱭᱩᱜᱼᱟ᱾ ᱱᱟᱱᱟ ᱨᱚᱠᱚᱢᱟᱜ ᱢᱤᱫᱴᱮᱱ ᱚᱱᱟ ᱡᱟᱭᱜᱟ ᱨᱮ ᱚᱱᱠᱟᱱᱟᱜ ᱥᱤᱪᱩᱭᱮᱥᱚᱱ ᱛᱳᱭᱨᱤᱜᱼᱟ᱾ ᱛᱟᱦᱞᱮ ᱠᱷᱟᱱ ᱪᱮᱫ ᱦᱩᱭᱱᱟ? ᱟᱫᱚ ᱵᱚᱭᱦᱟ ᱥᱟᱹᱜᱟᱹᱭ ᱦᱚᱸ ᱯᱷᱟᱨᱟᱠ ᱮᱱᱟ ᱟᱭᱳ ᱵᱟᱵᱟ ᱴᱷᱮᱱ, ᱟᱭᱳ ᱵᱟᱵᱟ ᱦᱚᱸ ᱟᱭᱳ ᱵᱟᱵᱟ ᱞᱮᱠᱟ ᱠᱤᱱ ᱛᱟᱦᱮᱸᱭᱮᱱᱟ, ᱟᱨ ᱟᱵᱚ ᱦᱚᱸ ᱟᱵᱚ ᱞᱮᱠᱟ ᱵᱚᱱ ᱛᱟᱦᱮᱸᱭᱮᱱᱟ᱾ ᱱᱚᱜᱼᱚ ᱱᱟ ᱦᱩᱭᱩᱜ ᱠᱟᱱᱟ ᱪᱚᱨᱤᱛᱨᱚ ᱟᱵᱚᱣᱟᱜ᱾ ᱛᱚ ᱟᱵᱚ ᱱᱚᱰᱮ ᱵᱟᱵᱚ ᱦᱩᱫᱤᱥ ᱫᱟᱲᱮᱭᱟᱜ ᱠᱟᱣᱫᱟ ᱡᱮ ᱟᱵᱚ ᱫᱚ ᱢᱤᱫᱴᱟᱝ ᱡᱟᱭᱜᱟ ᱨᱮᱵᱚᱱ ᱛᱮᱭᱟᱨᱮᱱᱟ, ᱟᱨ ᱱᱩᱠᱤᱱ ᱡᱮ ᱛᱤᱱᱟᱹᱜ ᱞᱟᱹᱴᱩ ᱦᱚᱲ ᱠᱟᱱᱟ ᱠᱤᱱ, ᱱᱩᱠᱤᱱ ᱠᱷᱚᱱ ᱟᱨ ᱢᱟᱱᱮ ᱡᱮᱣᱮᱫ ᱵᱚᱸᱜᱟ ᱫᱚ ᱵᱟᱠᱚ ᱦᱩᱭ ᱫᱟᱲᱮᱭᱟᱜᱼᱟ᱾ ᱱᱩᱠᱤᱱ ᱴᱷᱮᱱ ᱵᱚᱦᱚᱜ ᱟᱬᱜᱚ ᱦᱚᱸᱛᱚ ᱟᱹᱰᱤ ᱢᱩᱥᱠᱤᱞ ᱵᱚᱱ ᱵᱩᱡᱷᱟᱹᱣᱟ᱾ ᱟᱨ ᱵᱟᱝ ᱚᱞ ᱯᱟᱲᱦᱟᱣ ᱥᱮᱬᱟ ᱠᱟᱛᱮᱫ ᱡᱩᱫᱤ ᱵᱚᱱ ᱪᱟᱹᱠᱨᱤ ᱱᱚᱠᱨᱤᱭᱟ, ᱛᱟᱦᱞᱮ ᱠᱷᱟᱱ ᱢᱟᱛᱚ ᱠᱟᱛᱷᱟ ᱜᱮ ᱵᱟᱹᱱᱩᱜᱼᱟ᱾ ᱦᱮᱸ, ᱚᱠᱚᱭ ᱠᱟᱱᱟ ᱠᱤᱱ ᱱᱩᱠᱤᱱ, ᱚᱱᱟ ᱦᱚᱸᱛᱚ ᱛᱚᱠᱷᱚᱱ ᱪᱤᱱᱦᱟᱹᱯ ᱵᱟᱝ ᱦᱩᱭᱩᱜᱼᱟ᱾ ᱦᱮᱸ, ᱟᱨ ᱮᱢᱚᱱ ᱠᱤ ᱵᱟᱡᱟᱨ ᱥᱟᱦᱟᱨ ᱱᱟᱜᱟᱨ ᱦᱚᱸ ᱵᱟᱵᱚᱱ ᱤᱫᱤ ᱠᱤᱱᱟ ᱵᱟᱹᱦᱩ ᱠᱚᱣᱟᱜ ᱠᱟᱛᱷᱟ ᱛᱮ᱾ ᱵᱟᱹᱦᱩ ᱠᱚᱦᱚᱸ ᱩᱱᱫᱚ ᱫᱤᱠᱩ ᱛᱮᱠᱚ ᱨᱚᱲ ᱛᱟᱵᱚᱱᱟ᱾ ᱫᱤᱠᱩ ᱛᱮᱠᱚ ᱨᱚᱲᱮᱫ ᱛᱟᱵᱚᱱᱟ᱾ ᱵᱟᱵᱟ ᱜᱚᱜᱚ ᱩᱱ ᱫᱚ ᱩᱱᱠᱤᱱ ᱚᱠᱚᱭ ᱥᱮᱵᱟ ᱠᱤᱱᱟᱹᱭ? ᱛᱟᱦᱞᱮ ᱟᱵᱚ ᱵᱟᱵᱚᱱ ᱥᱮᱵᱟᱭᱮᱫ ᱠᱤᱱ ᱠᱷᱟᱱ ᱩᱱᱤ ᱦᱚᱸ ᱵᱟᱭ ᱥᱮᱵᱟ᱾ ᱚᱠᱚᱭ ᱟᱢᱨᱮᱱ, ᱩᱱᱤ ᱫᱚᱭ ᱢᱮᱱᱟ, "ᱟᱢᱨᱮᱱ ᱟᱭᱳ ᱵᱟᱵᱟ ᱫᱚ ᱪᱮᱫᱟᱜ ᱤᱡ ᱠᱚᱧ ᱜᱤᱰᱤ ᱛᱟᱹᱠᱤᱱᱟ ᱟᱨ ᱵᱟᱝ ᱪᱮᱫᱟᱜ ᱤᱧ ᱥᱮᱵᱟ ᱠᱤᱱᱟ?" ᱱᱚᱝᱠᱟᱱᱟᱜ ᱦᱚᱸ ᱦᱩᱭ ᱠᱟᱱᱟ, ᱱᱚᱝᱠᱟᱱᱟᱜ ᱦᱩᱭᱩᱜ ᱠᱟᱱ ᱜᱮᱭᱟ᱾ ᱠᱤᱱᱛᱩ ᱩᱱᱤ ᱵᱟᱹᱦᱩ ᱛᱤᱧ ᱥᱮ ᱵᱟᱹᱦᱩ ᱛᱟᱢ, ᱩᱱᱤᱭᱟᱜ ᱦᱚᱸ ᱦᱩᱫᱤᱥ ᱫᱚᱦᱚ ᱫᱚᱨᱠᱟᱨ ᱡᱮ ᱩᱱᱠᱤᱱᱟᱜ ᱫᱤᱞ ᱫᱟᱲᱮ ᱛᱮᱜᱮ ᱛᱮᱦᱮᱧ ᱦᱚᱯᱚᱱᱮ ᱦᱟᱨᱟᱭᱮᱱ, ᱦᱚᱯᱚᱱ ᱠᱤᱱ ᱦᱟᱨᱟ ᱞᱮᱫᱮ ᱛᱮ ᱩᱱᱤᱭᱟᱜ ᱨᱩᱡᱤ ᱨᱳᱡᱽᱜᱟᱨ ᱛᱮᱜᱮ ᱛᱮᱦᱮᱧ ᱤᱧ ᱱᱟᱯᱟᱭ ᱨᱮ ᱦᱤᱱᱟᱹᱧᱟ᱾ ᱦᱮᱸ, ᱛᱟᱦᱞᱮ ᱱᱩᱠᱤᱱ ᱫᱚ ᱛᱤᱱᱟᱹᱜ ᱞᱟᱹᱴᱩ ᱵᱚᱸᱜᱟ ᱠᱟᱱᱟ ᱠᱤᱱ, ᱱᱚᱣᱟ ᱦᱚᱸ ᱩᱱᱠᱤᱱ ᱵᱟᱹᱠᱤᱱ ᱦᱩᱫᱤᱥ, ᱢᱟᱱᱮ ᱩᱱᱤ ᱦᱚᱸ ᱵᱟᱭ ᱦᱩᱫᱤᱥ ᱫᱟᱲᱮᱭᱟᱜᱼᱟ᱾ ᱚᱱᱟ ᱦᱩᱫᱤᱥ ᱨᱮᱱᱟᱜ ᱫᱟᱭᱤ ᱫᱚ ᱛᱟᱦᱮᱱᱟᱭ ᱮᱠᱢᱟᱛᱨᱚ ᱟᱢ ᱟᱨ ᱤᱧ ᱜᱮ ᱫᱟᱭᱤ ᱫᱚ, ᱩᱱᱤ ᱥᱤᱠᱷᱟᱹᱣ ᱯᱟᱲᱦᱟᱣ ᱞᱟᱹᱜᱤᱫ, ᱵᱩᱡᱷᱟᱹᱣ ᱞᱟᱹᱜᱤᱫ᱾ ᱦᱮᱸ, ᱟᱫᱚ ᱱᱚᱝᱠᱟᱱ ᱦᱚᱸ ᱵᱟᱵᱟ ᱦᱚᱲ ᱛᱟᱠᱚ ᱢᱮᱱᱟᱜ ᱵᱚᱱᱟ ᱡᱮ ᱟᱵᱚ ᱫᱚ ᱢᱟᱱᱮ ᱟᱭᱳ ᱵᱟᱵᱟ ᱠᱷᱚᱱ ᱦᱚᱸ ᱥᱚᱨᱮᱥ ᱩᱱ ᱫᱚ ᱞᱟᱹᱴᱩ ᱵᱚᱱ ᱞᱮᱠᱷᱟ ᱠᱚᱣᱟ ᱵᱟᱹᱦᱩ ᱜᱮ᱾ ᱚᱱᱟ ᱵᱟᱹᱦᱩᱣᱟᱜ ᱠᱟᱛᱷᱟ ᱛᱮ ᱪᱟᱞᱟᱣ ᱠᱟᱛᱮ ᱟᱭᱳ ᱵᱟᱵᱟ ᱵᱚᱱ ᱚᱵᱚᱦᱮᱞᱤᱛ ᱠᱚᱣᱟ᱾ ᱱᱩᱠᱩ ᱡᱮᱣᱮᱫ ᱵᱚᱸᱜᱟ ᱡᱚᱦᱟᱨ ᱛᱚ ᱟᱹᱰᱤ ᱥᱟᱺᱜᱤᱧ ᱨᱮᱱᱟᱜ ᱠᱟᱛᱷᱟ, ᱢᱟᱱ ᱥᱚᱢᱢᱟᱱ ᱮᱢᱚᱜ ᱛᱚ ᱯᱷᱟᱨᱟᱠ ᱨᱮᱱᱟᱜ ᱠᱟᱛᱷᱟ ᱠᱟᱱᱟ᱾ ᱩᱨᱩᱢ ᱢᱟ ᱵᱟᱵᱚᱱ ᱩᱨᱩᱢᱮᱫ ᱠᱚᱣᱟ, ᱟᱫᱚ ᱢᱟᱱ ᱥᱚᱢᱢᱟᱱ ᱚᱠᱟ ᱨᱮᱵᱚᱱ ᱮᱢᱟ ᱠᱚᱣᱟ? ᱱᱚᱜᱼᱚᱭ ᱦᱩᱭᱱᱟ ᱠᱟᱛᱷᱟ ᱫᱟᱫᱟ᱾ ᱮᱨᱯᱚᱨ ᱢᱟᱱᱮ ᱤᱧ ᱦᱚᱸ ᱚᱱᱟ ᱱᱤᱭᱮ ᱜᱤᱧ, ᱢᱟᱱᱮ ᱥᱟᱹᱨᱤᱧ ᱯᱟᱸᱡᱟᱭᱮᱫᱟ ᱡᱮ ᱪᱮᱫᱟᱜ ᱟᱵᱚ, ᱢᱟᱱᱮ ᱥᱚᱝᱥᱟᱨ ᱠᱷᱚᱡ ᱜᱮᱛᱚ ᱡᱚᱛᱚ ᱠᱤᱪᱷᱩ᱾ ᱤᱧ ᱛᱚ ᱤᱧᱟᱹᱜ ᱢᱚᱱᱮ ᱛᱤᱧ ᱢᱮᱱᱟ ᱥᱚᱝᱥᱟᱨ ᱠᱷᱚᱡ ᱜᱮ ᱥᱚᱝᱵᱤᱫᱷᱟᱱ ᱦᱚᱸ ᱛᱮᱭᱟᱨ ᱟᱠᱟᱱᱟ, ᱥᱚᱝᱥᱟᱨ ᱠᱷᱚᱡ ᱜᱮ ᱥᱚᱢᱟᱡᱽ ᱦᱚᱸ᱾ ᱦᱮᱸ᱾ ᱦᱮᱸ, ᱦᱮᱸ᱾ ᱟᱨ ᱥᱚᱝᱥᱟᱨ ᱠᱷᱚᱡ ᱜᱮ ᱨᱟᱡᱽᱱᱤᱛᱤ ᱦᱚᱸ᱾ ᱦᱮᱸ, ᱦᱮᱸ, ᱦᱮᱸ᱾ ᱟᱫᱚ ᱢᱟᱱᱮ ᱟᱵᱚ ᱱᱚᱣᱟ ᱟᱭᱳ ᱵᱟᱵᱟᱣᱟᱜ ᱥᱚᱝᱥᱟᱨ ᱛᱚ ᱥᱤᱞᱮᱵᱟᱥ ᱫᱚ ᱵᱟᱝᱠᱤᱱ ᱵᱮᱱᱟᱣ ᱫᱟᱲᱮ ᱟᱠᱟᱫᱼᱟ, ᱥᱩᱫᱷᱩ ᱵᱮᱱᱟᱣ ᱠᱟᱫᱟ ᱠᱤᱱ ᱜᱤᱫᱽᱨᱟᱹ ᱡᱚᱱᱢᱚ ᱠᱟᱛᱮ ᱡᱚᱢ ᱦᱟᱨᱟ ᱠᱟᱠᱚ ᱦᱩᱭᱩᱜᱼᱟ᱾ ᱦᱮᱸ, ᱦᱮᱸ, ᱦᱮᱸ᱾ ᱚᱱᱟᱜᱮ ᱩᱱᱠᱤᱱᱟᱜ ᱥᱤᱞᱮᱵᱟᱥ ᱫᱚ᱾ ᱢᱮᱱᱠᱷᱟᱱ ᱚᱞ ᱛᱚᱞ ᱛᱟᱞᱟᱛᱮ ᱥᱤᱞᱮᱵᱟᱥ ᱵᱟᱹᱱᱩᱜᱼᱟ ᱡᱮ ᱫᱤᱱᱟᱹᱢ ᱫᱤᱱ ᱨᱮᱱᱟᱜ ᱪᱮᱫ ᱠᱚ ᱪᱤᱠᱟᱹᱭ ᱦᱩᱭᱩᱜᱼᱟ᱾ ᱡᱟᱹᱱᱤᱡ ᱚᱱᱟ ᱥᱚᱝᱥᱟᱨ ᱨᱮᱱᱟᱜ ᱥᱟᱢᱚᱜᱨᱤ ᱥᱤᱥᱴᱮᱢ ᱡᱩᱫᱤ ᱡᱚᱛᱚ ᱦᱚᱲ ᱜᱮ ᱫᱟᱭᱤᱛᱛᱚ ᱯᱟᱞᱚᱱ ᱠᱟᱛᱮ ᱵᱚᱱ ᱠᱟᱹᱢᱤ ᱠᱮᱭᱟ, ᱛᱟᱦᱚᱞᱮ ᱠᱷᱟᱱ ᱡᱟᱹᱱᱤᱡ ᱧᱮᱞ ᱠᱮᱭᱟ ᱫᱷᱟᱹᱨᱛᱤ ᱨᱮ ᱚᱵᱷᱟᱵᱽ ᱢᱮᱱᱛᱮ ᱫᱚ ᱪᱮᱫ ᱦᱚᱸ ᱵᱟᱹᱱᱩᱜᱼᱟ᱾ ᱦᱮᱸ, ᱟᱫᱚ ᱱᱚᱰᱮ ᱢᱤᱫᱴᱤᱡ ᱠᱟᱛᱷᱟ ᱢᱮᱱᱟᱜᱼᱟ᱾ ᱱᱚᱣᱟ ᱠᱟᱛᱷᱟ ᱫᱚ, ᱚᱞ ᱛᱚᱞ ᱠᱟᱛᱷᱟ ᱫᱚ, ᱚᱞ ᱛᱚᱞ ᱠᱟᱛᱷᱟ ᱫᱚ ᱱᱮᱜᱼᱮ ᱦᱟᱞᱮ ᱜᱮ ᱱᱟᱦᱟᱜ ᱱᱚᱣᱟ ᱢᱟᱱᱮ ᱵᱩᱥᱟᱹᱲ ᱟᱠᱟᱱᱟ᱾ ᱦᱟᱞᱮ ᱜᱮ ᱵᱩᱥᱟᱹᱲ ᱟᱠᱟᱱᱟ᱾ ᱟᱨ ᱟᱵᱚᱨᱮᱱ ᱵᱟᱵᱟ ᱛᱟᱠᱚᱨᱮᱱ ᱵᱟᱵᱟ ᱛᱟᱠᱚ ᱟᱢᱚᱞ ᱠᱷᱚᱱ ᱫᱚ ᱱᱚᱝᱠᱟᱱᱟᱜ ᱫᱚ ᱵᱟᱝ ᱛᱟᱦᱮᱸ ᱠᱟᱱᱟ᱾ ᱯᱷᱚᱞᱮ ᱟᱵᱚᱨᱮᱱ ᱵᱟᱵᱟ ᱛᱟᱠᱚ ᱦᱚᱸ ᱱᱚᱣᱟ ᱨᱮᱱᱟᱜ ᱥᱚᱪᱮᱛᱚᱱ ᱜᱮᱭᱟᱱ ᱵᱟᱠᱚ ᱵᱟᱲᱟᱭᱟ, ᱚᱞ ᱯᱟᱲᱦᱟᱣ ᱞᱮᱠᱷᱟᱱ ᱪᱮᱫ ᱦᱩᱭᱩᱜᱼᱟ, ᱵᱟᱝ ᱦᱩᱭᱩᱜᱼᱟ᱾ ᱥᱮᱫᱟᱭ ᱨᱮᱱ ᱟᱵᱚᱨᱮᱱ ᱵᱟᱵᱟ ᱛᱟᱠᱚ ᱨᱮᱱ ᱵᱟᱵᱟ ᱛᱟᱠᱚ ᱵᱟ ᱵᱟᱵᱟ ᱛᱟᱠᱚ, ᱱᱩᱠᱩᱣᱟᱜ ᱠᱟᱛᱷᱟ ᱫᱚ ᱮᱴᱟᱜ ᱞᱮᱠᱟ, ᱩᱱᱠᱩᱣᱟᱜ ᱢᱟᱱᱚᱥᱤᱠᱚᱛᱟ ᱴᱮᱱᱰᱮᱱᱥᱤ ᱫᱚ ᱟᱞᱟᱫᱟ ᱛᱟᱦᱮᱸ ᱠᱟᱱᱟ, ᱡᱟᱦᱟᱸ ᱫᱚ ᱦᱩᱭᱩᱜ ᱠᱟᱱᱟ ᱥᱟᱸᱜᱮ ᱜᱤᱫᱟᱹᱨ ᱠᱚ ᱦᱩᱭᱩᱜᱼᱟ᱾ ᱦᱮᱸ᱾ ᱥᱟᱸᱜᱮ ᱜᱤᱫᱟᱹᱨ ᱞᱮᱠᱷᱟᱱ ᱜᱩᱛᱤ ᱫᱟᱥᱤ ᱠᱚ ᱦᱩᱭᱩᱜᱼᱟ, ᱱᱚᱣᱟ ᱫᱚ ᱚᱦᱚᱢ ᱚᱥᱤᱠᱟᱹᱨ ᱠᱮᱭᱟ ᱴᱤᱠᱟᱹᱨᱟᱢ ᱵᱟᱹᱵᱩ᱾ ᱦᱮᱸ᱾ ᱜᱩᱛᱤ ᱫᱟᱥᱤ ᱞᱮᱠᱚ ᱠᱷᱟᱱ ᱢᱤᱫ ᱠᱩᱲᱤ ᱵᱟᱨ ᱠᱩᱲᱤ ᱱᱚᱝᱠᱟ ᱦᱩᱲᱩ ᱠᱚ ᱟᱨᱡᱟᱣᱟ, ᱚᱞᱚᱜ ᱯᱟᱲᱦᱟᱜ ᱫᱚ ᱵᱟᱝ, ᱦᱟᱨᱟ ᱞᱮᱠᱟᱭ ᱦᱩᱭᱩᱜᱼᱟ, ᱡᱚᱢ ᱠᱟᱛᱮ ᱡᱟᱦᱟᱸ ᱞᱮᱠᱟ ᱞᱩᱵᱩᱜ ᱛᱟᱵᱮᱱ ᱠᱷᱚᱫᱮ ᱡᱚᱢ ᱠᱟᱛᱮ, ᱟᱨ ᱜᱩᱛᱤ ᱠᱟᱭ ᱠᱷᱟᱱ ᱡᱟᱜᱮ ᱢᱤᱫ ᱵᱟᱨ ᱟᱲᱟ ᱢᱤᱫ ᱵᱟᱨ ᱠᱩᱲᱤ ᱦᱩᱲᱩ ᱧᱟᱢᱚᱜᱼᱟ, ᱚᱱᱟᱜᱮ ᱩᱱᱤᱭᱟᱜ ᱨᱩᱡᱤ ᱨᱳᱡᱽᱜᱟᱨ᱾ ᱟᱨ ᱚᱱᱟ ᱠᱚ ᱟᱛᱮᱫ ᱜᱮ ᱟᱠᱷᱨᱤᱧ ᱠᱟᱛᱮ ᱥᱮ ᱦᱟᱹᱵᱤ ᱡᱟᱹᱵᱤ ᱠᱟᱛᱮ ᱩᱱᱤ ᱵᱤᱦᱟᱹ ᱵᱟᱯᱞᱟ ᱥᱚᱢᱚᱭ ᱚᱱᱟ ᱠᱷᱚᱨᱚᱪ ᱠᱚ ᱦᱩᱭᱩᱜᱼᱟ᱾ ᱱᱚᱜᱼᱚ ᱱᱟ ᱠᱟᱱ ᱛᱟᱠᱚ ᱩᱭᱦᱟᱹᱨ᱾ ᱚᱱᱟᱛᱮ ᱥᱮᱫᱟᱭ ᱦᱚᱲ ᱨᱮᱱ ᱜᱤᱫᱟᱹᱨ ᱯᱤᱫᱟᱹᱨ ᱠᱚᱫᱚ, ᱟᱞᱮᱭᱟᱜ ᱠᱟᱛᱷᱟ ᱜᱤᱧ ᱞᱟᱹᱭᱟᱢ ᱠᱟᱱᱟ, ᱤᱧ ᱵᱟᱵᱟ ᱨᱮᱱ ᱜᱤᱫᱽᱨᱟᱹ ᱛᱚ ᱰᱮᱲ ᱜᱟᱱᱰᱟ᱾ ᱦᱮᱸ᱾ ᱪᱷᱚᱴᱤ, ᱰᱮᱲ ᱜᱟᱱᱰᱟ ᱪᱷᱚᱴᱤ, ᱟᱨᱚ ᱢᱮᱱᱟᱜ ᱠᱚᱣᱟ, ᱚᱱᱠᱟ ᱢᱮᱱᱟᱜ ᱠᱚ ᱛᱟᱠᱚ, ᱚᱠᱚᱭ ᱨᱮᱱ ᱫᱚ ᱵᱟᱨ ᱜᱟᱱᱰᱟ ᱫᱷᱟᱹᱵᱤᱡ ᱦᱚᱸ ᱢᱮᱱᱟᱜ ᱠᱚᱣᱟ᱾ ᱱᱤᱛᱚᱜ ᱱᱚᱡᱤᱨ ᱩᱱᱠᱩ ᱠᱚ ᱱᱮ ᱦᱟᱞᱮ ᱠᱚ ᱵᱚᱸᱜᱟ ᱛᱟᱞᱟᱭᱮᱱᱟ, ᱦᱮᱸ, ᱪᱷᱚ ᱡᱚᱱ, ᱥᱟᱛ ᱡᱚᱱ, ᱟᱴ ᱡᱚᱱ ᱠᱟᱛᱮ ᱜᱤᱫᱟᱹᱨ ᱛᱟᱠᱚ᱾ ᱚᱞᱚᱜ ᱯᱟᱲᱦᱟᱜ ᱫᱚ ᱚᱱᱟ ᱨᱮᱱᱟᱜ ᱪᱚᱞ ᱵᱟᱝ ᱛᱟᱦᱮᱸ ᱠᱟᱱᱟ, ᱚᱱᱟ ᱨᱮᱱᱟᱜ ᱩᱭᱦᱟᱹᱨ ᱵᱟᱝ ᱛᱟᱦᱮᱸ ᱠᱟᱱᱟ᱾ ᱦᱮᱸ, ᱦᱮᱸ᱾ ᱛᱟᱦᱚᱞᱮ ᱵᱟᱵᱟ ᱛᱟᱠᱚ ᱨᱮᱱ ᱵᱟᱵᱟ ᱛᱟᱠᱚ ᱴᱷᱮᱱ ᱡᱩᱫᱤ ᱱᱚᱣᱟ ᱛᱟᱦᱮᱸ ᱠᱚᱜ, ᱱᱤᱥᱪᱳᱭ ᱩᱱᱤ ᱦᱚᱸ ᱟᱡ ᱨᱮᱱ ᱜᱤᱫᱽᱨᱟᱹ ᱫᱚᱭ ᱠᱟᱹᱴᱤᱡ ᱫᱚᱭ ᱤᱱᱠᱟᱹ ᱫᱚᱭ ᱡᱷᱟᱲ ᱯᱷᱩᱸᱠ ᱠᱮᱭᱟ, ᱦᱮᱸ ᱵᱟᱝ? ᱱᱚᱣᱟ ᱫᱚ ᱡᱮᱱᱟᱨᱮᱥᱚᱱ ᱯᱚᱨ ᱡᱮᱱᱟᱨᱮᱥᱚᱱ ᱜᱮ ᱱᱚᱣᱟ ᱨᱮᱱᱟᱜ ᱥᱤᱠᱷᱱᱟᱹᱛ ᱫᱚ ᱞᱟᱦᱟ ᱥᱮᱫ ᱮ, ᱞᱟᱯᱷᱟᱝ ᱰᱟᱹᱨ ᱥᱮᱫ ᱮ ᱴᱩᱰᱟᱹᱝ ᱪᱟᱞᱟᱜᱼᱟ᱾ ᱱᱚᱣᱟ ᱜᱮᱛᱚ ᱠᱟᱱᱟ ᱠᱟᱛᱷᱟ ᱫᱚ᱾ ᱦᱮᱸ᱾ ᱦᱮᱸ? ᱛᱮᱦᱮᱧ ᱞᱮᱠᱟᱱ ᱫᱤᱱ ᱨᱮᱦᱚᱸ ᱱᱚᱜᱼᱚᱭ ᱡᱩᱫᱤᱢ ᱧᱮᱞᱟ, ᱛᱮᱦᱮᱧ ᱛᱚ ᱚᱞ ᱯᱟᱲᱦᱟᱣ ᱡᱩᱜᱽ ᱦᱮᱡ ᱥᱮᱴᱮᱨ ᱟᱠᱟᱱ ᱨᱮᱦᱚᱸ, ᱛᱮᱦᱮᱧ ᱚᱞ ᱯᱟᱲᱦᱟᱜ ᱠᱟᱱ ᱨᱮᱦᱚᱸ, ᱚᱞ ᱯᱟᱲᱦᱟᱣ ᱦᱚᱪᱚᱭᱮᱫ ᱠᱚ ᱨᱮᱦᱚᱸ ᱵᱚᱱ, ᱥᱟᱹᱨᱤ ᱜᱮ ᱠᱤ ᱥᱤᱠᱠᱷᱟᱭ ᱥᱤᱠᱠᱷᱤᱛᱚᱜ ᱠᱟᱱᱟ ᱠᱚ ᱜᱤᱫᱽᱨᱟᱹ? ᱵᱟᱝ᱾ ᱛᱮᱦᱮᱧ ᱪᱮᱫ ᱠᱚ ᱰᱮᱵᱷᱞᱚᱯ ᱟᱠᱟᱫᱟ ᱜᱤᱫᱽᱨᱟᱹ ᱟᱵᱚᱨᱮᱱ? ᱛᱮᱦᱮᱧ ᱦᱚᱭᱛᱳ ᱟᱵᱚ ᱚᱞ ᱯᱟᱲᱦᱟᱣ ᱠᱟᱛᱮ ᱴᱷᱤᱠ ᱡᱚᱛᱚ ᱵᱟᱵᱚᱱ ᱥᱮᱴᱮᱨ ᱫᱟᱲᱮᱭᱟᱠᱚ ᱠᱟᱱᱟ, ᱚᱱᱠᱟᱱ ᱚᱵᱷᱤᱵᱷᱟᱵᱚᱠ, ᱚᱱᱠᱟᱱ ᱥᱚᱠᱛᱚᱥᱤᱞ ᱵᱟᱝ ᱦᱚᱛᱮᱡ ᱛᱮ ᱟᱵᱚ ᱵᱟᱵᱚᱱ ᱥᱮᱴᱮᱨ ᱫᱟᱲᱮᱭᱟᱠᱚ ᱠᱟᱱᱟ᱾ ᱩᱱᱠᱩᱣᱟᱜ ᱢᱤᱫᱴᱮᱡ ᱡᱟᱦᱟᱸ ᱡᱟᱭᱜᱟ ᱨᱮ ᱟᱯᱟᱥᱩᱞᱚᱜᱼᱟᱭ, ᱢᱚᱡᱽ ᱛᱮ ᱟᱯᱟᱥᱩᱞᱚᱜᱼᱟᱭ, ᱱᱟᱯᱟᱭ ᱛᱮ, ᱟᱨ ᱵᱟᱝ ᱩᱱᱤ ᱢᱚᱡᱽ ᱛᱮ ᱟᱯᱟᱥᱩᱞ ᱞᱮᱱᱠᱷᱟᱱᱮ, ᱚᱸᱰᱮ ᱠᱷᱚᱱ ᱜᱮ ᱛᱚᱵᱮ ᱛᱚ ᱤᱧ ᱦᱚᱸ ᱵᱚᱭᱮᱥ ᱞᱮᱱᱠᱷᱟᱱᱮ ᱵᱮᱥ ᱵᱮᱥ ᱥᱩᱱᱩᱢ ᱥᱟᱵᱟᱱᱤᱧ ᱧᱟᱢᱟ ᱥᱮ ᱡᱚᱢ ᱧᱩ ᱦᱚᱸᱧ ᱧᱟᱢᱟ᱾ ᱟᱫᱚ ᱱᱚᱣᱟ ᱴᱩᱠᱩ ᱦᱚᱸ ᱵᱟᱝ ᱦᱩᱭᱩᱜ ᱠᱟᱱᱟ᱾ ᱦᱟᱨᱟ ᱵᱩᱨᱩ ᱠᱟᱠᱚ ᱠᱟᱱᱟ ᱵᱚᱱ, ᱡᱟᱦᱟᱸ ᱛᱤᱱᱟᱹᱜ ᱜᱮᱵᱚᱱ ᱚᱞ ᱯᱟᱲᱦᱟᱣᱮᱫ ᱠᱚᱣᱟ, ᱚᱞ ᱯᱟᱲᱦᱟᱣ ᱠᱟᱛᱮᱫ ᱯᱚᱨ ᱛᱮᱦᱮᱧ ᱚᱱᱮ ᱡᱮ ᱟᱫ ᱯᱩᱲᱟᱹᱜ ᱠᱟᱱᱟᱭ, ᱟᱫ ᱯᱩᱲᱟᱹᱜ ᱠᱟᱱ ᱦᱚᱛᱮᱡ ᱪᱮᱫ ᱪᱤᱠᱟᱹᱭᱮᱫᱟᱭ? ᱛᱮᱦᱮᱧ ᱱᱩᱠᱩ ᱚᱠᱟ ᱨᱮᱠᱚ ᱰᱮᱵᱷᱞᱚᱯ ᱟᱠᱟᱫ ᱛᱟᱵᱚᱱᱟ ᱟᱵᱚᱨᱮᱱ ᱱᱩᱠᱩ ᱵᱮᱠᱟᱨ ᱡᱩᱣᱟᱹᱱ ᱠᱚ? ᱯᱟᱛᱟ ᱴᱟᱺᱰᱤ ᱨᱮ ᱴᱟᱯ ᱴᱟᱯᱟ ᱠᱟᱛᱮ ᱦᱟᱺᱰᱤ ᱧᱩ ᱟᱨ ᱵᱟᱹᱲᱛᱤ ᱡᱟᱦᱟᱱᱟᱜ ᱫᱚ ᱵᱟᱠᱚ ᱪᱤᱠᱟᱹ ᱫᱟᱲᱮ ᱠᱟᱣᱫᱟ᱾ ᱛᱮᱦᱮᱧ ᱵᱟᱹᱱᱩᱜ ᱠᱚᱣᱟ ᱵᱤᱡᱽᱱᱮᱥ ᱨᱮ, ᱵᱟᱹᱱᱩᱜ ᱠᱚᱣᱟ ᱟᱯᱟᱥᱩᱞᱚᱜ ᱨᱮ᱾ ᱛᱟᱦᱚᱞᱮ ᱵᱟᱹᱦᱩ ᱟᱠᱚ ᱠᱟᱱᱟ ᱵᱚᱱ, ᱵᱟᱹᱦᱩ ᱠᱟᱛᱮ ᱯᱚᱨ ᱦᱟᱺᱰᱤ ᱯᱟᱹᱣᱨᱟᱹ ᱧᱩ ᱠᱟᱛᱮ ᱚᱲᱟᱜ ᱨᱮ ᱫᱤᱲᱟᱹᱢ ᱫᱤᱲᱟᱹᱢ ᱵᱟᱹᱦᱩ ᱠᱚ ᱠᱟᱹᱲᱟᱹᱭᱮᱫ ᱠᱚᱣᱟ ᱟᱨ ᱥᱚᱝᱥᱟᱨ ᱦᱚᱸ ᱚᱥᱟᱱᱛᱤ ᱦᱩᱭᱩᱜ ᱠᱟᱱᱟ, ᱢᱚᱡᱽ ᱡᱚᱢ ᱧᱩ ᱛᱚ ᱟᱹᱰᱤ ᱯᱷᱟᱨᱟᱠ ᱨᱮᱱᱟᱜ ᱠᱟᱛᱷᱟ᱾ ᱤᱱᱠᱟᱹ ᱤᱱᱠᱟᱹᱛᱮ ᱟᱠᱚ ᱦᱚᱸ ᱨᱳᱜᱽ ᱟᱡᱟᱨ ᱛᱮᱠᱚ ᱯᱟᱲᱟᱜ ᱠᱟᱱ ᱠᱷᱟᱱ, ᱩᱱᱠᱩ ᱵᱟᱹᱦᱩ ᱜᱤᱫᱟᱹᱨ ᱠᱚᱦᱚᱸ ᱢᱩᱪᱟᱹᱫ ᱨᱮ ᱢᱚᱞᱚᱝ ᱦᱚᱨᱟᱥᱤ ᱨᱮᱱᱟᱜ ᱥᱤᱸᱫᱩᱨ, ᱚᱱᱟ ᱦᱚᱸ ᱟᱹᱫᱷᱤᱱ ᱫᱤᱱ ᱨᱮ ᱢᱩᱪᱟᱹᱫ ᱠᱟᱱᱟ, ᱟᱨ ᱵᱟᱝ ᱛᱤ ᱨᱮᱱᱟᱜ ᱢᱮᱲᱦᱮᱫ ᱥᱟᱠᱟᱢ ᱦᱚᱸ ᱟᱹᱫᱷᱤᱱ ᱫᱤᱱ ᱨᱮ ᱵᱚᱡᱚᱜ ᱠᱟᱱᱟ᱾ ᱚᱱᱟ ᱠᱩᱥᱤ ᱨᱟᱹᱥᱠᱟᱹ ᱦᱚᱸ ᱚᱸᱰᱮ ᱠᱷᱚᱱ ᱪᱟᱵᱟ ᱢᱩᱪᱟᱹᱫ ᱠᱟᱱᱟ᱾ ᱡᱟᱦᱟᱸ ᱠᱟᱛᱷᱟ ᱫᱚ ᱮᱱᱟᱱ ᱫᱤᱱ ᱨᱮ ᱱᱟᱭᱠᱮ ᱵᱟᱵᱟᱭ ᱵᱚᱸᱜᱟ ᱞᱮᱫᱟ, ᱡᱮ, "ᱢᱟ ᱜᱚᱸᱥᱟᱭ ᱢᱟᱨᱟᱝ ᱵᱩᱨᱩ, ᱛᱮᱦᱮᱧ ᱫᱚ ᱱᱩᱭ ᱧᱩᱛᱩᱢ ᱛᱮ ᱥᱩᱱᱩᱢ ᱥᱟᱥᱟᱝ ᱵᱚᱸᱜᱟ ᱵᱩᱨᱩ, ᱵᱚᱸᱜᱟ ᱟᱢ ᱠᱟᱱᱟᱞᱮ, ᱟᱛᱟᱝ ᱠᱟᱜ ᱢᱮ ᱜᱚᱸᱥᱟᱭ, ᱛᱮᱞᱟ ᱠᱟᱜ ᱢᱮ ᱜᱚᱸᱥᱟᱭ, ᱦᱮᱸ, ᱱᱟᱭ ᱵᱟᱲᱮ ᱱᱟᱯᱟᱭ ᱵᱟᱲᱮ ᱜᱚᱸᱥᱟᱭ, ᱱᱩᱠᱤᱱ ᱟᱰᱷᱟᱨᱚᱜ ᱵᱩᱰᱷᱟᱹᱨᱚᱜ ᱫᱷᱟᱹᱵᱤᱡ ᱠᱤᱱ ᱛᱟᱦᱮᱱ ᱢᱟ", ᱚᱱᱟ ᱠᱟᱛᱷᱟ ᱜᱮ ᱥᱟᱹᱨᱤ? ᱚᱱᱟ ᱵᱟᱝ ᱦᱩᱭᱩᱜ ᱠᱟᱱᱟ᱾ ᱦᱚᱸᱜᱼᱚ ᱱᱟ ᱦᱚᱛᱮᱡ ᱛᱮ, ᱦᱚᱸᱜᱼᱚ ᱱᱚᱸᱰᱮ ᱵᱚᱱ ᱰᱮᱵᱷᱞᱚᱯ ᱠᱟᱫᱟ ᱟᱵᱚ ᱫᱚ᱾ ᱚᱱᱟ ᱦᱚᱛᱮᱡ ᱛᱮ ᱛᱮᱦᱮᱧ ᱱᱚᱜᱼᱚ ᱱᱟ ᱯᱚᱨᱤᱥᱛᱷᱤᱛᱤ ᱠᱚ ᱧᱩᱨ ᱟᱠᱟᱱ ᱛᱟᱵᱚᱱᱟ᱾ ᱵᱟᱥᱛᱚᱵ ᱨᱮᱫᱚ ᱚᱞ ᱯᱟᱲᱦᱟᱣ ᱵᱟᱵᱚᱱ ᱥᱮᱬᱟ ᱦᱚᱪᱚ ᱫᱟᱲᱮᱭᱟᱠᱚ ᱠᱟᱱᱟ᱾ ᱚᱱᱟ ᱨᱮᱱᱟᱜ ᱫᱩᱨᱵᱚᱞᱚᱛᱟ ᱫᱚ ᱦᱩᱭᱩᱜ ᱠᱟᱱᱟ ᱟᱵᱚᱨᱮᱱ ᱜᱤᱫᱽᱨᱟᱹ ᱯᱤᱫᱽᱨᱟᱹ ᱨᱮᱱ ᱟᱭᱳᱼᱵᱟᱵᱟ ᱠᱚᱣᱟᱜ ᱫᱩᱨᱵᱚᱞᱚᱛᱟ ᱠᱟᱱᱟ᱾ ᱡᱮᱢᱚᱱ ᱦᱩᱲᱩ ᱪᱟᱣᱞᱮᱢ ᱪᱟᱥ ᱞᱮᱠᱷᱟᱱ ᱨᱚᱦᱚᱭ ᱜᱤᱰᱤ ᱠᱟᱛᱮ ᱫᱚ ᱵᱟᱝ, ᱦᱮᱲᱦᱮᱫ ᱦᱩᱭᱩᱜᱼᱟ, ᱞᱟ ᱯᱩᱭ ᱦᱩᱭᱩᱜᱼᱟ, ᱥᱟᱨ ᱵᱤᱥᱟᱜ ᱦᱩᱭᱩᱜᱼᱟ, ᱛᱚᱵᱮᱱᱤᱡ ᱚᱱᱟ ᱯᱷᱚᱞᱚᱱᱮ ᱧᱟᱢᱚᱜᱼᱟ᱾ ᱚᱱᱠᱟ ᱪᱟᱥᱵᱟᱥ ᱞᱮᱠᱟᱜᱮ ᱱᱩᱠᱩ ᱜᱤᱫᱽᱨᱟᱹ ᱯᱤᱫᱽᱨᱟᱹ ᱦᱚᱸ ᱠᱟᱱᱟ ᱠᱚ ᱢᱤᱫᱴᱮᱱ ᱟᱵᱟᱫ ᱠᱟᱱᱟᱭ, ᱛᱚᱵᱮ ᱛᱚ ᱚᱱᱟ ᱨᱮᱱᱟᱜ ᱯᱷᱚᱞᱚᱱᱥᱤᱞ ᱧᱟᱢ ᱠᱟᱛᱮ ᱟᱢ ᱢᱤᱫ ᱫᱤᱱ ᱥᱩᱠ ᱥᱟᱶ ᱨᱮᱢ ᱧᱟᱢᱟ᱾ ᱱᱤᱭᱟᱹ ᱜᱮ ᱤᱧᱟᱹᱜ ᱠᱟᱛᱷᱟ ᱫᱚ ᱠᱟᱱᱟ᱾ ᱱᱚᱣᱟ ᱨᱮᱱᱟᱜ ᱛᱮᱞᱟ ᱫᱚ ᱱᱤᱭᱟᱹ ᱜᱤᱧ ᱮᱢ ᱠᱮᱫᱟ᱾ ᱦᱮᱸ, ᱟᱫᱚ ᱛᱟᱦᱚᱞᱮ ᱤᱧ ᱚᱱᱟ ᱱᱤᱭᱮ ᱦᱚᱧ ᱜᱚᱵᱮᱥᱚᱱᱟᱭᱮᱫ ᱛᱟᱵᱚᱱᱟ, ᱢᱟᱱᱮ ᱥᱟᱹᱨᱤᱧ ᱯᱟᱸᱡᱟᱭᱮᱫᱟ ᱡᱮ ᱪᱮᱫᱟᱜ ᱟᱵᱚ ᱵᱟᱵᱚᱱ ᱥᱟᱦᱚᱵ ᱠᱟᱱᱟ᱾ ᱟᱫᱚᱧ ᱧᱮᱞ ᱮᱫᱟ, ᱢᱟᱱᱮ ᱱᱚᱰᱮ ᱡᱮᱢᱚᱱ ᱟᱞᱮ ᱢᱚᱬᱮ ᱵᱚᱭᱦᱟ ᱟᱨ ᱵᱟᱨ ᱵᱳᱱ ᱠᱤᱱ ᱛᱟᱦᱮᱸ ᱞᱮᱱᱟ᱾ ᱦᱮᱸ᱾ ᱢᱤᱫ ᱵᱳᱱ ᱫᱚᱭ ᱵᱚᱸᱜᱟ ᱛᱟᱞᱟ ᱟᱠᱟᱱᱟ᱾ ᱟᱫᱚ ᱢᱚᱬᱮ ᱵᱚᱭᱦᱟ ᱨᱮ ᱢᱚᱬᱮ ᱨᱚᱠᱚᱢ ᱟᱨ ᱵᱚᱥᱛᱩᱜᱚᱛᱚ ᱪᱚᱨᱤᱛᱨᱚ ᱢᱮᱱᱟᱜ ᱛᱟᱵᱚᱱᱟ᱾ ᱚᱠᱚᱭ ᱚᱠᱟᱴᱟᱜ ᱡᱚᱢ ᱧᱩ ᱨᱮ ᱵᱷᱚᱠᱛᱚᱜᱼᱟ, ᱩᱱᱤ ᱚᱱᱟ ᱥᱮᱫ ᱜᱮ ᱵᱮᱥᱤ ᱨᱤᱠᱤᱲᱟ, ᱟᱨ ᱩᱱᱤ ᱚᱱᱟ ᱡᱮᱫ ᱛᱟᱦᱮᱸ ᱠᱟᱛᱮ ᱜᱮ ᱩᱱᱤ ᱵᱟᱝ ᱮ ᱠᱟᱹᱢᱤ ᱨᱮᱦᱚᱸ ᱚᱱᱟ ᱫᱚ ᱟᱢᱟᱜ ᱮ ᱫᱷᱚᱝᱥᱚᱭᱟ, ᱢᱮᱱᱠᱷᱟᱱ ᱟᱭᱟᱜ ᱫᱚ ᱢᱟᱱᱮ ᱟᱭᱟᱜ ᱫᱚ ᱪᱮᱫ ᱦᱚᱸ ᱵᱟᱭ ᱮᱢᱟᱢᱟ, ᱟᱨ ᱟᱭᱟᱜ ᱫᱚ ᱠᱳᱱᱳ ᱤᱭᱟᱹ ᱜᱮ ᱵᱟᱢ ᱧᱟᱢ ᱛᱟᱭᱟ᱾ ᱱᱚᱣᱟ ᱠᱚ ᱠᱟᱨᱚᱱ ᱦᱚᱛᱮᱡ ᱛᱮᱜᱮ ᱢᱟᱱᱮ ᱵᱚᱭᱦᱟ ᱵᱚᱱ ᱵᱷᱤᱱᱟᱹᱜ ᱠᱟᱱᱟ᱾ ᱦᱮᱸ, ᱟᱨ ᱥᱟᱢᱤ ᱥᱛᱨᱤ ᱢᱚᱫᱽᱫᱷᱮ ᱨᱮᱦᱚᱸ ᱚᱱᱠᱟ ᱢᱟᱡᱷᱮ ᱢᱟᱡᱷᱮ ᱵᱟᱯᱟᱠ ᱫᱚ ᱦᱩᱭᱩᱜ ᱠᱟᱱ ᱜᱮᱭᱟ᱾ ᱚᱱᱟ ᱠᱚᱨᱮᱱᱟᱜ ᱯᱳᱭᱞᱳ ᱫᱚ ᱦᱚᱭᱛᱳ ᱧᱮᱞ ᱧᱮᱯᱮᱞ ᱛᱟᱞᱟᱛᱮ, ᱪᱮᱛᱟᱱ ᱧᱮᱞ ᱧᱮᱯᱮᱞ ᱛᱟᱞᱟᱛᱮ ᱫᱚᱦᱚ ᱫᱚᱯᱚ ᱦᱩᱭᱩᱜ ᱜᱮᱭᱟ, ᱴᱷᱤᱠᱟᱹ ᱜᱮᱭᱟ, ᱠᱤᱱᱛᱩ ᱚᱱᱛᱚᱨ ᱢᱤᱞ ᱡᱚᱠᱷᱚᱱ ᱠᱟᱹᱢᱤ ᱠᱟᱹᱥᱱᱤ ᱛᱟᱞᱟ ᱛᱮᱜᱮ ᱛᱚ ᱚᱱᱛᱚᱨ ᱫᱚ ᱢᱤᱞᱚᱜᱼᱟ ᱥᱮ᱾ ᱦᱮᱸ, ᱟᱫᱚ ᱚᱱᱟ ᱠᱚ, ᱟᱫᱚ ᱱᱤᱛᱚᱜ ᱫᱚ ᱤᱧ ᱫᱚ ᱱᱚᱣᱟ ᱜᱮ ᱱᱚᱰᱮ ᱤᱧᱟᱹᱜ ᱯᱚᱨᱤᱵᱟᱨ ᱠᱷᱚᱱᱤᱧ ᱮᱦᱚᱵ ᱮᱫᱟ, ᱡᱮ ᱡᱮᱢᱚᱱ ᱥᱟᱵ ᱠᱟᱜ ᱢᱮ ᱤᱧ ᱨᱮᱱ ᱯᱮᱭᱟ ᱜᱤᱫᱽᱨᱟᱹ, ᱦᱮᱸ ᱥᱮ? ᱟᱫᱚ ᱯᱮᱭᱟ ᱜᱤᱫᱽᱨᱟᱹ ᱨᱮ ᱤᱧᱟᱹᱜ ᱢᱚᱱᱮ ᱠᱟᱜ ᱢᱮ ᱱᱤᱛᱚᱜ ᱤᱧᱟᱹᱜ 3 ᱵᱤᱜᱷᱟᱹ ᱛᱤᱧ ᱥᱟᱵ ᱠᱟᱜ ᱢᱮ, ᱢᱟᱱᱮ 60 ᱠᱟᱴᱷᱟ᱾ ᱦᱮᱸ, ᱟᱫᱚ ᱛᱟᱦᱚᱞᱮ ᱱᱤᱛᱚᱜ ᱱᱚᱣᱟ ᱫᱷᱟᱨᱚᱱᱟᱧ ᱮᱢ ᱤᱫᱤᱭᱟᱠᱚ ᱠᱟᱱᱟ ᱡᱮ, ᱵᱟᱹᱵᱩ, ᱡᱟᱭᱜᱟ, ᱢᱟᱱᱮ ᱡᱩᱢᱤ ᱡᱟᱭᱜᱟ ᱫᱚ ᱟᱞᱚᱯᱮ ᱦᱟᱹᱴᱤᱧᱟ, ᱠᱟᱹᱢᱤ ᱦᱟᱹᱴᱤᱧ ᱯᱮ᱾ ᱠᱟᱨᱚᱱ ᱡᱟᱭᱜᱟ ᱫᱚ ᱦᱟᱹᱴᱤᱧ ᱦᱟᱹᱴᱤᱧ ᱛᱮ ᱪᱟᱵᱟᱜᱼᱟ᱾ ᱪᱟᱵᱟᱜᱼᱟ᱾ ᱛᱟᱦᱞᱮ ᱱᱚᱣᱟ ᱱᱚᱝᱠᱟ ᱢᱤᱫᱴᱮᱡ ᱟᱵᱚᱣᱟᱜ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟ ᱵᱮᱱᱟᱣ ᱦᱩᱭᱩᱜᱼᱟ, ᱡᱮ ᱤᱧᱟᱹᱜ ᱟᱢᱟᱜ ᱢᱮᱱᱛᱮ ᱫᱚ ᱪᱮᱫ ᱦᱚᱸ ᱵᱟᱝ ᱛᱟᱦᱮᱱᱟ, ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟ ᱜᱮ ᱚᱱᱠᱟ ᱵᱚᱱ ᱛᱮᱭᱟᱨᱟ ᱟᱵᱚ ᱴᱷᱮᱱ ᱠᱷᱚᱱ, ᱡᱮ ᱤᱧᱟᱹᱜ ᱟᱢᱟᱜ ᱢᱮᱱᱛᱮ ᱪᱮᱫ ᱦᱚᱸ ᱵᱟᱝ ᱛᱟᱦᱮᱱᱟ᱾ ᱱᱚᱰᱮ ᱫᱤᱱᱟᱹᱢ ᱫᱤᱱ ᱨᱮᱱᱟᱜ ᱦᱤᱥᱟᱹᱵ ᱱᱤᱠᱟᱹᱥ, ᱱᱮᱛᱟᱨ ᱫᱚ ᱡᱚᱛᱚ ᱦᱤᱥᱟᱹᱵ ᱱᱤᱠᱟᱹᱥ ᱵᱚᱱ ᱥᱮᱬᱟᱭᱮᱫᱟ᱾ ᱫᱤᱱᱟᱹᱢ ᱫᱤᱱ ᱨᱮᱱᱟᱜ ᱠᱷᱚᱨᱪᱟ ᱠᱚ, ᱚᱠᱚᱭ ᱚᱞᱚᱜ ᱯᱟᱲᱦᱟᱜ ᱨᱮ, ᱚᱠᱚᱭ ᱡᱚᱢ ᱧᱩ ᱨᱮ, ᱚᱠᱚᱭ ᱥᱩᱱᱩᱢ ᱥᱟᱵᱚᱱ ᱨᱮ, ᱚᱠᱚᱭ ᱞᱩᱜᱽᱲᱤ ᱞᱟᱯᱚ ᱨᱮ, ᱚᱠᱚᱭ ᱠᱷᱟᱛᱟ ᱠᱟᱹᱞᱤ ᱠᱚᱞᱚᱢ ᱨᱮ, ᱚᱠᱚᱭ ᱨᱩᱣᱟᱹ ᱦᱟᱹᱥᱩ ᱨᱮ, ᱦᱮᱸ, ᱢᱟᱱᱮ ᱪᱮᱫ ᱨᱮ ᱪᱮᱫ ᱵᱚᱱ ᱠᱷᱚᱨᱚᱪ ᱮᱫᱟ, ᱟᱫᱚ ᱫᱤᱱᱟᱹᱢ ᱫᱤᱱ ᱦᱤᱥᱟᱹᱵ ᱵᱚᱱ ᱤᱫᱤᱭᱟ᱾ ᱢᱟᱱᱮ ᱱᱤᱛᱚᱜ ᱠᱷᱚᱡ ᱜᱮ, ᱠᱟᱹᱴᱤᱡ ᱠᱷᱚᱡ ᱜᱮ᱾ ᱟᱨ ᱡᱟᱭᱜᱟ ᱡᱩᱫᱤ ᱟᱜᱟᱢᱤ ᱫᱤᱱ ᱯᱮ ᱦᱟᱹᱴᱤᱡᱟ, ᱡᱩᱫᱤ ᱤᱧ ᱛᱮᱦᱮᱧ ᱦᱚᱸ ᱢᱚᱱᱮ ᱠᱟᱜ ᱢᱮ 3 ᱵᱤᱜᱷᱟᱹ ᱨᱮᱱ ᱢᱟᱹᱞᱤᱠ ᱠᱟᱹᱱᱟᱹᱧ, ᱛᱟᱦᱞᱮ 60 ᱠᱟᱴᱷᱟ, ᱛᱟᱦᱞᱮ ᱢᱤᱢᱤᱫ ᱦᱚᱲ ᱜᱮ 20 ᱠᱟᱴᱷᱟ ᱠᱟᱛᱮ ᱯᱮ ᱧᱟᱢᱟ, ᱦᱮᱸ ᱥᱮ? ᱟᱫᱚ 20 ᱠᱟᱴᱷᱟ ᱡᱟᱦᱟᱸᱭ ᱵᱷᱟᱜᱽ ᱮᱢ ᱧᱟᱢᱟ, ᱩᱱᱤ ᱦᱚᱸᱛᱚ ᱢᱤᱫ ᱫᱤᱱᱮᱢ ᱵᱟᱵᱟᱜᱼᱟ᱾ ᱦᱚᱸ, ᱵᱟᱨᱭᱟ ᱦᱚᱸᱠᱤᱱ ᱦᱩᱭ ᱫᱟᱲᱮᱭᱟᱛᱟᱢᱟ᱾ ᱦᱮᱸ, ᱵᱟᱨᱭᱟ, ᱤᱧ ᱫᱚ ᱜᱚᱲᱮ ᱦᱤᱥᱟᱵ ᱠᱟᱫᱟ ᱵᱟᱨᱭᱟ ᱜᱮ, ᱠᱚᱲᱟ ᱛᱟᱢ ᱠᱩᱲᱤ ᱛᱟᱢ ᱵᱟᱨᱭᱟ ᱜᱮ᱾ ᱛᱟᱦᱞᱮ 10 10᱾ ᱦᱮᱸ, ᱛᱟᱦᱞᱮ 10 ᱠᱟᱴᱷᱟ ᱠᱟᱛᱮ ᱠᱤᱱ ᱦᱟᱹᱴᱤᱧᱟ᱾ ᱛᱟᱦᱞᱮ 10 ᱠᱟᱴᱷᱟ ᱦᱚᱸ ᱢᱤᱫ ᱫᱤᱱ ᱦᱤᱞᱳᱜ ᱫᱚᱠᱤᱱ ᱵᱟᱵᱟ ᱠᱤᱝᱵᱟ ᱟᱭᱳ ᱠᱤᱱ ᱵᱮᱱᱟᱜᱼᱟ᱾ ᱩᱱᱠᱤᱱ ᱨᱮᱱ ᱦᱚᱸ ᱜᱚᱲᱮ ᱟᱢ ᱫᱚ ᱵᱟᱨᱭᱟ ᱠᱟᱛᱮ ᱥᱟᱵ ᱠᱤᱱ ᱢᱮ᱾ ᱛᱟᱦᱞᱮ ᱡᱮ 10 ᱠᱟᱴᱷᱟ ᱨᱮᱱ ᱟᱭᱳ ᱠᱤ ᱵᱟᱵᱟᱭ ᱵᱮᱱᱟᱣ ᱠᱟᱱᱟ, ᱩᱱᱤ ᱵᱟᱨᱭᱟ ᱜᱤᱫᱽᱨᱟᱹ ᱠᱷᱟᱱ ᱫᱚ ᱩᱱᱤ 5 ᱠᱟᱴᱷᱟ ᱠᱟᱛᱮ ᱦᱟᱹᱴᱤᱧ ᱠᱤᱱᱟᱭ᱾ 5 ᱠᱟᱴᱷᱟ ᱨᱮᱱ ᱡᱮ ᱟᱭᱳ ᱟᱨ ᱵᱟᱵᱟᱭ ᱛᱮᱭᱟᱨᱟ, ᱩᱱᱤ ᱦᱚᱸ ᱢᱤᱫ ᱫᱤᱱ ᱫᱚ ᱜᱚᱲᱮ ᱵᱟᱨᱭᱟ ᱠᱟᱛᱮ ᱜᱮ᱾ ᱦᱮᱸ, ᱛᱟᱦᱞᱮ ᱩᱱ ᱫᱚ 2.5 ᱠᱟᱴᱷᱟ ᱠᱟᱛᱮ᱾ 2.5 ᱠᱟᱴᱷᱟ ᱡᱮ ᱵᱟᱵᱟ ᱟᱨ ᱟᱭᱳ ᱠᱤᱱᱟ, ᱩᱱᱤ ᱫᱚ 1 ᱠᱟᱴᱷᱟ 1 ᱪᱷᱚᱴᱟᱠ ᱠᱟᱛᱮ ᱱᱚᱝᱠᱟ ᱠᱟᱛᱮ ᱜᱮ, ᱢᱟᱱᱮ ᱡᱟᱭᱜᱟ ᱢᱤᱫᱴᱮᱱ ᱠᱩᱰᱤ ᱦᱚᱸ ᱵᱟᱝ ᱥᱟᱦᱚᱵ ᱛᱟᱢᱟ᱾ ᱵᱟᱝ ᱥᱟᱦᱚᱵᱼᱟ᱾ ᱛᱟᱦᱞᱮ ᱟᱫᱚ ᱚᱱᱮᱧ ᱨᱚᱲ ᱞᱮᱜᱮ, ᱛᱟᱦᱞᱮ ᱢᱩᱪᱟᱹᱫ ᱡᱮᱱᱟᱨᱮᱥᱚᱱ ᱟᱜ ᱚᱵᱚᱥᱛᱷᱟ ᱪᱮᱫ ᱛᱤᱸᱜᱩᱱᱟ? ᱟᱫᱚ ᱢᱩᱪᱟᱹᱫ ᱡᱮᱱᱟᱨᱮᱥᱚᱱ ᱫᱚ ᱢᱩᱪᱟᱹᱫ ᱡᱮᱱᱟᱨᱮᱥᱚᱱ ᱫᱚ ᱡᱤᱨᱳᱭᱮᱱᱟᱭ᱾ ᱢᱩᱪᱟᱹᱫ ᱡᱮᱱᱟᱨᱮᱥᱚᱱ ᱡᱤᱨᱳᱭᱮᱱᱟᱭ᱾ ᱛᱟᱦᱞᱮ ᱚᱱᱟᱜᱤᱧ ᱞᱟᱹᱭᱫᱟ, ᱡᱚᱠᱷᱚᱱ ᱜᱮ ᱟᱵᱚ ᱵᱚᱝᱥᱚ ᱵᱚᱱ ᱵᱨᱤᱫᱽᱫᱷᱤᱭᱟ, ᱵᱚᱝᱥᱚ ᱵᱨᱤᱫᱽᱫᱷᱤ ᱥᱟᱶ ᱥᱟᱶ ᱛᱮᱜᱮ ᱛᱟᱦᱞᱮ ᱟᱵᱚ ᱦᱚᱸ ᱦᱩᱫᱤᱥ ᱦᱩᱭᱩᱜ ᱛᱟᱵᱚᱱᱟ, ᱩᱱᱤ ᱪᱤᱠᱟᱹᱛᱮ ᱟᱹᱥᱩᱞᱚᱜᱼᱟᱭ ᱟᱨ ᱪᱮᱫ ᱮ ᱡᱚᱢᱟ, ᱚᱱᱟ ᱨᱮᱱᱟᱜ ᱱᱳᱭᱛᱤᱠ ᱩᱭᱦᱟᱹᱨ ᱵᱷᱟᱵᱽᱱᱟ ᱫᱚ ᱢᱟᱱᱮ ᱠᱚᱨᱟᱣ ᱦᱩᱭᱩᱜ ᱛᱟᱭᱟ᱾ ᱱᱩᱜᱼᱩ ᱱᱩᱭ ᱡᱟᱦᱟᱸᱭ ᱤᱛᱟᱹᱭ ᱮᱨ ᱮᱫᱟ, ᱵᱚᱝᱥᱚᱭ ᱵᱨᱤᱫᱽᱫᱷᱤᱭᱮᱫᱟ, ᱱᱩᱭ ᱴᱷᱮᱱ ᱜᱮ ᱱᱚᱣᱟ ᱫᱟᱭᱵᱷᱟᱨ ᱫᱚ ᱱᱩᱭ ᱴᱷᱮᱱ ᱜᱮ ᱠᱟᱱᱟ᱾ ᱡᱮ ᱱᱚᱣᱟ ᱫᱚ ᱵᱟᱝ ᱠᱟᱱᱟ, ᱜᱤᱫᱟᱹᱨ ᱟᱯᱟᱛᱮᱱᱟᱹᱧ ᱢᱮᱱᱛᱮ ᱵᱤᱥᱟᱞ ᱵᱮᱯᱟᱨᱤᱧ ᱠᱚᱨᱟᱣ ᱜᱚᱫ ᱠᱟᱫᱟ, ᱱᱚᱣᱟ ᱫᱚ ᱵᱷᱩᱞ ᱠᱟᱛᱷᱟ ᱠᱟᱱᱟ᱾ ᱟᱫᱚ ᱛᱟᱦᱞᱮ ᱚᱱᱟ ᱥᱤᱥᱴᱮᱢ ᱛᱮ ᱱᱤᱛᱚᱜ ᱫᱚ ᱟᱞᱮ ᱫᱚ ᱢᱚᱱᱮ ᱠᱟᱜ ᱢᱮ ᱱᱤᱛᱚᱜ ᱟᱞᱮᱭᱟᱜ ᱯᱚᱨᱤᱵᱟᱨ ᱨᱮ ᱟᱞᱮ ᱢᱚᱬᱮ ᱢᱮᱱᱟᱜ ᱞᱮᱭᱟ, ᱦᱮᱸ ᱥᱮ? ᱢᱚᱬᱮ ᱡᱚᱱ᱾ ᱟᱨᱚ ᱱᱚᱣᱟ ᱱᱩᱠᱩ ᱜᱤᱫᱽᱨᱟᱹ ᱚᱱᱟ ᱥᱟᱶᱛᱮ ᱟᱨᱚ ᱢᱚᱬᱮ ᱡᱚᱱᱤᱧ ᱫᱚᱦᱚ ᱠᱟᱜ ᱠᱚᱣᱟ, ᱢᱟᱱᱮ 10 ᱡᱚᱱ ᱞᱮ ᱡᱚᱢ ᱮᱫᱟ ᱱᱤᱛᱚᱜ᱾ ᱦᱮᱸ, ᱦᱮᱸ᱾ ᱟᱫᱚ ᱫᱤᱱᱟᱹᱢ ᱥᱮᱛᱟᱜ ᱵᱮᱲᱟ ᱟᱹᱭᱩᱵ ᱵᱮᱲᱟ ᱛᱤᱱᱟᱹᱜ ᱪᱟᱣᱞᱮ ᱠᱷᱚᱨᱚᱪᱚᱜ ᱠᱟᱱ ᱛᱟᱞᱮᱭᱟ, ᱥᱩᱱᱩᱢ ᱵᱩᱞᱩᱝ, ᱩᱛᱩ ᱥᱩᱱᱩᱢ ᱡᱚᱛᱚ ᱥᱮᱛᱟᱜ ᱠᱷᱚᱱ ᱞᱮ ᱦᱤᱥᱟᱹᱵ ᱮᱫᱟ, ᱫᱤᱱᱟᱹᱢ ᱚᱱᱟ ᱨᱮᱱᱟᱜ ᱨᱮᱡᱤᱥᱴᱟᱨ ᱞᱮ ᱢᱮᱱᱴᱮᱱ ᱮᱫᱟ᱾ ᱦᱮᱸ, ᱟᱫᱚ ᱚᱠᱚᱭ ᱫᱚ ᱫᱟᱠᱟᱭ ᱤᱥᱤᱱᱮᱫ ᱠᱷᱟᱱ ᱩᱱᱤ ᱫᱚ ᱫᱟᱠᱟ ᱜᱮ ᱤᱥᱤᱱ ᱦᱚᱪᱚᱭᱮ ᱠᱟᱱᱟᱞᱮ᱾ ᱦᱮᱸ, ᱦᱮᱸ᱾ ᱚᱠᱚᱭ ᱫᱚᱭ ᱪᱟᱥᱮᱫ ᱠᱷᱟᱡ ᱫᱚ ᱪᱟᱥ ᱜᱮ, ᱚᱠᱚᱭ ᱫᱚ ᱜᱤᱫᱽᱨᱟᱹᱭ ᱯᱟᱲᱦᱟᱣᱮᱫ ᱠᱚ ᱠᱷᱟᱡ ᱫᱚ ᱜᱤᱫᱽᱨᱟᱹ ᱯᱟᱲᱦᱟᱣ ᱜᱮ᱾ ᱦᱮᱸ᱾ ᱟᱪᱪᱷᱟ, ᱱᱚᱜᱼᱚᱭ ᱦᱟᱸᱜ ᱡᱟᱦᱮᱨ ᱦᱟᱸᱜ ᱵᱮᱱᱟᱣ ᱠᱟᱫᱟ, ᱡᱮ ᱦᱮᱸ ᱵᱚᱸᱜᱟ ᱵᱩᱨᱩ, ᱩᱱᱤ ᱫᱚ ᱵᱚᱸᱜᱟ ᱵᱩᱨᱩ ᱫᱚᱯᱛᱚᱨ ᱜᱮ᱾ ᱢᱮᱱᱠᱷᱟᱱ ᱱᱚᱣᱟ ᱫᱚ ᱤᱧᱟᱹᱜ ᱢᱮᱱ ᱛᱮᱫᱚᱧ ᱢᱮᱱᱟ, ᱟᱭᱳ ᱵᱟᱵᱟ ᱫᱚ ᱢᱤᱫᱴᱮᱱ ᱦᱚᱭᱛᱳ 10 ᱡᱚᱱ ᱦᱳᱠ, 12 ᱡᱚᱱ ᱦᱳᱠ, ᱢᱚᱬᱮ ᱦᱚᱲ ᱦᱳᱠ, ᱵᱟᱨ ᱦᱚᱲ ᱦᱳᱠ, ᱟᱵᱚ ᱡᱚᱱᱢᱚ ᱠᱟᱛᱮ ᱢᱤᱫᱴᱤᱡ ᱩᱱᱠᱩ ᱜᱷᱩᱱᱤᱭᱟᱹ ᱵᱟᱝ ᱜᱟᱰᱟ ᱨᱮ ᱜᱷᱩᱱᱤ ᱵᱟᱠᱚ ᱚᱰᱟᱣᱟ? ᱟᱨ ᱟᱹᱰᱤ ᱜᱟᱱ ᱜᱷᱩᱱᱤ ᱚᱰᱟᱣ ᱠᱟᱛᱮ ᱫᱚᱥᱟᱨ ᱦᱤᱞᱳᱜ ᱠᱚᱴᱟ ᱡᱟᱣᱨᱟ ᱠᱚᱣᱟᱭ ᱦᱟᱹᱠᱩ᱾ ᱦᱮᱸ, ᱟᱫᱚ ᱤᱧᱟᱹᱜ ᱢᱮᱱ ᱛᱮᱫᱚᱧ ᱢᱮᱱᱟ, ᱵᱟᱵᱟ ᱧᱩᱛᱩᱢ, ᱟᱭᱳ ᱵᱟᱵᱟᱣᱟᱜ ᱥᱚᱝᱥᱟᱨ ᱧᱩᱛᱩᱢ ᱟᱵᱚ ᱫᱚ ᱜᱤᱫᱽᱨᱟᱹ ᱯᱤᱫᱽᱨᱟᱹ ᱵᱟᱹᱦᱩᱲᱤᱭᱟᱹ ᱠᱚᱫᱚ ᱢᱤᱫᱴᱤᱡ ᱢᱤᱫᱴᱤᱡ ᱜᱷᱩᱱᱤ ᱠᱟᱱᱟ ᱵᱚᱱ᱾ ᱮᱠᱫᱚᱢ, ᱮᱠᱫᱚᱢ᱾ ᱦᱮᱸ, ᱟᱫᱚ ᱚᱱᱠᱟ ᱜᱮ ᱩᱱᱤ ᱟᱡ ᱟᱹᱠᱤᱱ ᱠᱤᱱ ᱡᱚᱢ ᱵᱟᱧᱪᱟᱜ ᱥᱟᱶᱛᱮ ᱟᱵᱚ ᱠᱚ ᱜᱤᱫᱽᱨᱟᱹ ᱯᱤᱫᱽᱨᱟᱹ ᱵᱚᱱ ᱡᱚᱢ ᱵᱟᱧᱪᱟᱜ, ᱱᱚᱣᱟ ᱞᱟᱹᱜᱤᱫ ᱛᱮ ᱜᱷᱩᱱᱤ ᱥᱤᱥᱴᱮᱢ ᱛᱮ ᱟᱵᱚ ᱠᱚ ᱡᱚᱱᱢᱚ ᱟᱠᱟᱫ ᱵᱚᱱᱟ᱾ ᱟᱫᱚ ᱚᱱᱟ ᱱᱤᱛᱤ ᱱᱤᱨᱫᱷᱟᱨᱚᱱ ᱟᱵᱚ ᱵᱟᱵᱚᱱ ᱵᱟᱛᱟᱣᱟ᱾ ᱦᱳᱭ, ᱪᱮᱫ ᱞᱮᱠᱟ? ᱦᱳᱭᱛᱳ ᱟᱢ ᱫᱚᱢ ᱨᱳᱡᱽᱜᱟᱨᱮᱫ ᱠᱷᱟᱱ ᱤᱧ ᱫᱚ ᱟᱢᱟᱜ ᱤᱧ ᱡᱚᱢ ᱮᱫᱟ ᱟᱨ ᱤᱧ ᱫᱚᱧ ᱢᱟᱹᱠᱷᱟᱹᱣ ᱵᱟᱲᱟᱭ ᱠᱟᱱᱟ᱾ ᱦᱮᱸ, ᱦᱮᱸ᱾ ᱯᱤᱰᱤᱡ ᱯᱤᱰᱤᱡ ᱤᱧ ᱫᱟᱹᱲ ᱵᱟᱲᱟᱭ ᱠᱟᱱᱟ᱾ ᱦᱮᱸ, ᱦᱮᱸ᱾ ᱦᱮᱸ, ᱟᱫᱚ ᱛᱟᱦᱞᱮ, ᱟᱫᱚ ᱱᱚᱝᱠᱟ ᱫᱚ ᱦᱚᱭᱛᱳ ᱠᱟᱹᱴᱤᱡ ᱨᱮᱜᱮ ᱦᱚᱭᱛᱳ ᱟᱢ ᱡᱚᱢ ᱠᱟᱛᱮᱢ ᱦᱟᱨᱟ ᱠᱤᱫᱤᱧᱟ, ᱠᱤᱱᱛᱩ ᱟᱢ ᱞᱮᱠᱟ ᱡᱚᱠᱷᱚᱱᱤᱧ ᱞᱟᱹᱴᱩᱜᱼᱟ, ᱤᱧᱟᱹᱜ ᱦᱚᱸᱛᱚ ᱚᱱᱟ ᱨᱮᱱᱟᱜ ᱟᱸᱜᱤᱵᱷᱟᱨ ᱫᱚ ᱜᱚᱜ ᱞᱟᱜᱟᱣ ᱤᱧᱟ᱾ ᱦᱳᱭ᱾ ᱛᱮᱦᱮᱧ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟ ᱫᱚ ᱱᱚᱣᱟ ᱥᱚᱢᱟᱡᱽ ᱵᱮᱵᱚᱥᱛᱷᱟ ᱤᱧ ᱫᱚ ᱱᱤᱛᱚᱜ ᱦᱚᱨ ᱰᱟᱦᱟᱨᱤᱧ, ᱤᱧᱟᱹᱜ ᱥᱚᱝᱥᱟᱨ ᱨᱮ ᱯᱳᱭᱞᱳᱧ ᱯᱨᱚᱭᱳᱜᱽ ᱮᱫᱟ᱾ ᱤᱧᱟᱹᱜ ᱟᱢᱟᱜ ᱢᱮᱱᱛᱮ ᱪᱮᱫ ᱦᱚᱸ ᱵᱟᱝ ᱛᱟᱦᱮᱱᱟ᱾ ᱪᱮᱫ ᱨᱮᱢ ᱚᱵᱷᱟᱵᱚᱜ ᱠᱟᱱᱟ ᱞᱟᱹᱭ ᱢᱮ᱾ ᱟᱫᱚ ᱟᱞᱮ ᱫᱚ ᱡᱚᱛᱚ ᱨᱮᱜᱮ ᱨᱮᱡᱤᱥᱴᱟᱨ ᱞᱮ ᱢᱮᱱᱴᱮᱱ ᱮᱫᱟ᱾ ᱚᱠᱚᱭᱟᱜ ᱛᱮᱦᱮᱧ ᱨᱩᱣᱟᱹ ᱦᱟᱹᱥᱩ ᱨᱮ ᱱᱤᱱᱟᱹᱜ ᱠᱷᱚᱨᱪᱟᱭᱮᱱᱟ, ᱫᱮᱱ ᱥᱳᱭᱟᱜ ᱢᱮ ᱱᱤᱛᱚᱜ ᱠᱷᱚᱡ ᱜᱮ᱾ ᱟᱪᱪᱷᱟ, ᱚᱠᱚᱭᱟᱜ ᱡᱚᱢ ᱧᱩ ᱨᱮ ᱛᱤᱱᱟᱹᱜ ᱠᱷᱚᱨᱪᱟᱜ ᱠᱟᱱᱟ, ᱢᱟᱥᱮ ᱢᱟᱥᱮ ᱥᱮ ᱠᱷᱟᱡ ᱜᱮᱞᱮ ᱦᱤᱥᱟᱹᱵ ᱠᱟᱛᱮ ᱞᱮ ᱟᱞᱟᱫᱟ ᱠᱟᱛᱮ ᱞᱮ ᱦᱤᱥᱟᱹᱵ ᱡᱚᱝᱚᱜ ᱠᱟᱱᱟ᱾ ᱦᱮᱸ᱾ ᱞᱩᱜᱽᱲᱤ ᱞᱟᱯᱚ ᱨᱮ ᱚᱠᱟᱨᱮ, ᱥᱩᱱᱩᱢ ᱥᱟᱵᱟᱱ ᱨᱮ ᱚᱠᱟᱨᱮ, ᱨᱳᱜᱽ ᱦᱟᱹᱥᱩ ᱨᱮ ᱱᱚᱝᱠᱟ᱾ ᱟᱫᱚ ᱱᱚᱣᱟ ᱫᱚ ᱛᱟᱦᱞᱮ ᱱᱤᱛᱚᱜ ᱫᱤᱱ ᱠᱷᱚᱱ ᱠᱚᱱᱴᱤᱱᱤᱭᱩ ᱨᱮᱡᱤᱥᱴᱟᱨ ᱢᱮᱱᱴᱮᱱ ᱛᱟᱦᱮᱸ ᱞᱮᱱᱠᱷᱟᱱ, ᱟᱫᱚ ᱛᱟᱦᱞᱮ ᱟᱜᱟᱢᱤ ᱫᱤᱱ ᱚᱱᱟ ᱫᱚ ᱟᱨᱥᱤ ᱞᱮᱠᱟ ᱠᱚ ᱧᱮᱞᱟ, ᱮᱭᱟ, ᱱᱚᱣᱟ ᱢᱟᱥ ᱫᱚᱵᱚᱱ ᱱᱚᱝᱠᱟ ᱟᱠᱟᱜᱼᱟ᱾ ᱦᱮᱸ, ᱦᱮᱸ᱾ ᱱᱚᱣᱟ ᱢᱟᱥ ᱠᱷᱟᱡ ᱫᱚᱵᱚᱱ ᱱᱚᱝᱠᱟ ᱟᱠᱟᱜᱼᱟ᱾ ᱦᱮᱸ, ᱦᱮᱸ᱾ ᱦᱮᱸ, ᱟᱫᱚ ᱱᱚᱜᱼᱚ ᱱᱟ ᱥᱤᱥᱴᱮᱢ ᱟᱨ ᱥᱚᱝᱥᱟᱨ ᱠᱷᱚᱡ ᱜᱮ ᱡᱟᱦᱟᱱᱟᱜ ᱥᱚᱝᱜᱚᱴᱷᱚᱱ ᱠᱚᱦᱚᱸ ᱡᱚᱱᱢᱚ ᱟᱠᱟᱱᱟ᱾ ᱦᱮᱸ, ᱦᱮᱸ, ᱦᱮᱸ᱾ ᱧᱮᱞ ᱢᱮ, ᱥᱚᱝᱜᱚᱴᱷᱚᱱ ᱨᱮ ᱡᱟᱦᱟᱱᱟᱜ ᱜᱮ ᱠᱮᱞᱟᱵᱽ ᱦᱳᱠ, ᱟᱹᱛᱩ ᱥᱳᱞᱳ ᱟᱱᱟ ᱦᱳᱠ, ᱚᱸᱰᱮ ᱠᱚ ᱪᱟᱸᱫᱟᱭᱟᱠᱚ᱾ ᱦᱮᱸ, ᱦᱮᱸ᱾ ᱪᱟᱸᱫᱟ ᱢᱟᱱᱮ ᱜᱮᱛᱚ ᱟᱢ ᱛᱚ, ᱟᱢᱟᱜ ᱡᱟᱦᱟᱸ ᱴᱩᱠᱩ ᱫᱚᱨᱠᱟᱨ ᱠᱟᱱᱟ, ᱟᱢᱟᱜ ᱠᱷᱚᱨᱪᱟ ᱫᱚ ᱟᱢ ᱛᱮᱜᱮ ᱧᱮᱞ ᱡᱚᱝᱚᱜ ᱢᱮ, ᱱᱚᱣᱟ ᱞᱟᱹᱜᱤᱫ ᱛᱮ ᱪᱟᱸᱫᱟ ᱫᱚ ᱠᱚᱭ ᱠᱚᱯᱚᱭᱚᱜ ᱠᱟᱱᱟ ᱵᱚᱱ᱾ ᱦᱮᱸ, ᱦᱮᱸ, ᱦᱮᱸ᱾ ᱟᱫᱚ ᱚᱱᱟᱛᱮ ᱠᱟᱹᱢᱤ ᱠᱟᱹᱥᱱᱤ ᱨᱮ ᱦᱚᱲ ᱫᱚ ᱱᱚᱣᱟ ᱜᱮᱵᱚᱱ ᱚᱵᱷᱟᱵᱚᱜ ᱠᱟᱱᱟ᱾ ᱱᱚᱜᱼᱚᱭ ᱡᱮᱢᱚᱱ ᱮᱢ ᱞᱟᱹᱭ ᱠᱮᱫᱟ ᱡᱮ ᱟᱢ ᱫᱚ ᱫᱟᱢ ᱫᱤᱭᱮ ᱠᱟᱛᱮ ᱦᱚᱸ ᱱᱮᱸᱰᱮ ᱠᱷᱚᱱᱟᱜ ᱮᱸᱰᱮ ᱦᱟᱹᱨᱤᱡ ᱢᱤᱫᱴᱮᱱ ᱛᱚᱞᱟ ᱵᱟᱭ ᱜᱚᱜ ᱟᱢᱟ᱾ ᱵᱟᱝ, ᱵᱟᱝ᱾ ᱛᱟᱦᱞᱮ ᱱᱩᱠᱩ ᱫᱚ ᱟᱨ ᱪᱮᱫ ᱞᱮᱠᱟᱱ ᱢᱟᱱᱮ ᱮᱞᱤᱱ ᱠᱚ ᱡᱚᱱᱢᱚ ᱟᱠᱟᱱᱟ ᱱᱤᱛᱚᱜ ᱠᱟᱨ ᱨᱮᱱ ᱢᱟᱹᱱᱢᱤ, ᱢᱟᱹᱱᱢᱤ ᱧᱩᱛᱩᱢᱟᱱ ᱮᱞᱤᱱ ᱪᱚᱱᱫᱨᱚ ᱜᱨᱚᱦᱚ ᱨᱮ᱾ ᱦᱮᱸ? ᱦᱮᱸ, ᱦᱮᱸ᱾ ᱫᱟᱢ ᱫᱤᱭᱮ ᱚᱱᱟ ᱞᱟᱹᱜᱤᱫ ᱜᱮ ᱠᱷᱟᱴᱟᱣᱮᱫ ᱢᱮᱭᱟᱭ᱾ ᱦᱮᱸ, ᱦᱮᱸ᱾ ᱦᱮᱸ? ᱟᱫᱚ ᱱᱚᱜᱼᱚᱭ ᱡᱮ ᱱᱤᱛᱚᱜ ᱟᱵᱚ, ᱤᱧ ᱟᱢᱟᱜ, ᱢᱟᱱᱮ ᱫᱟᱢ ᱮᱢ ᱠᱟᱛᱮ ᱦᱚᱸ ᱤᱧᱟᱹᱜ ᱫᱚ ᱥᱟᱱᱛᱤ ᱵᱟᱹᱱᱩᱜᱼᱟ ᱥᱮ ᱟᱢᱟᱜ ᱦᱚᱸ ᱥᱟᱱᱛᱤ ᱵᱟᱹᱱᱩᱜᱼᱟ᱾ ᱟᱨ ᱵᱟᱝ ᱮᱢ ᱠᱟᱛᱮ ᱢᱟ ᱥᱟᱱᱛᱤ ᱢᱟ ᱵᱟᱝ ᱜᱮᱢ ᱧᱟᱢᱟ᱾ ᱵᱟᱝ᱾ ᱟᱨ ᱚᱱᱟ ᱨᱳᱡᱽ ᱵᱷᱤᱞᱤ, ᱟᱹᱞᱩ ᱵᱷᱤᱞᱤ, ᱢᱩᱞᱟᱹ ᱵᱷᱤᱞᱤ ᱞᱮᱠᱟ ᱡᱟᱦᱟᱸ ᱥᱮᱫ ᱴᱟᱠᱟ ᱚᱱᱟ ᱠᱟᱜᱚᱡᱽ ᱨᱮ ᱡᱷᱚᱠ ᱡᱷᱚᱠ ᱠᱚ ᱢᱚᱱᱛᱨᱤ ᱠᱚᱣᱟᱜ ᱥᱳᱭ ᱛᱟᱞᱟᱛᱮ ᱱᱩᱱᱟᱹᱜ ᱴᱟᱠᱟᱢ ᱡᱚᱢᱟ ᱞᱮᱠᱷᱟᱱ ᱱᱩᱱᱟᱹᱜ ᱮᱢ ᱠᱤᱥᱟᱹᱬᱚᱜᱼᱟ, ᱱᱩᱱᱟᱹᱜ ᱴᱟᱠᱟ ᱰᱚᱵᱚᱞ ᱦᱩᱭᱩᱜ ᱛᱟᱢᱟ᱾ ᱦᱮᱸ, ᱱᱚᱣᱟ ᱨᱮ ᱰᱟᱝᱨᱤ ᱢᱮᱨᱚᱢ ᱞᱮᱠᱟ ᱵᱚᱱ ᱡᱟᱹᱛ ᱦᱚᱪᱚᱭᱮᱱᱟ᱾ ᱦᱮᱸ, ᱦᱮᱸ, ᱦᱮᱸ᱾ ᱠᱤᱱᱛᱩ ᱥᱚᱢᱟᱡᱽ ᱧᱩᱛᱩᱢ ᱛᱮ ᱚᱱᱠᱟ ᱟᱵᱚᱣᱟᱜ ᱢᱩᱨᱟᱹᱭ ᱢᱮᱱᱟᱜᱼᱟ, ᱫᱮ ᱱᱚᱣᱟ ᱫᱚ ᱠᱟᱹᱣᱰᱤ ᱢᱩᱨᱟᱹᱭ, ᱱᱚᱣᱟ ᱫᱚ ᱦᱩᱲᱩ ᱢᱩᱨᱟᱹᱭ, ᱡᱮ ᱡᱚᱛᱚ 16 ᱟᱱᱟ ᱠᱷᱚᱱ ᱱᱚᱝᱠᱟ ᱵᱚᱱ ᱠᱚᱨᱟᱣᱟ ᱥᱮ ᱥᱚᱝᱥᱟᱨ ᱠᱷᱚᱱ ᱱᱚᱝᱠᱟ ᱵᱚᱱ ᱠᱚᱨᱟᱣᱟ, ᱤᱧ ᱫᱚ ᱱᱚᱣᱟᱧ ᱠᱟᱹᱢᱤ ᱠᱮᱫ ᱠᱷᱟᱱ ᱟᱢ ᱫᱚ ᱚᱱᱟᱢ ᱠᱟᱹᱢᱤᱭᱟ᱾ ᱵᱚᱨᱚᱝ ᱚᱱᱟ, ᱟᱨ ᱧᱮᱞ ᱢᱮ, ᱡᱟᱦᱟᱸ ᱥᱚᱝᱥᱟᱨ ᱨᱮᱜᱮ ᱱᱮᱥᱟ ᱵᱚᱞᱚ ᱠᱟᱱᱟ, ᱚᱸᱰᱮ ᱛᱤᱥ ᱨᱮᱦᱚᱸ ᱡᱩᱢᱤᱫ ᱫᱚ ᱵᱟᱝ ᱛᱟᱦᱮᱱᱟ᱾ ᱵᱟᱝ, ᱵᱟᱝ, ᱡᱩᱢᱤᱫ ᱵᱟᱝ ᱛᱟᱦᱮᱱᱟ᱾ ᱚᱸᱰᱮ ᱫᱚ ᱥᱮᱸᱜᱮᱞ ᱜᱮ ᱡᱩᱞᱩᱜᱼᱟ, ᱥᱮᱸᱜᱮᱞ ᱡᱩᱞᱩᱜᱼᱟ᱾ ᱦᱮᱸ᱾ ᱚᱸᱰᱮ ᱫᱚ ᱥᱮᱸᱜᱮᱞ ᱡᱩᱞᱩᱜᱼᱟ᱾ ᱦᱮᱸ᱾ ᱠᱟᱨᱚᱱ ᱟᱞᱮ ᱚᱱᱠᱟ ᱠᱟᱛᱮ ᱡᱚᱛᱚ ᱞᱮ ᱮᱠᱫᱚᱢ ᱛᱚᱪᱱᱚᱪ ᱪᱟᱵᱟᱭᱮᱱᱟᱞᱮ ᱟᱞᱮ ᱢᱚᱬᱮ ᱵᱚᱭᱦᱟ, ᱵᱩᱡᱽ ᱫᱟᱢ? ᱦᱮᱸ᱾ ᱟᱫᱚ ᱤᱧ ᱫᱚ ᱚᱱᱟᱛᱮ ᱦᱟᱺᱰᱤ ᱯᱟᱹᱣᱨᱟᱹ ᱧᱩ ᱦᱚᱲ ᱫᱚ ᱵᱟᱹᱧ ᱮᱞᱟᱣ ᱠᱚᱣᱟ ᱱᱚᱰᱮ ᱫᱚ᱾ ᱵᱟᱝ ᱮᱞᱟᱣ ᱜᱮ ᱫᱚᱨᱠᱟᱨ ᱠᱟᱱᱟ᱾ ᱦᱮᱸ᱾ ᱦᱟᱺᱰᱤ ᱯᱟᱹᱣᱨᱟᱹ ᱧᱩ ᱦᱚᱲ ᱟᱨ ᱡᱮ ᱮᱲᱮ ᱠᱚ ᱨᱚᱲᱟ, ᱮᱲᱮ ᱠᱚ ᱠᱟᱹᱢᱤᱭᱟ, ᱚᱱᱠᱟᱱ ᱦᱚᱲ ᱫᱚ ᱤᱧ ᱫᱚ ᱢᱟᱱᱮ ᱟᱥᱨᱚᱭ ᱜᱮ ᱵᱟᱹᱧ ᱮᱢᱟ ᱠᱚ ᱠᱟᱱᱟ, ᱵᱩᱡᱽ ᱫᱟᱢ? ᱦᱮᱸ᱾ ᱮᱠᱫᱚᱢ, ᱮᱠᱫᱚᱢ᱾ ᱟᱫᱚ ᱛᱟᱦᱞᱮ ᱟᱞᱮ ᱵᱚᱭᱦᱟ, ᱢᱚᱬᱮ ᱵᱚᱭᱦᱟ ᱢᱚᱬᱮ ᱨᱚᱠᱚᱢ ᱱᱟᱞᱮ, ᱦᱮᱸ᱾ ᱚᱠᱚᱭ ᱫᱚ ᱢᱟᱛᱟᱞ, ᱚᱠᱚᱭ ᱫᱚ ᱰᱤᱝᱨᱟᱹ, ᱦᱮᱸ, ᱚᱠᱚᱭ ᱫᱚ ᱰᱟᱝᱜᱚᱨᱤᱭᱟᱹ, ᱦᱮᱸ᱾ ᱟᱫᱚ ᱚᱱᱠᱟ ᱚᱱᱠᱟ ᱠᱟᱛᱮ ᱟᱫᱚ ᱱᱤᱛᱚᱜ ᱫᱚ ᱤᱧ ᱫᱚ ᱦᱟᱸᱜ ᱡᱟᱦᱟᱸ ᱞᱮᱠᱟ ᱠᱟᱛᱮ ᱜᱮ ᱢᱤᱫᱴᱮᱱ ᱱᱚᱣᱟ ᱥᱚᱨᱠᱟᱨᱤ ᱦᱚᱸᱧ ᱡᱚᱴᱟᱣ ᱠᱟᱜ ᱠᱷᱟᱡ ᱫᱚ ᱤᱧ ᱨᱮᱱ ᱚᱲᱟᱜ ᱦᱚᱲ ᱯᱞᱟᱥ ᱯᱟᱲᱟ ᱯᱨᱚᱛᱤᱵᱮᱥᱤ ᱟᱫᱚ ᱦᱟᱱᱟ ᱱᱚᱣᱟ ᱛᱮ ᱟᱫᱚ ᱚᱱᱟ ᱜᱷᱩᱱᱤ ᱞᱮᱠᱟᱧ ᱟᱰᱟᱣ ᱠᱟᱫᱟ ᱡᱮ ᱯᱚᱭᱥᱟ ᱦᱤᱡᱩᱜ ᱢᱟ᱾ ᱟᱫᱚ ᱮᱱᱠᱷᱟᱱ ᱫᱚ ᱨᱳᱡᱽᱜᱟᱨ ᱫᱚ ᱦᱤᱡᱩᱜ ᱠᱟᱱ ᱜᱮᱭᱟ᱾ ᱟᱨ ᱜᱤᱫᱽᱨᱟᱹ ᱠᱚᱦᱚᱸ ᱚᱱᱠᱟ ᱜᱤᱧ ᱥᱤᱠᱷᱟᱹᱣ ᱤᱫᱤᱭᱮᱫ ᱠᱚᱣᱟ᱾ ᱦᱮᱸ, ᱟᱫᱚ ᱛᱟᱦᱚᱞᱮ ᱠᱷᱟᱱ ᱫᱚ ᱚᱱᱟ ᱱᱤᱠᱟ ᱠᱟᱛᱮ ᱫᱚ ᱟᱫᱚ ᱱᱤᱛᱚᱜ ᱫᱚ ᱛᱟᱦᱚᱞᱮ ᱤᱧ ᱨᱮᱱ, ᱡᱚᱠᱷᱚᱱ ᱜᱮᱢ ᱩᱱᱱᱚᱛᱤᱭᱟ ᱫᱟᱫᱟ, ᱮᱱᱠᱷᱟᱱ ᱜᱮ ᱥᱚᱛᱨᱩ ᱫᱚ ᱤᱧ ᱟᱢ ᱜᱮ, ᱤᱧ ᱟᱢ ᱨᱮᱱ ᱥᱚᱛᱨᱩ ᱠᱟᱹᱱᱟᱹᱧ, ᱟᱢ ᱤᱧ ᱨᱮᱱ ᱥᱚᱛᱨᱩ ᱠᱟᱱᱟᱢ᱾ ᱠᱤᱱᱛᱩ ᱪᱮᱛᱟᱱ ᱛᱮᱫᱚ ᱫᱚᱢᱮ ᱞᱮᱦᱮᱨ ᱞᱮᱦᱮᱨ ᱤᱧ ᱜᱟᱞᱢᱟᱨᱟᱣ ᱟᱢᱟ, ᱠᱤᱱᱛᱩ ᱵᱷᱤᱛᱨᱤ ᱛᱮᱫᱚ ᱪᱷᱩᱨᱤᱧ ᱢᱟᱨᱟᱣ ᱢᱮᱭᱟ᱾ ᱦᱮᱸ, ᱦᱮᱸ᱾ ᱱᱚᱜᱼᱚ ᱱᱟ ᱫᱚ ᱯᱨᱚᱛᱛᱮᱠᱴᱟ ᱥᱚᱝᱥᱟᱨ ᱨᱮ ᱠᱷᱚᱱ ᱜᱮ ᱟᱹᱛᱩ ᱚᱲᱟᱜ ᱨᱮ, ᱟᱨ ᱛᱟᱨ ᱠᱷᱚᱱ ᱜᱮ ᱯᱟᱲᱟ ᱯᱨᱚᱛᱤᱵᱮᱥᱤ, ᱫᱮᱥ, ᱥᱚᱢᱟᱡᱽ, ᱵᱞᱚᱠ, ᱡᱮᱞᱟ, ᱨᱟᱡᱽᱡᱚ, ᱫᱷᱟᱹᱨᱛᱤ ᱱᱚᱝᱠᱟ ᱪᱟᱞᱟᱜ ᱠᱟᱱᱟ᱾ ᱦᱮᱸ, ᱟᱫᱚ ᱚᱱᱟ ᱦᱚᱛᱮᱡ ᱛᱮᱜᱮ ᱤᱧᱟᱹᱜ ᱢᱮᱱ ᱫᱚ ᱱᱚᱣᱟ ᱠᱟᱱᱟ ᱡᱮ ᱢᱟᱹᱱᱢᱤ ᱨᱮᱱ ᱥᱚᱛᱨᱩ ᱫᱚ ᱢᱟᱹᱱᱢᱤ, ᱟᱨ ᱥᱮᱛᱟ ᱨᱮᱱ ᱥᱚᱛᱨᱩ ᱫᱚ ᱥᱮᱛᱟ, ᱟᱨ ᱵᱤᱧ ᱨᱮᱱ ᱥᱚᱛᱨᱩ ᱫᱚ ᱵᱤᱧ᱾ ᱯᱟᱞᱮᱱ ᱧᱮᱞ ᱢᱮ, ᱵᱤᱧ ᱠᱚ ᱡᱚᱢ ᱠᱚᱣᱟ᱾ ᱦᱮᱸ᱾ ᱟᱨ ᱥᱮᱛᱟ ᱧᱟᱢᱮ ᱡᱟᱦᱟᱸ ᱨᱮᱜᱮ ᱠᱚ ᱧᱟᱯᱟᱢ ᱠᱷᱟᱱ ᱠᱚ ᱛᱟᱯᱟᱢ ᱩᱛᱟᱹᱨᱚᱜᱼᱟ᱾ ᱦᱮᱸ, ᱦᱮᱸ, ᱦᱮᱸ᱾ ᱛᱟᱯᱟᱢᱚᱜᱼᱟ ᱠᱚ᱾ ᱦᱮᱸ᱾ ᱟᱪᱠᱟ ᱜᱮ ᱠᱟᱹᱭᱡᱟᱹ ᱠᱷᱟᱹᱯᱟᱹᱨᱤ ᱠᱤᱱ ᱮᱦᱚᱵ ᱜᱚᱫᱟ, ᱜᱮᱨᱚᱜ ᱟᱹᱠᱤᱱ, ᱮᱠᱫᱚᱢ ᱜᱮᱨ ᱜᱚᱞᱴᱷᱟᱜ ᱟᱹᱠᱤᱱ᱾ ᱦᱮᱸ᱾ ᱢᱟᱱᱮ ᱡᱟᱦᱟᱸ ᱛᱤ ᱨᱮᱜᱮ ᱧᱟᱯᱟᱢᱟ᱾ ᱦᱮᱸ᱾ ᱦᱮᱸ, ᱟᱨ ᱵᱟᱝ ᱡᱩᱫᱤ ᱥᱟᱶᱛᱮ ᱠᱟᱛᱮ ᱠᱤᱱ ᱛᱟᱦᱮᱱᱟ, ᱛᱟᱹᱣ ᱨᱮᱦᱚᱸ ᱢᱤᱫ ᱫᱷᱟᱣ ᱠᱟᱛᱮ ᱫᱚᱠᱤᱱ ᱠᱷᱟᱹᱯᱟᱹᱨᱤ ᱜᱮᱭᱟ᱾ ᱠᱷᱟᱹᱯᱟᱹᱨᱤ ᱜᱮᱭᱟ᱾ ᱠᱷᱟᱹᱯᱟᱹᱨᱤ ᱜᱮᱭᱟ ᱠᱤᱱ, ᱟᱱᱠᱷᱟ ᱜᱮ᱾ ᱦᱮᱸ, ᱦᱮᱸ, ᱦᱮᱸ᱾ ᱛᱟᱦᱚᱞᱮ ᱱᱚᱜᱼᱚᱭ ᱡᱮ ᱢᱤᱫᱴᱟᱝ, ᱟᱨ ᱢᱟᱹᱱᱢᱤ ᱫᱚ ᱢᱤᱫᱴᱟᱝ ᱪᱮᱫ ᱞᱮᱠᱟ, ᱢᱟᱹᱱᱢᱤ ᱫᱚ ᱪᱮᱫ ᱞᱮᱠᱟ ᱥᱚᱛᱨᱩ ᱠᱟᱱᱟ ᱠᱚ, ᱢᱟᱱᱮ ᱢᱤᱫ ᱦᱚᱲᱮ ᱠᱟᱹᱢᱤ ᱠᱟᱱᱟ, ᱪᱮᱫ ᱮ ᱪᱤᱠᱟᱹᱭᱮᱫᱟ ᱵᱟᱭ ᱪᱤᱠᱟᱹᱭᱮᱫᱟ, ᱚᱱᱟ ᱫᱚ ᱵᱟᱭ ᱯᱷᱚᱞᱳ ᱞᱮᱫᱟ᱾ ᱩᱱᱤ ᱯᱷᱚᱞᱳ ᱠᱮᱫᱟᱭ ᱟᱢᱟᱜ ᱩᱞᱴᱟᱹ ᱛᱮᱫ᱾ ᱛᱚᱠᱷᱚᱱ ᱟᱫᱚ ᱟᱢ ᱥᱟᱶ ᱢᱤᱫᱴᱮᱱ ᱮᱴᱟᱜ ᱢᱮᱫ ᱛᱮ ᱧᱮᱞᱟᱭ, ᱟᱨ ᱵᱟᱹᱲᱤᱡ ᱮ ᱪᱤᱠᱟᱹᱛᱮ ᱟᱢᱟᱜ ᱮ ᱫᱷᱚᱝᱥᱚᱭᱟ, ᱚᱱᱟ ᱟᱢᱟᱜ ᱰᱟᱦᱟᱨ ᱪᱤᱠᱟᱹᱛᱮ ᱵᱟᱹᱲᱤᱡ ᱛᱟᱢᱟᱭ, ᱚᱱᱟ ᱞᱟᱹᱜᱤᱫ ᱩᱱᱤ ᱠᱩᱨᱩᱢᱩᱴᱩ ᱨᱮ ᱥᱚᱵ ᱥᱚᱢᱚᱭᱮ ᱛᱟᱦᱮᱱᱟ᱾ ᱱᱚᱜᱼᱚ ᱜᱮ ᱦᱩᱭᱩᱜ ᱠᱟᱱᱟ ᱢᱟᱹᱱᱢᱤᱭᱟᱜ ᱢᱤᱫᱴᱟᱝ ᱢᱟᱨᱟᱝ ᱪᱚᱨᱤᱛᱨᱚ᱾ ᱚᱱᱟ ᱦᱚᱛᱮᱡ ᱛᱮᱦᱚᱸ ᱰᱮᱵᱷᱞᱚᱯ ᱫᱚ ᱵᱟᱹᱱᱩᱜ ᱛᱟᱵᱚᱱᱟ᱾ ᱟᱵᱚ ᱛᱟᱞᱟᱨᱮ ᱦᱤᱸᱥᱟᱹ ᱥᱩᱭᱟᱹ ᱰᱷᱮᱨ ᱜᱮᱭᱟ, ᱟᱹᱰᱤ ᱰᱷᱮᱨ ᱦᱤᱸᱥᱟᱹ ᱥᱩᱭᱟᱹ ᱠᱟᱱᱟ᱾ ᱚᱠᱚᱭᱟᱜ ᱵᱷᱟᱜᱮ ᱛᱟᱲᱟᱢ, ᱵᱷᱟᱜᱮ ᱦᱚᱨᱚᱜ, ᱵᱷᱟᱜᱮ ᱡᱚᱢ ᱧᱩ, ᱵᱷᱟᱜᱮ ᱵᱟᱵᱚ ᱧᱮᱞ ᱥᱟᱦᱟᱣ ᱫᱟᱲᱮᱭᱟᱜᱼᱟ᱾ ᱟᱵᱚ ᱪᱤᱠᱟᱹᱛᱮ ᱩᱱᱤ ᱞᱮᱠᱟ ᱵᱚ ᱡᱚᱢᱟ, ᱩᱱᱤ ᱞᱮᱠᱟ ᱵᱚ ᱧᱩᱭᱟ, ᱚᱱᱠᱟ ᱟᱵᱚ ᱵᱟᱵᱚᱱ ᱠᱚᱨᱢᱚᱭᱟ᱾ ᱟᱵᱚ ᱫᱚᱵᱚ ᱠᱩᱲᱦᱤᱭᱟᱹᱜᱼᱟ ᱟᱨ ᱮᱴᱟᱜ ᱦᱚᱲᱟᱜ ᱠᱟᱹᱢᱤ ᱧᱮᱞ ᱛᱮᱵᱚᱱ ᱦᱤᱥᱠᱟᱹᱜᱼᱟ, ᱮᱫᱽᱨᱮᱜ ᱟᱵᱚᱱ᱾ ᱟᱫᱚ ᱚᱱᱟᱛᱮ ᱠᱟᱛᱷᱟ ᱨᱮᱠᱚ ᱢᱮᱱ ᱠᱟᱫᱟ ᱛᱚ, ᱮᱠᱫᱚᱢ ᱯᱷᱟᱨᱪᱟ ᱥᱟᱺᱦᱤᱡ ᱢᱮᱱᱟᱜᱼᱟ ᱫᱤᱠᱩ ᱠᱟᱛᱷᱟ ᱛᱮ, "ᱯᱚᱨᱮᱨ ᱦᱤᱝᱥᱟ ᱱᱤᱡᱮᱨ ᱱᱟᱥᱟ", ᱦᱮᱸ ᱥᱮ? "ᱯᱚᱨᱮᱨ ᱦᱤᱝᱥᱟ ᱱᱤᱡᱮᱨ ᱱᱟᱥᱟ", ᱱᱚᱣᱟ ᱫᱚ ᱮᱠᱫᱚᱢ ᱫᱤᱠᱩ ᱠᱟᱛᱷᱟ ᱠᱟᱛᱮ ᱠᱚ ᱨᱚᱲ ᱟᱠᱟᱫᱼᱟ ᱮᱱᱟᱱ ᱨᱮ᱾ ᱛᱚ ᱵᱤᱥᱚᱭ ᱫᱚ ᱦᱩᱭᱩᱜ ᱠᱟᱱᱟ, ᱵᱟᱥᱛᱚᱵ ᱨᱮ ᱱᱚᱣᱟ ᱦᱚᱸ ᱚᱱᱟ ᱜᱮ ᱛᱤᱸᱜᱩᱱᱟ᱾ ᱟᱨ ᱢᱤᱫᱴᱮᱱ ᱠᱟᱛᱷᱟ ᱠᱟᱱᱟ, ᱚᱠᱚᱭᱮ ᱫᱩᱠ ᱟᱠᱟᱱ ᱵᱮᱲᱟ ᱨᱮᱫᱚ ᱟᱢ ᱦᱚᱸ ᱩᱱᱤ ᱧᱮᱞᱛᱮ ᱠᱟᱹᱴᱤᱡ ᱫᱚ ᱫᱩᱠᱚᱜ ᱢᱮ᱾ ᱦᱮᱸ, ᱦᱮᱸ᱾ ᱟᱨ ᱦᱮᱸ, ᱟᱨ ᱩᱱᱤ ᱧᱮᱞᱛᱮᱢ ᱞᱟᱸᱫᱟ ᱟᱠᱟᱫ ᱠᱷᱟᱱ ᱟᱢ ᱦᱚᱸ ᱠᱤᱱᱛᱩ, ᱟᱢ ᱦᱚᱸ ᱢᱤᱫ ᱫᱤᱱ ᱟᱢ ᱦᱚᱸ ᱨᱟᱜ ᱞᱟᱜᱟᱣ ᱢᱮᱭᱟ᱾ ᱦᱮᱸ, ᱦᱮᱸ᱾ ᱢᱟᱹᱱᱢᱤ ᱛᱤᱨᱮᱵᱚᱱ ᱞᱟᱸᱫᱟᱭᱟ ᱟᱨ ᱛᱤᱨᱮᱵᱚᱱ ᱨᱟᱜᱟ, ᱵᱟᱢ ᱢᱮᱱ ᱫᱟᱲᱮᱭᱟᱜᱼᱟ᱾ ᱱᱚᱣᱟ ᱨᱮᱱᱟᱜ ᱫᱚ ᱠᱳᱱᱳ ᱴᱟᱭᱤᱢ ᱴᱮᱵᱤᱞ ᱫᱚ ᱵᱟᱹᱱᱩᱜᱼᱟ, ᱟᱨ ᱚᱠᱚᱭ ᱦᱚᱸ ᱵᱤᱜᱽᱜᱟᱱ ᱦᱚᱸ ᱵᱟᱭ ᱞᱟᱹᱭ ᱫᱟᱲᱮᱭᱟᱜᱼᱟ ᱢᱟᱹᱱᱢᱤ 24 ᱜᱷᱚᱱᱴᱟ ᱨᱮ ᱛᱤᱱᱟᱹᱜ ᱫᱷᱟᱣ ᱮ ᱞᱟᱸᱫᱟᱭᱟ ᱟᱨ ᱚᱠᱟ ᱦᱤᱞᱳᱜ ᱮ ᱨᱟᱜᱟ, ᱚᱱᱟ ᱦᱚᱸ ᱵᱟᱭ ᱞᱟᱹᱭ ᱫᱟᱲᱮᱭᱟᱜᱼᱟ᱾ ᱵᱟᱝ᱾ ᱛᱟᱦᱞᱮ ᱱᱚᱣᱟ ᱫᱷᱟᱹᱨᱛᱤ ᱨᱮᱱᱟᱜ ᱥᱤᱥᱴᱮᱢ ᱟᱹᱨᱤᱪᱟᱹᱞᱤ ᱜᱮ ᱱᱚᱝᱠᱟᱱᱟ᱾ ᱦᱚᱲᱮ ᱨᱟᱜᱮᱫ ᱠᱷᱟᱱ ᱥᱮ ᱦᱚᱲ ᱢᱩᱦᱤᱢ ᱨᱮ ᱧᱩᱨ ᱠᱟᱱ ᱠᱷᱟᱱᱮ ᱚᱣᱟᱨ ᱠᱟᱭ ᱢᱮ᱾ ᱦᱮᱸ, ᱩᱱᱤᱢ ᱚᱣᱟᱨ ᱞᱮᱠᱷᱟᱱ ᱟᱢ ᱦᱚᱸ ᱢᱤᱫ ᱫᱤᱱ ᱚᱱᱠᱟᱱ ᱢᱩᱦᱤᱢ ᱨᱮ ᱧᱩᱨ ᱞᱮᱱᱠᱷᱟᱱ ᱴᱷᱤᱠ ᱡᱟᱦᱟᱸᱭ ᱵᱟᱝ ᱡᱟᱦᱟᱸᱭ ᱜᱮ ᱟᱢ ᱦᱚᱸᱠᱚ ᱚᱣᱟᱨ ᱢᱮᱭᱟ᱾ ᱱᱚᱣᱟ ᱜᱮ ᱠᱟᱱᱟ ᱠᱟᱹᱢᱤ ᱫᱚ, ᱢᱟᱹᱱᱢᱤᱭᱟᱜ ᱠᱟᱹᱢᱤ ᱫᱚ ᱱᱚᱣᱟ ᱠᱚᱜᱮ᱾ ᱟᱫᱚ ᱛᱟᱦᱚᱞᱮ ᱠᱷᱟᱱ ᱫᱚ ᱟᱫᱚ ᱧᱮᱞ ᱠᱤᱫᱟᱹᱧ, ᱢᱟᱱᱮ ᱤᱧ ᱫᱚ 30 ᱵᱚᱪᱷᱚᱨ ᱵᱚᱭᱚᱥ ᱨᱤᱧ ᱵᱟᱯᱞᱟ ᱟᱠᱟᱱᱟ, ᱢᱟᱱᱮ ᱚᱱᱮ ᱚᱱᱟ ᱤᱧ ᱫᱚ ᱥᱚᱱᱱᱟᱥ ᱞᱮᱠᱟᱧ ᱡᱤᱵᱚᱱ ᱡᱟᱯᱚᱱᱟ ᱢᱮᱱᱛᱮ᱾ ᱟᱫᱚᱧ ᱧᱮᱞ ᱮᱫᱟ ᱥᱚᱢᱟᱡᱽ ᱨᱮᱱ ᱦᱚᱭᱛᱳ, ᱢᱟᱱᱮ ᱚᱱᱟᱛᱮ ᱡᱤᱱᱜᱚᱛᱚ ᱵᱳᱭᱥᱤᱥᱴᱚ ᱢᱤᱫᱴᱤᱡ ᱢᱮᱱᱟᱜᱼᱟ, ᱢᱟᱱᱮ ᱩᱞ ᱡᱟᱝ ᱠᱷᱚᱡ ᱫᱚ ᱩᱞ ᱜᱮ ᱫᱟᱨᱮᱜᱼᱟ᱾ ᱦᱮᱸ, ᱦᱮᱸ, ᱦᱮᱸ᱾ ᱠᱟᱵᱽᱡᱤ ᱡᱟᱝ ᱠᱷᱚᱡ ᱫᱚ ᱠᱟᱵᱽᱡᱤ ᱜᱮ ᱫᱟᱨᱮᱜᱼᱟ᱾ ᱨᱚᱞ ᱡᱟᱝ ᱠᱷᱚᱡ ᱫᱚ ᱨᱚᱞ ᱜᱮ ᱫᱟᱨᱮᱜᱼᱟ᱾ ᱟᱫᱚ ᱚᱱᱟᱛᱮ ᱨᱚᱞ ᱫᱟᱨᱮ ᱨᱮᱱᱟᱜ ᱡᱤᱱᱜᱚᱛᱚ ᱵᱳᱭᱥᱤᱥᱴᱚ ᱟᱨ ᱩᱞ ᱫᱟᱨᱮ ᱨᱮᱱᱟᱜ ᱡᱤᱱᱜᱚᱛᱚ ᱵᱳᱭᱥᱤᱥᱴᱚ ᱱᱩᱠᱤᱱ ᱡᱤᱵᱚᱱ ᱨᱮ ᱵᱟᱹᱠᱤᱱ ᱢᱮᱥᱟᱜᱼᱟ᱾ ᱟᱫᱚ ᱚᱱᱮ ᱡᱮ ᱟᱵᱚ ᱦᱚᱸ ᱢᱤᱫ ᱮᱸᱜᱟᱛ ᱢᱤᱫ ᱟᱯᱟ ᱦᱚᱯᱚᱱ ᱜᱮᱵᱚᱱ ᱞᱟᱹᱭᱚᱜᱼᱟ, ᱴᱷᱤᱠᱟᱹᱭ ᱜᱮ, ᱠᱤᱱᱛᱩ ᱚᱱᱮ ᱡᱮ ᱵᱚᱝᱥᱚᱜᱚᱛᱚ ᱪᱚᱨᱤᱛᱨᱚ ᱡᱟᱦᱟᱸ ᱵᱮᱱᱟᱣ ᱠᱟᱱ ᱛᱟᱵᱚᱱ ᱫᱚ, ᱦᱮᱸ, ᱡᱮᱢᱚᱱ ᱦᱚᱭᱛᱳ ᱟᱞᱮ ᱫᱚ ᱦᱮᱢᱵᱨᱚᱢ, ᱦᱮᱢᱵᱨᱚᱢ ᱞᱮᱠᱟ ᱦᱟᱸᱜ ᱟᱨᱚ ᱠᱷᱮᱪᱚ ᱦᱮᱢᱵᱨᱚᱢ, ᱵᱩᱪᱟᱹ ᱦᱮᱢᱵᱨᱚᱢ, ᱞᱟᱦᱮᱨ ᱦᱮᱢᱵᱨᱚᱢ, ᱦᱮᱸ, ᱱᱚᱝᱠᱟ ᱟᱨᱚ ᱚᱱᱟ ᱩᱱᱤ ᱠᱷᱮᱪᱚᱭᱮᱱᱟᱭ, ᱱᱩᱭ ᱵᱩᱪᱟᱹᱭᱮᱱᱟᱭ, ᱱᱩᱭ ᱫᱚᱭ ᱞᱟᱦᱮᱨ ᱮᱱᱟᱭ, ᱦᱮᱸ, ᱱᱩᱭ ᱫᱚᱭ ᱟᱨᱚ ᱪᱮᱫ ᱠᱚ ᱢᱟᱱᱮ ᱛᱚᱦᱚᱫ ᱮᱱᱟᱭ, ᱛᱚᱦᱚᱫ ᱛᱟᱹᱠᱤᱱ ᱦᱮᱢᱵᱨᱚᱢ, ᱱᱚᱝᱠᱟ ᱡᱚᱛᱚ ᱜᱮ ᱱᱚᱝᱠᱟ ᱟᱫᱚ ᱵᱷᱟᱜᱽ ᱪᱟᱞᱟᱣ ᱤᱫᱤᱭᱮᱱᱟ ᱵᱚᱱ᱾ ᱵᱷᱟᱜᱽ ᱪᱟᱞᱟᱣ ᱤᱫᱤᱭᱮᱱᱟ᱾ ᱩᱱ ᱥᱚᱢᱚᱭ ᱤᱧᱤᱧ ᱧᱮᱞ ᱠᱮᱫᱟ ᱢᱤᱫ ᱫᱤᱱ, ᱚᱱᱮ ᱚᱸᱰᱮ ᱩᱱ ᱥᱚᱢᱚᱭ ᱡᱚᱠᱷᱚᱱ ᱜᱮ ᱚᱱᱠᱟ ᱥᱚᱢᱟᱡᱽ ᱨᱮᱱ ᱠᱚᱲᱟ ᱠᱚ ᱠᱩᱲᱤ ᱠᱚ ᱟᱛᱮᱫ ᱤᱧ ᱠᱟᱹᱢᱤᱧ ᱫᱷᱩᱨᱟᱹᱣ ᱞᱮᱱᱟ, ᱵᱩᱡᱽ ᱫᱟᱢ, ᱦᱮᱸ ᱥᱮ? ᱟᱫᱚ ᱚᱸᱰᱮᱧ ᱧᱮᱞ ᱠᱮᱫᱟ ᱥᱟᱹᱨᱤᱜᱮ ᱚᱱᱟ ᱡᱤᱱᱜᱚᱛᱚ ᱵᱳᱭᱥᱤᱥᱴᱚ ᱫᱚ, ᱧᱮᱞ ᱢᱮ, ᱜᱚᱝᱜᱟ ᱜᱟᱰᱟ ᱨᱮᱱᱟᱜ ᱜᱚᱛᱤᱯᱚᱛᱷ ᱟᱨ ᱚᱱᱟ ᱥᱩᱵᱚᱨᱱᱚ ᱨᱮᱱᱟᱜ ᱜᱚᱛᱤᱯᱚᱛᱷ ᱫᱚ ᱡᱩᱫᱤᱭᱳ ᱵᱟᱱᱟᱨ ᱜᱮ ᱜᱟᱰᱟ ᱠᱟᱱᱟ, ᱠᱤᱱᱛᱩ ᱢᱤᱫᱴᱤᱡ ᱧᱩᱛᱩᱢ ᱛᱮᱫᱚ ᱵᱟᱝ, ᱟᱞᱟᱫᱟ ᱟᱞᱟᱫᱟ ᱜᱮ ᱜᱚᱛᱤᱯᱚᱛᱷ ᱠᱚᱛᱮ ᱟᱞᱟᱫᱟ ᱟᱞᱟᱫᱟ ᱥᱚᱢᱩᱫᱨᱚ ᱨᱮ ᱢᱮᱥᱟᱣ ᱠᱟᱱᱟ᱾ ᱦᱮᱸ, ᱦᱮᱸ, ᱦᱮᱸ᱾ ᱠᱤᱱᱛᱩ ᱡᱚᱛᱚ ᱦᱚᱲ ᱜᱮ ᱥᱚᱢᱩᱫᱨᱚ ᱨᱮᱠᱚ ᱢᱮᱥᱟᱜ ᱠᱟᱱᱟ ᱠᱚ᱾ ᱦᱮᱸ, ᱦᱮᱸ᱾ ᱚᱱᱠᱟᱜᱮ ᱟᱵᱚ ᱦᱚᱸ ᱟᱞᱟᱫᱟ ᱟᱞᱟᱫᱟ ᱡᱤᱱᱜᱚᱛᱚ ᱵᱳᱭᱥᱤᱥᱴᱚ ᱛᱮ ᱵᱮᱱᱟᱣ ᱟᱠᱟᱫ ᱵᱚᱱᱟ᱾ ᱟᱨ ᱚᱱᱟᱛᱮ ᱚᱠᱚᱭᱟᱜ ᱛᱩᱞᱩᱡ ᱦᱚᱸ ᱚᱠᱚᱭᱟᱜ ᱵᱟᱝᱜᱮ ᱢᱤᱞ ᱵᱟᱭ ᱠᱷᱟᱛᱟᱣᱟ᱾ ᱢᱤᱞ ᱵᱟᱭ ᱟᱹᱜᱩᱭᱮᱫᱟ, ᱢᱤᱞ ᱵᱟᱭ ᱟᱹᱜᱩᱭᱟ, ᱠᱟᱹᱢᱤ ᱨᱮ ᱢᱤᱞ ᱵᱟᱭ ᱟᱹᱜᱩᱭᱟ᱾ ᱩᱱᱤ ᱵᱩᱡᱟᱭ ᱡᱮ ᱱᱚᱣᱟ ᱠᱟᱹᱢᱤ ᱞᱮᱠᱷᱟᱱ ᱫᱚ ᱡᱚᱛᱚ ᱦᱚᱲᱟᱜ ᱥᱩᱵᱤᱫᱷᱟ ᱦᱩᱭᱩᱜᱼᱟ, ᱠᱤᱱᱛᱩ ᱵᱩᱡᱽ ᱠᱟᱛᱮ ᱦᱚᱸ ᱵᱟᱭ ᱠᱟᱹᱢᱤᱭᱟ᱾ ᱚᱛᱷᱚᱵᱟ ᱵᱩᱡᱽ ᱜᱮ ᱵᱟᱭ ᱫᱟᱲᱮᱭᱟᱜᱼᱟ᱾ ᱦᱮᱸ, ᱟᱨ ᱵᱟᱠᱷᱟᱡ ᱵᱩᱡᱽ ᱜᱮ, ᱵᱩᱡᱽ ᱠᱟᱛᱮ ᱦᱚᱸ ᱵᱟᱭ ᱵᱩᱡᱟ᱾ ᱵᱩᱡᱽ ᱠᱟᱛᱮ ᱦᱚᱸ ᱵᱟᱭ ᱵᱩᱡᱽ ᱫᱟᱲᱮᱭᱟᱜᱼᱟ᱾ ᱡᱚᱠᱷᱚᱱ ᱜᱮ ᱥᱚᱢᱟᱡᱽ ᱨᱮᱱ ᱢᱟᱹᱭ ᱵᱟᱹᱵᱩ ᱛᱟᱠᱚ, ᱵᱚᱭᱦᱟ ᱵᱩᱦᱤᱱ ᱠᱚ ᱥᱟᱢᱴᱟᱣ ᱨᱮᱱᱟᱜ ᱡᱟᱦᱟᱸ ᱦᱚᱨ ᱰᱟᱦᱟᱨᱤᱧ ᱩᱫᱩᱜ ᱞᱮᱫᱟ, ᱵᱟᱝ ᱜᱟᱱ ᱞᱮᱱᱟ᱾ ᱟᱫᱚ ᱩᱱ ᱥᱚᱢᱚᱭ ᱚᱸᱰᱮ ᱢᱤᱫᱴᱮᱱ ᱤᱭᱟᱹ ᱫᱚ, ᱠᱩᱲᱤᱭᱟᱹ ᱫᱚ ᱫᱟᱫᱟ ᱠᱟᱹᱢᱤ ᱟᱞᱚᱢ ᱮᱢᱟᱭᱟ, ᱠᱟᱨᱚᱱ ᱠᱩᱲᱤᱭᱟᱹ ᱜᱮ ᱦᱚᱛᱮᱡ ᱛᱮ ᱵᱟᱭ ᱠᱟᱹᱢᱤᱭᱟ᱾ ᱚᱱᱟ ᱢᱤᱫᱴᱮᱱ ᱵᱟᱹᱱᱤᱧ ᱚᱰᱚᱠ ᱠᱮᱫᱟ ᱡᱮ ᱠᱩᱲᱤᱭᱟᱹ ᱫᱚ ᱫᱟᱫᱟ ᱠᱟᱹᱢᱤ ᱟᱞᱚᱢ ᱮᱢᱟᱭᱟ, ᱠᱟᱨᱚᱱ ᱠᱩᱲᱤᱭᱟᱹ ᱜᱮ ᱦᱚᱛᱮᱡ ᱛᱮ ᱵᱟᱭ ᱠᱟᱹᱢᱤᱭᱟ, ᱢᱟᱱᱮ ᱠᱩᱲᱤᱭᱟᱹ ᱦᱚᱲ ᱜᱮ ᱵᱟᱠᱚ ᱠᱟᱹᱢᱤᱭᱟ᱾ ᱦᱮᱸ, ᱦᱮᱸ, ᱟᱨ ᱡᱟᱦᱟᱸᱭ ᱵᱟᱭ ᱠᱟᱹᱢᱤᱭᱟ ᱩᱱᱤ ᱜᱮ ᱠᱩᱲᱤᱭᱟᱹ ᱠᱚ ᱢᱮᱛᱟᱭᱟ᱾ ᱦᱳᱭ᱾ ᱟᱨ ᱢᱤᱫᱴᱮᱱᱤᱧ ᱮᱢ ᱠᱮᱫᱟ ᱡᱮ ᱠᱟᱬᱟ ᱫᱚ ᱫᱟᱫᱟ ᱟᱨᱥᱤ ᱟᱞᱚᱢ ᱮᱢᱟᱭᱟ, ᱠᱟᱨᱚᱱ ᱢᱮᱫ ᱛᱮ ᱠᱟᱬᱟ ᱜᱮ ᱦᱚᱛᱮᱡ ᱛᱮ ᱵᱟᱭ ᱧᱮᱧᱮᱞᱟ᱾ ᱟᱫᱚ ᱩᱱᱤ ᱚᱡᱚᱛᱷᱟ ᱟᱨᱥᱤ ᱮᱢ ᱠᱟᱛᱮ ᱪᱮᱫ ᱦᱩᱭᱩᱜᱼᱟ? ᱦᱮᱸ, ᱟᱫᱚ ᱱᱮᱛᱟᱨ ᱤᱧ ᱫᱚ ᱚᱱᱠᱟ ᱢᱟᱱᱮ ᱛᱤᱱᱟᱹᱜ ᱦᱟᱡᱟᱨ ᱦᱟᱡᱟᱨ ᱦᱚᱲ ᱴᱷᱮᱱ ᱥᱩᱨ ᱥᱩᱯᱩᱨ ᱪᱟᱞᱟᱣ ᱠᱟᱛᱮ ᱩᱱᱠᱩ ᱴᱷᱮᱱ ᱢᱤᱫᱴᱤᱡ ᱢᱤᱫᱴᱤᱡ ᱵᱩᱫᱽᱫᱷᱤᱧ ᱠᱟᱞᱮᱠᱥᱚᱱ ᱟᱹᱜᱩ ᱟᱠᱟᱫᱼᱟ᱾ ᱦᱮᱸ, ᱦᱮᱸ, ᱦᱮᱸ᱾ ᱟᱨ ᱚᱱᱟ ᱵᱩᱫᱽᱫᱷᱤ ᱠᱚᱜᱮ ᱛᱮᱦᱮᱧ ᱫᱚᱧ ᱞᱟᱹᱭᱫᱟ ᱟᱨ ᱠᱟᱹᱢᱤ ᱠᱟᱛᱮ ᱩᱫᱩᱜ ᱤᱫᱟᱹᱧ ᱡᱮ ᱱᱚᱣᱟ ᱫᱚ ᱱᱚᱝᱠᱟ᱾ ᱟᱫᱚ ᱮᱨᱯᱚᱨ ᱧᱮᱞ ᱢᱮ, কোথায় স্বর্গ কোথায় নরক কেউ বা বলে বহুদূর, মানুষের কাছে স্বর্গ নরক মানুষের সুরাসুর। ᱢᱟᱱᱮ ᱦᱚᱲ ᱴᱷᱮᱱ ᱜᱮ ᱥᱚᱨᱚᱜ ᱱᱚᱨᱚᱠ ᱥᱩᱠ ᱫᱩᱠ ᱢᱮᱱᱟᱜᱼᱟ᱾ ᱮᱠᱫᱚᱢ, ᱮᱠᱫᱚᱢ᱾ ᱢᱮᱱᱠᱷᱟᱱ ᱟᱵᱚ ᱫᱚ ᱦᱟᱱᱟ ᱪᱮᱛᱟᱱ ᱥᱮᱫ ᱥᱚᱨᱜᱚ ᱵᱚᱱ ᱢᱚᱱᱮ ᱠᱟᱜ ᱠᱟᱱᱟ, ᱡᱮ ᱚᱱᱟ ᱪᱮᱛᱟᱱ ᱥᱮᱫ ᱚᱱᱟ ᱥᱚᱨᱜᱚ, ᱚᱱᱟ ᱯᱟᱪᱮ ᱤᱧ ᱫᱩᱧ ᱢᱮᱱᱫᱟ ᱚᱱᱟ ᱫᱚ ᱞᱟᱛᱟᱨ ᱠᱟᱱ ᱜᱮ᱾ ᱠᱟᱨᱚᱱ ᱱᱚᱣᱟ ᱚᱣᱟᱝ, ᱱᱚᱣᱟ ᱠᱷᱚᱭᱚ ᱨᱮᱜᱮ ᱛᱚ ᱫᱟᱫᱟ ᱡᱚᱛᱚ ᱠᱤᱪᱷᱩ ᱢᱮᱱᱟᱜᱼᱟ᱾ ᱮᱠᱮᱵᱟᱨᱮ, ᱮᱠᱮᱵᱟᱨᱮ᱾ ᱮᱨᱯᱚᱨ ᱱᱚᱜᱼᱚᱭ ᱡᱮ ᱥᱚᱨᱜᱚ ᱫᱚ ᱤᱧ ᱫᱩᱧ ᱢᱚᱱᱮᱭᱟ, ᱚᱱᱟ ᱤᱰᱤ ᱫᱚ ᱦᱩᱭᱩᱜ ᱠᱟᱱᱟ ᱫᱷᱟᱹᱨᱛᱤ ᱯᱩᱨᱤ, ᱤᱰᱤ ᱡᱟᱦᱟᱸ ᱴᱷᱮᱱ ᱫᱚᱲᱚᱢ ᱠᱟᱜ ᱠᱟᱱᱟ, ᱟᱨ ᱤᱰᱤ ᱪᱮᱛᱟᱱ ᱥᱮᱫ ᱱᱚᱛᱮ ᱡᱮ ᱱᱩᱱ ᱢᱟᱨᱟᱝ ᱠᱷᱚᱭᱚ ᱨᱮ ᱱᱚᱣᱟ ᱢᱟᱨᱟᱝ ᱠᱚ ᱞᱚᱢᱵᱟ ᱥᱟᱺᱦᱤᱡ ᱦᱚᱲᱢᱚᱭ ᱠᱷᱚᱭᱚ ᱨᱮ ᱤᱭᱟᱹ ᱵᱟᱲᱟᱭ ᱠᱟᱱᱟ, ᱱᱚᱣᱟ ᱫᱚ ᱦᱩᱭᱩᱜ ᱠᱟᱱᱟ ᱥᱚᱨᱜᱚ᱾ ᱦᱮᱸ, ᱦᱮᱸ, ᱦᱮᱸ᱾ ᱵᱩᱡᱽ ᱫᱟᱢ? ᱟᱫᱚ ᱚᱱᱟ ᱞᱮᱠᱟ ᱠᱟᱛᱮ ᱱᱤᱛᱚᱜ ᱫᱚ, ᱱᱤᱛᱚᱜ ᱡᱟᱦᱟᱸ ᱥᱤᱥᱴᱮᱢ ᱛᱮ ᱱᱚᱰᱮ ᱥᱟᱹᱨᱤ ᱫᱷᱚᱨᱚᱢ ᱠᱩᱵᱨᱟᱹᱡᱽ ᱜᱩᱨᱩ ᱴᱷᱟᱹᱠᱩᱨ ᱥᱮᱵᱟᱥᱨᱚᱢ, ᱢᱟᱱᱮ ᱥᱚᱝᱥᱟᱨ ᱠᱷᱚᱡ ᱜᱮ ᱪᱮᱫᱟᱜ ᱵᱚᱱ ᱵᱷᱤᱱᱟᱹᱜ ᱠᱟᱱᱟ? ᱱᱚᱰᱮ ᱛᱚ ᱚᱱᱠᱟ ᱜᱮ ᱢᱟᱱᱮ ᱵᱮᱥ ᱵᱟᱹᱲᱤᱡ ᱦᱚᱲ ᱟᱛᱮ ᱠᱟᱹᱢᱤ ᱫᱚᱧ ᱮᱦᱚᱵ ᱟᱠᱟᱫᱟ, ᱵᱩᱡᱽ ᱫᱟᱢ? ᱦᱮᱸ, ᱦᱮᱸ᱾ ᱟᱫᱚ ᱟᱠᱚ ᱟᱠᱚ ᱛᱮ ᱫᱩᱫᱷᱮᱨ ᱫᱩᱫᱷ ᱡᱚᱞᱮ ᱡᱚᱞ ᱠᱚ ᱵᱟᱪᱷᱟᱣ ᱪᱟᱞᱟᱜ ᱠᱟᱱᱟ ᱠᱚ᱾ ᱦᱮᱸ, ᱦᱮᱸ, ᱦᱮᱸ᱾ ᱦᱮᱸ, ᱟᱨ ᱤᱧ ᱨᱮᱱ ᱜᱤᱫᱽᱨᱟᱹ ᱦᱚᱸ ᱚᱱᱠᱟ ᱠᱚ ᱵᱟᱪᱷᱟᱣ ᱪᱟᱞᱟᱜᱼᱟ ᱢᱤᱫ ᱫᱤᱱ ᱦᱤᱞᱳᱜ᱾ ᱦᱮᱸ, ᱦᱮᱸ᱾ ᱧᱮᱞ ᱢᱮ ᱦᱟᱸᱜ, ᱡᱟᱦᱟᱸ ᱛᱤᱥᱮ ᱯᱟᱲᱦᱟᱣ ᱮᱱᱟ, ᱢᱤᱫᱴᱟᱝ ᱜᱮ, ᱢᱤᱫᱴᱟᱝ ᱦᱚᱭᱛᱳ 5 ᱠᱞᱟᱥ ᱨᱮ 100 ᱡᱚᱱ ᱪᱷᱟᱛᱨᱚ ᱢᱮᱱᱟᱜ ᱠᱚᱣᱟ, ᱵᱳᱭ ᱫᱚ ᱥᱤᱞᱮᱵᱟᱥ ᱫᱚ ᱢᱤᱫᱴᱟᱝ ᱵᱳᱭ ᱜᱮ᱾ ᱢᱤᱫᱴᱟᱝ ᱜᱮ᱾ ᱠᱤᱱᱛᱩ 1 ᱱᱟᱢᱵᱟᱨ ᱨᱳᱞ ᱫᱚᱭ ᱧᱟᱢᱟ ᱢᱤᱫ ᱦᱚᱲ ᱜᱮ᱾ ᱢᱤᱫ ᱦᱚᱲ ᱜᱮ, ᱦᱮᱸ᱾ ᱩᱱᱤ ᱠᱟᱹᱢᱤ ᱛᱟᱞᱟᱛᱮ᱾ ᱦᱮᱸ, ᱦᱮᱸ᱾ ᱟᱫᱚ ᱱᱚᱣᱟ ᱫᱚ ᱱᱤᱛᱚᱜ ᱫᱚ ᱚᱱᱟ ᱥᱤᱥᱴᱮᱢ ᱛᱮᱜᱮ ᱱᱤᱛᱚᱜ ᱫᱚ ᱯᱨᱚᱪᱟᱨ ᱤᱫᱤ ᱦᱩᱭᱩᱜ ᱠᱟᱱᱟ᱾ ᱟᱨ ᱡᱟᱪᱪᱮ, ᱢᱟᱱᱮ ᱡᱟᱪᱪᱮ ᱢᱟᱱᱤᱠ ᱵᱤᱠᱟᱭᱱᱟ, ᱢᱟᱱᱮ ᱡᱳᱨ ᱠᱟᱛᱮ ᱡᱟᱦᱟᱱᱟᱜ ᱡᱤᱱᱤᱥ ᱦᱚᱲ ᱟᱞᱚᱢ ᱠᱚᱨᱟᱣ ᱦᱚᱪᱚ ᱠᱚᱣᱟ᱾ ᱦᱮᱸ, ᱵᱟᱝ, ᱵᱟᱝ, ᱵᱟᱝ᱾ ᱟᱡᱛᱮ ᱡᱩᱫᱤ ᱠᱩᱥᱤᱭᱟᱜᱼᱟ, ᱛᱟᱦᱞᱮ ᱨᱤᱥᱤᱵᱷᱟ᱾ ᱦᱮᱸ, ᱟᱭᱟᱜ ᱦᱚᱸ ᱚᱱᱟ ᱠᱟᱹᱢᱤ ᱞᱟᱹᱜᱤᱫ, ᱠᱟᱹᱢᱤ ᱞᱟᱹᱜᱤᱫ ᱢᱟᱱᱚᱥᱤᱠᱚᱛᱟ ᱛᱟᱦᱮᱱ ᱫᱚᱨᱠᱟᱨ ᱛᱟᱭ, ᱮᱱᱟᱨᱡᱤ ᱛᱟᱦᱮᱱ ᱫᱚᱨᱠᱟᱨ ᱛᱟᱭ, ᱚᱱᱟ ᱠᱟᱹᱢᱤ ᱞᱮᱠᱷᱟᱱ ᱪᱮᱫ ᱦᱩᱭᱩᱜᱼᱟ ᱟᱨ ᱵᱟᱝ ᱦᱩᱭᱩᱜᱼᱟ, ᱱᱚᱣᱟ ᱵᱤᱥᱚᱭ ᱛᱮ ᱵᱮᱥ ᱞᱮᱠᱟ ᱟᱡ ᱩᱭᱦᱟᱹᱨ ᱵᱷᱟᱵᱽᱱᱟ, ᱡᱩᱫᱤ ᱩᱭᱦᱟᱹᱨ ᱵᱷᱟᱵᱽᱱᱟ ᱫᱟᱲᱮᱭᱟᱜᱼᱟ, ᱛᱟᱦᱚᱞᱮ ᱠᱷᱟᱱ ᱟᱡᱜᱮ ᱱᱚᱰᱮ ᱠᱷᱚᱱᱟᱜ ᱥᱩᱨᱟᱦᱟᱭ ᱧᱟᱢᱟ᱾ ᱦᱮᱸ᱾ ᱟᱡᱜᱮ ᱱᱟᱯᱟᱭ ᱛᱟᱦᱮᱱᱟ, ᱱᱟᱯᱟᱭ ᱛᱟᱦᱮᱸ ᱠᱟᱛᱮᱫ ᱯᱚᱨ ᱟᱨ 10 ᱦᱚᱲᱮ, ᱟᱡ ᱦᱚᱸ ᱱᱟᱯᱟᱭ ᱛᱟᱦᱮᱱᱟ, ᱥᱟᱶᱛᱮ 10 ᱦᱚᱲ ᱱᱟᱯᱟᱭ ᱫᱚᱦᱚ ᱠᱚᱣᱟ᱾ ᱦᱮᱸ᱾ ᱟᱫᱚ ᱚᱱᱟᱛᱮ ᱱᱤᱛᱚᱜ ᱫᱚ, ᱱᱤᱛᱚᱜ ᱡᱟᱦᱟᱸ ᱯᱚᱨᱤᱥᱛᱷᱤᱛᱤ ᱛᱮ ᱥᱚᱝᱥᱟᱨ ᱨᱮ ᱤᱧ ᱜᱤᱫᱽᱨᱟᱹᱧ ᱥᱤᱠᱷᱟᱹᱣ ᱤᱫᱤᱭᱮᱫ ᱠᱚᱣᱟ, ᱡᱩᱫᱤ ᱦᱚᱭᱛᱳ ᱢᱚᱱᱮ ᱠᱟᱜ ᱢᱮ ᱱᱤᱛᱚᱜ ᱟᱞᱮ ᱛᱮᱦᱮᱧ ᱢᱮᱱᱟᱜ ᱞᱮᱭᱟ ᱟᱞᱮ ᱢᱚᱬᱮ ᱦᱚᱲ, ᱛᱮᱦᱮᱧ ᱟᱴ ᱡᱚᱱᱟ ᱢᱮᱱᱟᱜ ᱞᱮᱭᱟ, ᱵᱟᱨ ᱦᱚᱲᱟᱜ ᱠᱤᱱ ᱦᱟᱸᱜ ᱠᱚᱢ ᱟᱠᱟᱱᱟ ᱠᱤᱱ, ᱦᱤᱡᱩᱜ ᱟᱹᱠᱤᱱ ᱦᱟᱸᱜ, ᱦᱮᱸ᱾ ᱛᱟᱦᱞᱮ ᱟᱴ ᱡᱚᱱᱟ ᱨᱮ ᱱᱤᱛᱚᱜ ᱟᱞᱮ ᱥᱟᱵ ᱠᱟᱜ ᱢᱮ 3 ᱠᱮᱡᱤ ᱪᱟᱣᱞᱮ ᱞᱮ ᱠᱷᱟᱸᱡᱚ ᱟᱠᱟᱜᱼᱟ᱾ ᱦᱮᱸ, ᱦᱮᱸ, ᱦᱮᱸ᱾ ᱟᱫᱚ ᱱᱚᱣᱟ ᱫᱚ ᱱᱤᱛᱚᱜ ᱦᱟᱸᱜ, ᱟᱫᱚ ᱟᱹᱭᱩᱵ ᱛᱮ ᱡᱚᱛᱚ ᱦᱟᱸᱜ ᱟᱫᱚ ᱦᱤᱥᱟᱹᱵ ᱠᱟᱛᱮ ᱤᱧ ᱞᱟᱹᱭᱟᱫ ᱠᱚᱣᱟ, ᱱᱤᱱᱟᱹᱜ ᱠᱟᱛᱮ ᱛᱮᱦᱮᱧ ᱫᱚ ᱯᱟᱲᱟᱣᱮᱱ ᱛᱟᱵᱚᱱᱟ ᱢᱤᱞ ᱨᱮ᱾ ᱦᱮᱸ᱾ ᱟᱫᱚ ᱩᱱᱤ ᱫᱚ ᱦᱟᱸᱜ ᱵᱟᱝ ᱮ ᱮᱢᱮᱫ ᱨᱮᱦᱚᱸ, ᱤᱧ ᱜᱤᱧ ᱮᱢᱮᱫ ᱨᱮᱦᱚᱸ, ᱠᱤᱱᱛᱩ ᱵᱟᱲᱟᱭ ᱫᱩᱧ ᱵᱟᱲᱟᱭ ᱦᱚᱪᱚᱭᱮ ᱠᱟᱱᱟ᱾ ᱦᱮᱸ᱾ ᱟᱨ ᱚᱱᱟ ᱠᱷᱟᱛᱟ ᱨᱮᱞᱮ ᱚᱞ ᱤᱫᱤᱭᱮᱫᱟ᱾ ᱦᱮᱸ, ᱦᱮᱸ, ᱦᱮᱸ᱾ ᱦᱮᱸ, ᱟᱫᱚ ᱚᱱᱟ ᱢᱟᱥᱮ ᱟᱞᱮᱭᱟᱜ ᱛᱮᱦᱮᱧ ᱱᱤᱛᱚᱜ ᱛᱤᱱᱟᱹᱜ ᱪᱟᱣᱞᱮ ᱫᱚᱨᱠᱟᱨ, ᱛᱤᱱᱟᱹᱜ ᱩᱛᱩ ᱵᱩᱞᱩᱝ ᱥᱩᱱᱩᱢ ᱴᱟᱠᱟ ᱠᱷᱚᱨᱪᱟᱜ ᱠᱟᱱᱟ, ᱚᱱᱟ ᱠᱚ ᱡᱚᱛᱚ ᱱᱤᱛᱚᱜ ᱚᱱᱟ ᱨᱤᱧ ᱟᱹᱜᱩᱭᱮᱫᱟ᱾ ᱟᱨ ᱢᱤᱫᱴᱟᱝ ᱥᱤᱥᱴᱮᱢ ᱨᱮ ᱱᱤᱛᱚᱜ ᱫᱚ ᱟᱞᱮ ᱵᱟᱞᱮ ᱡᱚᱢ ᱨᱮᱦᱚᱸ ᱡᱤᱞ ᱦᱟᱹᱠᱩ, ᱚᱱᱟ ᱨᱳᱵᱵᱟᱨ ᱫᱤᱱ ᱨᱮᱫᱚ ᱟᱢ ᱡᱚᱢ ᱫᱟᱲᱮᱭᱟᱜ ᱟᱢ, ᱚᱱᱟ ᱫᱚ ᱯᱟᱨᱢᱤᱥᱚᱱᱤᱧ ᱮᱢ ᱟᱠᱟᱫᱟ᱾ ᱥᱩᱫᱷᱩ ᱨᱳᱵᱵᱟᱨ ᱫᱤᱱ ᱨᱮ, ᱡᱚᱠᱷᱚᱱ ᱛᱚᱠᱷᱚᱱ ᱫᱚ ᱵᱟᱹᱧ ᱡᱚᱢ ᱦᱚᱪᱚ ᱟᱢᱟ, ᱠᱟᱨᱚᱱ ᱟᱢ ᱵᱮᱥᱤᱧ ᱡᱚᱢ ᱦᱚᱪᱚ ᱟᱢ ᱠᱷᱟᱡ ᱜᱮ ᱟᱢ ᱜᱮ ᱦᱟᱸᱜ ᱮᱢ ᱫᱚᱱᱟᱹᱧᱟ ᱦᱟᱸᱜ, ᱵᱩᱡᱽ ᱫᱟᱢ? ᱦᱮᱸ, ᱠᱟᱨᱚᱱ ᱤᱧ ᱫᱚ ᱵᱮᱥ ᱛᱮᱦᱚᱸ ᱵᱟᱝ ᱵᱟᱹᱲᱤᱡ ᱛᱮᱦᱚᱸ ᱵᱟᱞᱮ ᱡᱚᱢ ᱮᱫᱟ, ᱚᱱᱟ ᱫᱚ ᱟᱞᱟᱫᱟ ᱵᱮᱯᱟᱨ᱾ ᱟᱞᱟᱫᱟ ᱵᱮᱯᱟᱨ ᱠᱟᱱᱟ᱾ ᱦᱮᱸ, ᱠᱤᱱᱛᱩ ᱱᱚᱜᱼᱚᱭ ᱡᱮ ᱱᱤᱛᱚᱜ ᱟᱫᱚ ᱱᱚᱜᱼᱚᱭ ᱡᱮ ᱦᱟᱸᱜ ᱤᱧ ᱦᱚᱸ ᱢᱤᱫ ᱫᱤᱱ ᱡᱩᱫᱤ ᱚᱱᱩᱢᱚᱛᱤᱧ ᱮᱢᱟ ᱫᱚᱦᱚ ᱟᱢᱟ, ᱟᱫᱚ ᱚᱱᱮ ᱛᱚ ᱱᱚᱜᱼᱚᱭ ᱛᱚ ᱡᱚᱛᱚ ᱜᱮ ᱪᱟᱞᱟᱣ ᱦᱚᱪᱚᱜ ᱠᱟᱱᱟ᱾ ᱦᱮᱸ, ᱦᱮᱸ᱾ ᱦᱮᱸ, ᱟᱫᱚ ᱚᱱᱟ ᱚᱵᱵᱷᱟᱥ ᱜᱮ ᱟᱫᱚ ᱤᱧ ᱴᱷᱮᱱ ᱟᱫᱚᱭ ᱴᱮᱦᱟᱸᱰ ᱠᱮᱫ ᱜᱮ, ᱡᱮ ᱦᱮᱸ ᱦᱚᱭᱛᱳᱭ ᱠᱟᱹᱢᱤ ᱠᱟᱱᱟ, ᱵᱩᱡᱽ ᱫᱟᱢ? ᱦᱮᱸ, ᱦᱮᱸ᱾ ᱟᱫᱚ ᱚᱱᱟᱛᱤᱧ ᱞᱟᱹᱭ ᱠᱮᱫᱟ, ᱡᱤᱞ ᱦᱟᱹᱠᱩ ᱫᱚ ᱟᱯᱮ ᱫᱚ ᱨᱳᱵᱵᱟᱨ ᱫᱤᱱ ᱡᱚᱢ ᱯᱮ, ᱢᱤᱫ ᱫᱤᱱ᱾ ᱦᱳᱭ, ᱦᱳᱭ᱾ ᱫᱤᱱᱟᱹᱢ ᱫᱤᱱ ᱫᱚ ᱵᱟᱝ᱾ ᱵᱟᱝ, ᱵᱟᱝ᱾ ᱦᱮᱸ᱾ ᱟᱫᱚ ᱱᱚᱝᱠᱟ ᱱᱚᱝᱠᱟ ᱛᱮ ᱢᱤᱫᱴᱮᱱ ᱚᱵᱵᱷᱟᱥ ᱨᱤᱧ ᱟᱹᱜᱩᱭᱮᱫ ᱠᱚᱣᱟ, ᱮᱵᱚᱝ ᱰᱮᱞᱤ ᱫᱤᱱ ᱨᱮᱱᱟᱜ ᱠᱟᱹᱢᱤ ᱪᱟᱞᱟᱜ ᱠᱟᱱᱟ᱾ ᱧᱮᱞ ᱢᱮ ᱴᱤᱠᱟᱹᱨᱟᱢ ᱵᱟᱹᱵᱩ, ᱢᱤᱫᱴᱟᱝ ᱢᱟᱹᱱᱢᱤ ᱫᱚ ᱢᱟᱱᱮ ᱰᱤᱥᱤᱯᱞᱤᱱ ᱛᱟᱞᱟᱛᱮ ᱡᱟᱦᱟᱸ ᱴᱨᱮᱰ ᱮ ᱧᱟᱢᱟ, ᱦᱮᱸ, ᱚᱱᱟ ᱫᱚ ᱚᱢᱚᱨᱚᱱᱛᱚ ᱟᱡ ᱴᱷᱮᱱ ᱛᱟᱦᱮᱸᱭᱮᱱᱟ, ᱚᱛᱷᱚᱵᱟ ᱟᱡᱨᱮᱱ ᱜᱤᱫᱽᱨᱟᱹ ᱴᱷᱮᱱ ᱦᱚᱸ ᱱᱚᱣᱟᱭ ᱯᱨᱚᱪᱟᱨ ᱯᱟᱥᱱᱟᱣᱟ ᱛᱮ ᱟᱡᱨᱮᱱ ᱜᱤᱫᱽᱨᱟᱹ ᱦᱚᱸ ᱱᱚᱝᱠᱟ ᱜᱮ, ᱱᱚᱝᱠᱟᱱᱟᱜ ᱰᱤᱥᱤᱯᱞᱤᱱ ᱛᱟᱞᱟ ᱛᱮᱜᱮ ᱤᱫᱤ ᱠᱚᱣᱟᱭ᱾ ᱡᱮ ᱠᱳᱱᱳ ᱜᱮ ᱡᱮᱠᱳᱱᱳ ᱡᱤᱱᱤᱥ ᱜᱮ ᱰᱤᱥᱤᱯᱞᱤᱱ ᱜᱮ ᱦᱩᱭᱩᱜ ᱠᱟᱱᱟ ᱟᱹᱰᱤ ᱢᱟᱨᱟᱝ ᱡᱤᱱᱤᱥ, ᱮᱵᱚᱝ ᱰᱤᱥᱤᱯᱞᱤᱱ ᱜᱮ ᱢᱚᱨᱡᱟᱫᱟ, ᱰᱤᱥᱤᱯᱞᱤᱱ ᱛᱟᱞᱟ ᱛᱮᱜᱮ ᱦᱚᱲ ᱥᱚᱪᱮᱛᱚᱱ ᱜᱮᱭᱟᱱᱮ ᱮᱢᱟ ᱠᱚᱣᱟ᱾ ᱟᱨ ᱰᱤᱥᱤᱯᱞᱤᱱ ᱛᱟᱞᱟ ᱛᱮᱜᱮ ᱥᱚᱪᱮᱛᱚᱱ ᱜᱮᱭᱟᱱ ᱮᱢ ᱠᱟᱛᱮ ᱜᱮ ᱩᱱᱠᱩ ᱱᱟᱭ ᱱᱟᱯᱟᱭ ᱛᱟᱦᱮᱸ ᱨᱮᱱᱟᱜ ᱢᱤᱫᱴᱟᱝ ᱦᱚᱨᱟ ᱠᱟᱱᱟ ᱱᱚᱣᱟ ᱫᱚ᱾ ᱦᱮᱸ᱾ ᱟᱫᱚ ᱛᱟᱦᱚᱞᱮ ᱠᱷᱟᱱ ᱫᱚ ᱤᱧ ᱫᱚ ᱦᱟᱸᱜ ᱤᱧ ᱞᱟᱹᱭᱟᱢ ᱠᱟᱱᱟ, ᱚᱱᱟ ᱥᱚᱝᱜᱚᱴᱷᱚᱱ ᱫᱚ ᱥᱚᱝᱥᱟᱨ ᱠᱷᱚᱡ ᱜᱮ ᱥᱚᱝᱜᱚᱴᱷᱚᱱ, ᱥᱚᱝᱥᱟᱨ ᱠᱷᱚᱡ ᱜᱮ ᱠᱞᱟᱵᱽ, ᱥᱚᱝᱥᱟᱨ ᱠᱷᱚᱡ ᱜᱮ ᱟᱹᱛᱩ ᱥᱳᱞᱳ ᱟᱱᱟ, ᱥᱚᱝᱥᱟᱨ ᱠᱷᱚᱡ ᱜᱮ ᱨᱟᱡᱽᱱᱤᱛᱤ, ᱥᱚᱝᱥᱟᱨ ᱠᱷᱚᱡ ᱜᱮ ᱥᱚᱢᱟᱡᱽ ᱱᱤᱛᱤ, ᱥᱚᱝᱥᱟᱨ ᱠᱷᱚᱡ ᱜᱮ ᱫᱷᱚᱨᱢᱚ ᱱᱤᱛᱤ, ᱟᱨ ᱥᱚᱝᱥᱟᱨ ᱠᱷᱚᱡ ᱜᱮ ᱠᱚᱨᱢᱚ ᱱᱤᱛᱤ, ᱥᱚᱝᱥᱟᱨ ᱠᱷᱚᱡ ᱜᱮ ᱢᱟᱱᱮ ᱥᱟᱹᱨᱤ ᱫᱷᱚᱨᱚᱢ ᱥᱟᱹᱨᱤ ᱟᱹᱨᱤ ᱫᱚ ᱛᱮᱭᱟᱨ ᱟᱠᱟᱱᱟ᱾ ᱦᱮᱸ, ᱦᱮᱸ᱾ ᱦᱮᱸ, ᱟᱫᱚ ᱚᱱᱟ ᱞᱮᱠᱟ ᱠᱟᱛᱮ ᱟᱫᱚ ᱱᱤᱛᱚᱜ ᱫᱚᱧ ᱧᱮᱞ ᱮᱫᱟ, ᱡᱟᱦᱟᱸᱭ ᱜᱮ ᱱᱮᱛᱟᱨ ᱫᱚ ᱟᱫᱚᱧ ᱢᱮᱛᱟ ᱠᱟᱱᱟ, "ᱮ ᱵᱟᱹᱵᱩ, ᱤᱧ ᱫᱚ ᱢᱤᱫ ᱫᱤᱱ ᱛᱷᱮᱠᱮ ᱯᱮ ᱫᱤᱱᱤᱧ ᱜᱚᱲᱚ ᱟᱢᱟ᱾" ᱦᱮᱸ, ᱟᱨ ᱚᱱᱟ ᱜᱚᱲᱚ ᱯᱚᱨᱮ ᱫᱚ ᱠᱤᱱᱛᱩ ᱚᱱᱟ ᱤᱧ ᱯᱩᱸᱡᱤᱧ ᱮᱢᱟᱫ ᱢᱮᱭᱟ, ᱦᱚᱭᱛᱳ ᱯᱮ ᱫᱤᱱᱤᱧ ᱡᱚᱢ ᱦᱚᱪᱚ ᱠᱮᱫ ᱢᱮᱭᱟ, ᱢᱚᱱᱮ ᱠᱟᱜ ᱢᱮ ᱟᱞᱮ ᱫᱚ ᱱᱤᱛᱚᱜ ᱫᱚ 50 ᱴᱟᱠᱟ ᱜᱚᱲᱚ ᱞᱮ ᱢᱤᱞ ᱮᱫᱟ, ᱵᱩᱡᱽ ᱫᱟᱢ? ᱦᱮᱸ᱾ ᱦᱮᱸ, ᱦᱮᱸ, ᱦᱮᱸ᱾ ᱛᱟᱦᱞᱮ ᱡᱟ ᱫᱤᱱ ᱨᱮ 100 ᱴᱟᱠᱟ ᱯᱟᱲᱟᱜ ᱠᱟᱱ ᱛᱟᱢᱟ᱾ ᱦᱮᱸ, ᱛᱟᱦᱞᱮ ᱯᱮ ᱫᱤᱱ ᱜᱤᱧ ᱡᱚᱢ ᱦᱚᱪᱚ ᱠᱮᱫ ᱢᱮᱭᱟ, ᱪᱟᱞᱟᱣ ᱠᱟᱜ ᱛᱟᱢᱟ, ᱠᱤᱱᱛᱩ ᱚᱱᱟ ᱫᱚ ᱟᱢ ᱫᱚ ᱨᱩᱣᱟᱹᱲ ᱠᱟᱛᱮ ᱚᱱᱟ ᱥᱴᱚᱠ ᱨᱮ ᱫᱚᱦᱚ ᱠᱟᱹᱛᱤᱧ ᱢᱮ᱾ ᱦᱮᱸ, ᱦᱮᱸ᱾ ᱦᱮᱸ, ᱠᱟᱨᱚᱱ ᱟᱢ ᱱᱤᱛᱚᱜ ᱠᱷᱚᱱ ᱚᱱᱟ ᱡᱩᱫᱤ ᱪᱮᱛᱚᱱᱟ ᱫᱚ ᱟᱢ ᱫᱚ ᱡᱚᱢ ᱠᱟᱛᱮ ᱢᱟᱪᱚᱜ ᱠᱮᱫᱟᱢ, ᱯᱷᱤᱪᱟᱹᱨᱮᱢ ᱡᱚᱫ ᱮᱱᱟ ᱟᱨ ᱚᱪᱚᱜ ᱮᱱᱟᱢ᱾ ᱟᱫᱚ ᱚᱱᱠᱟ ᱠᱟᱛᱮ ᱫᱚ ᱫᱟᱫᱟ ᱚᱠᱟ ᱨᱮᱦᱚᱸ ᱥᱟᱱᱛᱤ ᱠᱟᱛᱮ ᱫᱚ ᱟᱵᱚ ᱵᱟᱵᱚᱱ ᱛᱟᱦᱮᱸ ᱫᱟᱲᱮᱭᱟᱜᱼᱟ᱾ ᱵᱟᱝ, ᱵᱟᱝ᱾ ᱦᱮᱸ, ᱟᱫᱚ ᱚᱱᱟ ᱠᱚ ᱥᱤᱥᱴᱮᱢ ᱜᱮ ᱱᱤᱛᱚᱜ ᱫᱚᱧ ᱪᱟᱞᱩᱧ ᱫᱷᱩᱨᱟᱹᱣ ᱠᱟᱱᱟ᱾ ᱟᱨ ᱵᱷᱟᱜᱮ ᱠᱟᱛᱷᱟ, ᱠᱷᱩᱵ ᱵᱷᱟᱜᱮ ᱠᱟᱛᱷᱟ, ᱠᱷᱩᱵ ᱵᱷᱟᱜᱮ ᱠᱟᱛᱷᱟ᱾ ᱱᱤᱛᱚᱜ ᱠᱷᱚᱱᱟᱜ ᱱᱚᱜᱼᱚᱭ, ᱢᱟᱱᱮ ᱱᱚᱜᱼᱚᱭ ᱡᱮ ᱢᱤᱫᱴᱮᱱ ᱥᱤᱥᱴᱮᱢ, ᱱᱚᱣᱟ ᱥᱤᱥᱴᱮᱢ ᱛᱮ ᱱᱩᱠᱩᱣᱟᱜ ᱞᱩᱛᱩᱨ ᱨᱮ ᱵᱚᱞᱚᱱ ᱠᱟᱱᱟ, ᱵᱚᱦᱚᱜ ᱨᱮ ᱵᱚᱞᱚᱱ ᱠᱟᱱᱟ, ᱦᱮᱸ? ᱦᱮᱸ᱾ ᱱᱚᱣᱟ ᱥᱤᱥᱴᱮᱢ ᱵᱷᱟᱜᱮ ᱥᱤᱥᱴᱮᱢ ᱠᱟᱱᱟ, ᱵᱟᱹᱲᱤᱡ ᱥᱤᱥᱴᱮᱢ ᱫᱚ ᱵᱟᱝ ᱠᱟᱱᱟ᱾ ᱟᱠᱚ ᱦᱚᱸ ᱱᱚᱜᱼᱚ ᱱᱟ ᱥᱤᱥᱴᱮᱢ ᱛᱮᱠᱚ ᱡᱚᱠᱷᱚᱱ ᱜᱮᱠᱚ ᱪᱟᱞᱟᱜᱼᱟ, ᱛᱚᱠᱷᱚᱱ ᱜᱮ ᱟᱠᱚᱣᱟᱜ ᱢᱤᱫᱴᱮᱡ ᱡᱮᱫᱤᱱ ᱦᱤᱞᱳᱜ ᱚᱠᱛᱚ ᱥᱚᱢᱚᱭ ᱦᱩᱭᱩᱜᱼᱟ, ᱜᱷᱟᱨᱚᱸᱡᱽ ᱟᱠᱚ, ᱥᱚᱝᱥᱟᱨ ᱟᱠᱚ, ᱛᱚᱠᱷᱚᱱ ᱟᱠᱚ ᱦᱚᱸ ᱠᱤᱱᱛᱩ ᱦᱚᱸᱜᱼᱚ ᱱᱟ ᱰᱟᱭᱮᱴ ᱛᱮᱜᱮ ᱜᱷᱟᱨᱚᱸᱡᱽ ᱠᱚ ᱥᱟᱢᱴᱟᱣ ᱤᱫᱤ ᱫᱟᱲᱮᱭᱟᱜᱼᱟ᱾ ᱦᱮᱸ᱾ ᱟᱫᱚ ᱛᱟᱦᱚᱞᱮ ᱠᱷᱟᱱ ᱫᱚ ᱱᱤᱛᱚᱜ ᱫᱚ ᱩᱱᱤ ᱡᱟᱶᱟᱭ ᱛᱟᱞᱮ ᱫᱚ, ᱩᱱᱤ ᱫᱚ ᱥᱮᱛᱟᱜ ᱵᱮᱲᱟ ᱫᱚ ᱪᱟᱥ ᱨᱮᱞᱮ ᱞᱟᱜᱟᱣᱮ ᱠᱟᱱᱟ᱾ ᱟᱨ ᱱᱤᱛᱚᱜ ᱫᱚ ᱵᱟᱹᱦᱩ ᱦᱚᱸ ᱜᱤᱫᱽᱨᱟᱹ ᱯᱟᱲᱦᱟᱣ, ᱤᱧ ᱦᱚᱸ ᱯᱟᱲᱦᱟᱣ, ᱛᱟᱨᱯᱚᱨᱮ ᱟᱞᱮ ᱵᱟᱨ ᱵᱮᱞᱟ ᱚᱱᱟ ᱩᱭᱦᱟᱹᱨ ᱞᱮ ᱫᱩᱲᱩᱵᱼᱟ ᱱᱚᱣᱟ ᱞᱟᱛᱟᱨ ᱨᱮᱱᱟᱜ ᱡᱟᱦᱮᱨ ᱨᱮ᱾ ᱦᱮᱸ, ᱦᱮᱸ᱾ ᱟᱨ ᱛᱟᱦᱚᱞᱮ ᱡᱚᱛᱚ ᱰᱤᱥᱤᱯᱞᱤᱱ ᱛᱮ, ᱟᱫᱚ ᱢᱟᱱᱮ ᱡᱟᱦᱟᱸ ᱴᱷᱮᱡ ᱜᱮ ᱫᱟᱫᱟ ᱜᱩᱨᱩ ᱫᱚ ᱫᱚᱨᱠᱟᱨ ᱠᱟᱱ ᱜᱮᱭᱟ, ᱟᱹᱭᱩᱨ ᱥᱩᱛᱩᱜ ᱜᱩᱨᱩ ᱪᱷᱟᱲᱟ ᱵᱟᱝ ᱦᱩᱭᱩᱜᱼᱟ᱾ ᱵᱟᱝ, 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 ᱵᱟᱝ᱾ ᱛᱮᱦᱮᱧ ᱡᱩᱫᱤ ᱯᱚᱱᱰᱤᱛ ᱨᱚᱜᱷᱩᱱᱟᱛᱷ ᱢᱩᱨᱢᱩ ᱚᱞᱪᱤᱠᱤ ᱧᱩᱛᱩᱢ ᱛᱮ ᱵᱟᱭ ᱚᱰᱚᱠ ᱠᱮᱭᱟ ᱚᱱᱟ ᱜᱟᱨ, ᱦᱮᱸ ᱥᱮ? ᱦᱮᱸ, ᱦᱮᱸ᱾ ᱟᱵᱚ ᱥᱟᱱᱛᱟᱲ ᱵᱷᱟᱥᱟ ᱛᱮ ᱨᱚᱲ ᱫᱚᱵᱚᱱ ᱨᱚᱲᱮᱫ ᱜᱮᱭᱟ, ᱴᱷᱤᱠ ᱜᱮᱭᱟ, ᱠᱤᱱᱛᱩ ᱵᱟᱵᱚᱱ ᱡᱩᱢᱤᱫ ᱫᱟᱲᱮᱭᱟᱜ ᱠᱮᱭᱟ᱾ ᱡᱩᱢᱤᱫ ᱦᱚᱸ ᱵᱚᱴᱷᱮ, ᱟᱨ ᱛᱤᱦᱤᱧ ᱵᱟᱵᱚᱱ ᱜᱚᱨᱵᱚ ᱠᱮᱭᱟ, ᱵᱟᱵᱚᱱ ᱜᱚᱨᱵᱚ ᱫᱟᱲᱮᱭᱟᱜ ᱠᱮᱭᱟ ᱡᱮ ᱟᱞᱮᱭᱟᱜ ᱵᱷᱟᱥᱟ ᱨᱮᱱᱟᱜ ᱢᱟᱱᱮ ᱚᱞ ᱢᱮᱱᱟᱜ ᱛᱟᱞᱮᱭᱟ ᱢᱮᱱᱛᱮ᱾ ᱦᱮᱸ᱾ ᱦᱮᱸ, ᱟᱵᱚ ᱦᱚᱸᱵᱚᱱ ᱟᱫ ᱠᱚᱜᱼᱟ᱾ ᱛᱟᱦᱞᱮ ᱛᱤᱦᱤᱧ ᱫᱚ ᱟᱵᱚᱣᱟᱜ ᱵᱷᱟᱥᱟ ᱫᱚ ᱢᱮᱱᱟᱜ ᱛᱟᱵᱚᱱᱟ, ᱠᱤᱱᱛᱩ ᱚᱞ ᱫᱚ ᱵᱟᱝ, ᱡᱩᱫᱤ ᱵᱟᱝ ᱛᱟᱦᱮᱸ ᱠᱚᱜᱼᱟ, ᱛᱟᱦᱞᱮ ᱢᱟᱹᱱᱢᱤ ᱞᱮᱠᱟ ᱠᱟᱛᱮ ᱟᱵᱚ ᱫᱚ ᱟᱨᱚ ᱵᱷᱟᱜᱮ ᱴᱷᱤᱠ ᱵᱟᱝ ᱠᱚ ᱢᱟᱹᱱ ᱢᱟᱱᱚᱛ ᱵᱟᱠᱚ ᱮᱢ ᱠᱮᱵᱚᱱᱟ᱾ ᱡᱟᱭᱦᱳᱠ, ᱠᱟᱹᱴᱤᱡ ᱪᱮᱞᱟᱝ ᱱᱤᱭᱟᱹ ᱴᱩᱠᱩ ᱦᱚᱸ ᱯᱚᱱᱰᱤᱛ ᱵᱚᱸᱜᱟ ᱞᱮᱠᱟ ᱠᱟᱛᱮ ᱛᱮᱦᱮᱧ ᱱᱚᱣᱟ ᱫᱷᱟᱹᱨᱛᱤ ᱯᱩᱨᱤ ᱨᱮ ᱩᱯᱮᱞ ᱞᱮᱱᱛᱮ, ᱦᱩᱫᱤᱥ ᱠᱟᱛᱮ ᱡᱟᱦᱟᱸ ᱞᱮᱠᱟ ᱠᱟᱛᱮ ᱜᱮ ᱚᱞ ᱥᱟᱢᱟᱝ ᱥᱚᱫᱚᱨ ᱠᱟᱫ ᱛᱟᱵᱚᱱᱟᱭ᱾ ᱚᱱᱟ ᱞᱟᱹᱭᱛᱮ ᱟᱹᱰᱤ ᱟᱹᱰᱤ ᱥᱟᱨᱦᱟᱣ ᱵᱟ ᱟᱹᱰᱤ ᱟᱹᱰᱤ ᱜᱩᱱᱢᱟᱱ ᱥᱟᱨᱦᱟᱣᱤᱧ ᱪᱟᱞᱟᱭᱟ, ᱡᱟᱛᱮ ᱠᱚᱨᱮ ᱱᱩᱭ ᱫᱚ ᱱᱚᱣᱟ ᱫᱷᱟᱹᱨᱛᱤ ᱛᱟᱞᱟᱨᱮ ᱚᱢᱚᱨ ᱜᱮ ᱛᱟᱦᱮᱱ ᱢᱟᱭ ᱟᱵᱚ ᱠᱚ ᱛᱟᱞᱟᱨᱮ᱾ ᱱᱚᱣᱟ ᱞᱟᱹᱭᱛᱮ, ᱚᱱᱟ ᱦᱚᱛᱮᱡ ᱛᱮ ᱦᱚᱭᱛᱳ ᱠᱟᱹᱴᱤᱡ ᱪᱮᱞᱟᱝ ᱮᱴᱟᱜ ᱮᱴᱟᱜ ᱡᱟᱹᱛᱤ ᱠᱚᱦᱚᱸ ᱠᱟᱹᱴᱤᱡ ᱠᱚ ᱢᱟᱹᱱ ᱢᱟᱱᱚᱛ ᱫᱚ ᱱᱟᱦᱟᱜ ᱱᱟᱥᱮ ᱫᱚᱠᱚ ᱮᱢᱟ ᱵᱚᱱ ᱠᱟᱱ ᱜᱮᱭᱟ᱾ ᱟᱨ ᱱᱚᱰᱮ ᱢᱤᱫᱴᱮᱱ ᱥᱤᱥᱴᱮᱢ ᱠᱟᱫᱟ, ᱥᱟᱹᱨᱤᱭᱟᱜ ᱟᱞᱚᱢ ᱮᱲᱮᱭᱟ᱾ ᱟᱞᱚᱢ ᱮᱲᱮᱭᱟ᱾ ᱥᱟᱹᱨᱤᱭᱟᱜ ᱮᱢ ᱮᱲᱮ ᱞᱮᱠᱷᱟᱡ ᱜᱮᱛᱚ ᱠᱟᱹᱭᱡᱟᱹ ᱠᱷᱟᱹᱯᱟᱹᱨᱤ, ᱵᱷᱤᱱᱟᱹ ᱵᱤᱯᱟᱹᱱᱟᱹ, ᱦᱮᱸ, ᱟᱹᱰᱤ ᱠᱤᱪᱷᱩ ᱦᱩᱭᱩᱜᱼᱟ᱾ ᱟᱢ, ᱤᱧ ᱱᱩᱠᱩ ᱜᱤᱫᱽᱨᱟᱹ ᱱᱤᱛᱚᱜ ᱤᱧ ᱢᱮᱛᱟ ᱠᱚ ᱠᱟᱱᱟ, ᱪᱮᱫ ᱟᱯᱮ ᱪᱮᱫ ᱨᱮᱯᱮ ᱚᱵᱷᱟᱵᱚᱜ ᱠᱟᱱᱟ? ᱟᱢ ᱱᱚᱣᱟ ᱥᱟᱹᱨᱤ ᱫᱷᱚᱨᱚᱢ ᱥᱟᱱᱛᱟᱲ ᱥᱚᱢᱟᱡᱽ ᱱᱚᱣᱟ ᱢᱤᱫᱴᱮᱱ ᱤᱧ ᱚᱞ ᱤᱫᱤᱭᱮᱫᱟ ᱫᱤᱱᱟᱹᱢ ᱫᱤᱱ ᱨᱮᱱᱟᱜ, ᱡᱮ ᱟᱢ ᱨᱮᱱ ᱜᱤᱫᱽᱨᱟᱹ, ᱟᱢ ᱤᱧ ᱨᱮᱱ ᱜᱤᱫᱽᱨᱟᱹᱭ ᱯᱟᱲᱦᱟᱜᱼᱟ ᱥᱮ ᱵᱟᱝ ᱯᱟᱲᱦᱟᱜᱼᱟ, ᱱᱚᱣᱟ ᱫᱚ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱦᱮᱸ, ᱦᱮᱸ᱾ ᱟᱢ ᱨᱮᱱ ᱜᱤᱫᱽᱨᱟᱹ ᱚᱠᱟᱨᱮ ᱚᱲᱟᱜ ᱫᱩᱣᱟᱹᱨ ᱠᱟᱛᱮ ᱛᱟᱦᱮᱱᱟᱭ ᱥᱮ ᱵᱟᱭ ᱛᱟᱦᱮᱱᱟ, ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱦᱮᱸ᱾ ᱟᱢ ᱨᱮᱱ ᱜᱤᱫᱽᱨᱟᱹ ᱨᱩᱣᱟᱹ ᱦᱟᱹᱥᱩ ᱨᱮ ᱨᱳᱜᱽ ᱪᱤᱠᱤᱛᱥᱟᱭ ᱧᱟᱢ ᱮᱫᱟ ᱥᱮ ᱵᱟᱝ, ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱦᱮᱸ, ᱦᱮᱸ᱾ ᱟᱢ ᱨᱮᱱ ᱜᱤᱫᱽᱨᱟᱹ ᱠᱷᱟᱛᱟ, ᱠᱟᱹᱞᱤ, ᱠᱚᱞᱚᱢ, ᱯᱮᱱᱴ, ᱡᱟᱢᱟᱭ ᱧᱟᱢ ᱮᱫᱟ ᱥᱮ ᱵᱟᱝ, ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱦᱮᱸ, ᱟᱢ ᱨᱮᱱ ᱜᱤᱫᱽᱨᱟᱹ ᱵᱟᱯᱞᱟ ᱵᱤᱦᱟᱹᱜᱼᱟ ᱥᱮ ᱵᱟᱝ, ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱟᱢ ᱨᱮᱱ ᱜᱤᱫᱽᱨᱟᱹ ᱯᱤᱫᱽᱨᱟᱹ, ᱤᱧ ᱨᱮᱱ ᱜᱤᱫᱽᱨᱟᱹ ᱯᱤᱫᱽᱨᱟᱹ, ᱢᱟᱱᱮ ᱜᱚᱡ ᱜᱩᱨᱩ ᱢᱮᱱᱟᱜᱼᱟ, ᱱᱚᱣᱟ ᱠᱚᱨᱮ ᱵᱷᱟᱸᱰᱟᱱ, ᱞᱚᱯᱛᱟ ᱪᱷᱟᱹᱴᱭᱟᱹᱨ, ᱱᱚᱣᱟ ᱠᱚ, ᱢᱟᱱᱮ, ᱦᱩᱭᱩᱜᱼᱟ ᱥᱮ, ᱠᱟᱹᱢᱤ ᱦᱩᱭᱩᱜᱼᱟ ᱥᱮ ᱵᱟᱝ, ᱱᱚᱣᱟ ᱥᱟᱹᱨᱤ ᱫᱷᱚᱨᱚᱢ ᱥᱟᱱᱛᱟᱲ ᱥᱚᱢᱟᱡᱽ ᱵᱮᱵᱚᱥᱛᱷᱟᱭ ᱧᱮᱞᱟ᱾ ᱟᱫᱚ ᱚᱱᱟ ᱠᱚ ᱱᱤᱛᱚᱜ ᱚᱱᱠᱟ ᱞᱮ ᱚᱞ ᱮᱫᱟ ᱟᱨ ᱱᱚᱣᱟ ᱠᱚᱧ ᱥᱤᱠᱷᱟᱹᱣ ᱤᱫᱤᱭᱮᱫ ᱠᱚᱣᱟ᱾ ᱦᱮᱸ, ᱦᱮᱸ᱾ ᱦᱮᱸ, ᱟᱫᱚ ᱛᱟᱦᱞᱮ ᱩᱱ ᱫᱚ ᱟᱫᱚ ᱱᱩᱠᱩ ᱫᱚ ᱦᱟᱸᱜ ᱢᱤᱫ ᱫᱤᱱ ᱦᱤᱞᱳᱜ ᱠᱚᱢᱤᱴᱤ ᱨᱮᱠᱚ ᱦᱤᱡᱩᱜᱼᱟ᱾ ᱱᱩᱠᱩ ᱜᱮ ᱟᱠᱚ ᱱᱚᱜᱼᱚᱭ ᱡᱮ ᱱᱤᱛᱚᱜ ᱠᱳᱱᱳ ᱠᱤᱱᱛᱩ ᱫᱟᱹᱦᱱᱟᱹ ᱠᱚᱲᱯᱟ ᱵᱟᱢ ᱧᱟᱢᱟ᱾ ᱦᱮᱸ, ᱦᱮᱸ᱾ ᱡᱮᱢᱚᱱ ᱟᱭᱳ ᱵᱟᱵᱟ ᱞᱮᱱᱠᱷᱟᱱ ᱫᱟᱹᱦᱱᱟᱹ ᱠᱚᱲᱯᱟ ᱵᱟᱢ ᱧᱟᱢᱟ, ᱦᱮᱸ? ᱟᱢ ᱫᱚ ᱡᱚᱛᱚ ᱦᱚᱲ ᱜᱮ ᱠᱟᱱᱟ ᱠᱟᱱ ᱠᱷᱚᱲᱫᱟ ᱠᱟᱱ ᱥᱚᱢᱟᱱ ᱛᱮᱜᱮ ᱮᱢ ᱞᱟᱜᱟᱣ ᱢᱮᱭᱟ᱾ ᱧᱮᱞᱟᱢ, ᱟᱭᱳ ᱵᱟᱵᱟ 1 ᱴᱟᱠᱟ ᱵᱟᱠᱚ ᱥᱚᱧᱪᱚᱭ ᱫᱟᱲᱮᱭᱟᱜᱼᱟ᱾ ᱪᱮᱫᱟᱜ? ᱩᱱᱤ ᱫᱚ ᱡᱚᱛᱚ ᱦᱚᱲ ᱜᱮ ᱚᱱᱮ ᱵᱟᱧᱪᱟᱣ ᱫᱚᱦᱚ ᱠᱟᱜ, ᱚᱱᱟ ᱜᱮ ᱩᱱᱤᱭᱟᱜ ᱥᱚᱧᱪᱚᱭ ᱫᱚ᱾ ᱦᱳᱭ, ᱦᱳᱭ, ᱦᱳᱭ᱾ ᱦᱮᱸ, ᱟᱫᱚ ᱱᱚᱣᱟ ᱜᱮ ᱱᱤᱛᱚᱜ ᱤᱧ ᱫᱩᱧ ᱥᱚᱧᱪᱚᱭᱮᱫᱟ᱾ ᱱᱤᱛᱚᱜ ᱫᱚ ᱟᱞᱮ ᱫᱚ ᱦᱟᱹᱠᱩ ᱞᱮ ᱪᱟᱥ ᱟᱠᱟᱫ ᱠᱚᱣᱟ, ᱵᱩᱡᱽ ᱫᱟᱢ? ᱦᱮᱸ, ᱦᱮᱸ, ᱦᱮᱸ᱾ ᱟᱪᱪᱷᱟ, ᱦᱟᱹᱠᱩ ᱞᱮ ᱟᱠᱷᱨᱤᱧ ᱠᱚᱣᱟ, ᱥᱤᱢ ᱞᱮ ᱪᱟᱥ ᱟᱠᱟᱫ ᱠᱚᱣᱟ, ᱥᱤᱢ ᱞᱮ ᱟᱠᱷᱨᱤᱧ ᱠᱚᱣᱟ᱾ ᱦᱮᱸ᱾ ᱟᱪᱪᱷᱟ, ᱥᱚᱵᱽᱡᱤ ᱫᱚ ᱱᱤᱛᱚᱜ ᱫᱚ ᱩᱱᱟᱹᱜ ᱫᱚ ᱵᱟᱞᱮ ᱠᱤᱨᱤᱧ ᱮᱫᱟ, ᱦᱮᱸ᱾ ᱦᱮᱸ, ᱥᱚᱵᱽᱡᱤ ᱟᱫᱚ ᱱᱤᱛᱚᱜ ᱫᱚ ᱡᱟᱭᱜᱟ ᱞᱮ ᱠᱤᱨᱤᱧ ᱮᱫᱟ, ᱚᱱᱟ ᱡᱟᱭᱜᱟ, ᱪᱟᱥ ᱡᱟᱭᱜᱟ᱾ ᱦᱮᱸ, ᱟᱫᱚ ᱛᱟᱦᱞᱮ ᱱᱮᱥ ᱫᱚ ᱦᱟᱸᱜ ᱢᱚᱴᱟᱢᱩᱴᱤ ᱥᱚᱵᱽᱡᱤ ᱪᱟᱥ, ᱦᱩᱲᱩ ᱪᱟᱥ, ᱢᱟᱱᱮ ᱥᱚᱢᱟᱡᱽ ᱛᱚᱱᱛᱨᱚ ᱨᱮᱱᱟᱜ ᱡᱚᱛᱚ ᱠᱤᱪᱷᱩ, ᱡᱚᱛᱚ ᱠᱤᱪᱷᱩ ᱡᱮᱢᱚᱱ ᱟᱵᱚ ᱫᱚ ᱠᱷᱟᱴᱟᱜ ᱦᱚᱲ ᱠᱟᱱᱟ ᱵᱚᱱ᱾ ᱡᱩᱫᱤ ᱱᱚᱝᱠᱟ ᱱᱮᱥᱟ ᱯᱟᱹᱱᱤ ᱵᱟᱝ ᱧᱩ ᱠᱟᱛᱮ, ᱦᱤᱸᱥᱟᱹ ᱦᱤᱯᱤᱥᱟᱹ ᱵᱟᱝ ᱵᱟᱲᱟᱭ, ᱵᱟᱝ ᱠᱟᱛᱮ ᱡᱩᱫᱤ ᱟᱵᱚ ᱡᱩᱢᱤᱫ ᱛᱮᱵᱚᱱ ᱠᱟᱹᱢᱤᱭᱟ ᱥᱮ, ᱟᱵᱚ ᱫᱚ ᱚᱠᱚᱭ ᱦᱚᱸ ᱵᱟᱠᱚ ᱟᱴᱚᱠ ᱫᱟᱲᱮᱭᱟᱵᱚᱱᱟ᱾ ᱵᱟᱝ, ᱵᱟᱝ, ᱵᱟᱝ᱾ ᱟᱵᱚ ᱫᱚ ᱠᱚᱨᱢᱚᱴᱷᱚ ᱦᱚᱲ ᱠᱟᱱᱟ ᱵᱚᱱ᱾ ᱦᱮᱸ᱾ ᱟᱵᱚ ᱫᱚ ᱠᱚᱨᱢᱚᱴᱷᱚ ᱦᱚᱲ ᱠᱟᱱᱟ ᱵᱚᱱ, ᱞᱚᱞᱚ ᱥᱤᱛᱩᱝ ᱨᱮᱵᱚ ᱠᱟᱹᱢᱤ ᱫᱟᱲᱮᱭᱟᱜᱼᱟ᱾ ᱦᱮᱸ᱾ ᱦᱮᱸ ᱥᱮ? ᱟᱫᱚ ᱠᱟᱛᱷᱟ ᱫᱚ ᱚᱱᱮᱴᱟᱜ ᱜᱮ, ᱟᱵᱚ ᱵᱟᱹᱧ ᱠᱟᱹᱢᱤᱭᱟ, ᱟᱫᱚ ᱚᱸᱰᱮ ᱜᱮ ᱟᱵᱚᱣᱟᱜ ᱫᱚ ᱢᱩᱪᱟᱹᱫ ᱠᱟᱛᱷᱟᱭᱮᱱᱟ᱾ ᱦᱮᱸ᱾ ᱦᱮᱸ᱾ ᱟᱫᱚ ᱡᱟᱭ ᱠᱟᱹᱢᱤᱭᱮᱫᱟ ᱚᱲᱟᱜ ᱨᱮ, ᱜᱤᱫᱟᱹᱨ ᱵᱟᱠᱷᱟᱱ ᱵᱟᱹᱦᱩ ᱠᱚ ᱠᱟᱹᱢᱤᱭᱮᱫᱟ, ᱟᱫᱚ ᱟᱢ ᱠᱷᱟᱱ ᱫᱚ ᱦᱟᱱᱛᱮᱢ ᱫᱟᱬᱟ ᱵᱟᱲᱟᱭ ᱠᱟᱱᱟ᱾ ᱟᱫᱚ ᱚᱱᱮ ᱡᱮᱢ ᱫᱟᱬᱟ ᱵᱟᱲᱟᱭ ᱠᱟᱱᱛᱮ ᱜᱷᱟᱨᱚᱸᱡᱽ ᱨᱮᱱᱟᱜ ᱟᱢ ᱠᱟᱱᱟᱢ ᱜᱷᱟᱨᱚᱸᱡᱽ ᱨᱮᱱ ᱢᱩᱞ ᱢᱩᱫᱷᱩᱱ ᱠᱷᱩᱱᱴᱤ, ᱟᱢᱮᱢ ᱦᱤᱲᱟᱹ ᱦᱟᱲᱟ ᱞᱮᱱᱠᱷᱟᱱ ᱚᱱᱟ ᱜᱷᱟᱨᱚᱸᱡᱽ ᱠᱤ ᱢᱚᱡᱽ ᱛᱮ ᱪᱟᱞᱟᱜᱼᱟ? ᱵᱟᱝ᱾ ᱵᱟᱝ ᱪᱟᱞᱟᱜᱼᱟ᱾ ᱦᱮᱸ᱾ ᱦᱮᱸ ᱥᱮ? ᱛᱟᱦᱞᱮ ᱟᱢ ᱵᱚᱨᱚᱝ ᱜᱷᱟᱨᱚᱸᱡᱽ ᱨᱮᱢ ᱜᱷᱟᱴᱛᱤᱭᱟ, ᱢᱟᱱᱮ ᱮᱠᱮ ᱵᱟᱢ ᱠᱟᱹᱢᱤᱭᱟ, ᱟᱨᱚ ᱜᱷᱟᱨᱚᱸᱡᱽ ᱨᱮᱱᱟᱜ ᱠᱚ ᱠᱤᱪᱷᱩᱢ ᱨᱚᱸᱫᱚᱲᱟ, ᱡᱟᱦᱟᱱᱟᱜ ᱠᱚᱜᱮ ᱟᱹᱛᱠᱤᱨᱟᱢ, ᱥᱤᱢ ᱢᱮᱨᱚᱢ ᱠᱚᱢ ᱟᱹᱛᱠᱤᱨ ᱠᱚᱣᱟ᱾ ᱦᱮᱸ, ᱟᱢ ᱫᱚ ᱚᱱᱟ ᱠᱷᱚᱛᱤ ᱞᱟᱹᱜᱤᱫ᱾ ᱚᱱᱟ ᱛᱮᱜᱮ ᱢᱤᱫᱴᱮᱱ ᱠᱟᱛᱷᱟ ᱠᱟᱹᱴᱤᱡ ᱤᱧ ᱞᱟᱹᱭ ᱜᱚᱫ ᱞᱮᱜᱮ ᱛᱟᱦᱞᱮ᱾ ᱤᱧ ᱫᱩᱧ ᱡᱚᱛᱚᱱ ᱡᱚᱜᱟᱣᱟ, ᱟᱢ ᱫᱚ ᱰᱤᱸᱜᱟᱹᱨ ᱯᱷᱩᱞᱟᱹᱭᱟ, ᱢᱟᱱᱟ ᱠᱟᱛᱷᱟ ᱡᱚᱢ ᱢᱮ ᱨᱮ ᱥᱤᱸᱜᱟᱹᱲ ᱛᱚᱨᱟ ᱨᱮ᱾ ᱢᱟᱱᱟ ᱠᱟᱛᱷᱟ ᱡᱚᱢ ᱢᱮ ᱨᱮ ᱥᱤᱸᱜᱟᱹᱲ ᱛᱚᱨᱟ ᱨᱮ᱾ ᱤᱧ ᱵᱟᱹᱵᱩ ᱢᱮᱱᱟᱭ ᱯᱤᱸᱰᱟᱹ ᱨᱮ, ᱤᱧ ᱚᱠᱟᱢ ᱪᱟᱞᱟᱜ ᱧᱤᱫᱟᱹ ᱨᱮ, ᱢᱟᱱᱟ ᱠᱟᱛᱷᱟ ᱟᱸᱡᱚᱢ ᱢᱮ ᱥᱤᱸᱜᱟᱹᱲ ᱛᱚᱨᱟ ᱨᱮ᱾ ᱢᱟᱱᱟ ᱠᱟᱛᱷᱟ ᱟᱸᱡᱚᱢ ᱢᱮ ᱨᱮ ᱥᱤᱸᱜᱟᱹᱲ ᱛᱚᱨᱟ ᱨᱮ᱾ ᱤᱧ ᱫᱩᱧ ᱡᱚᱛᱚᱱ ᱡᱚᱜᱟᱣᱟ, ᱟᱢ ᱫᱚᱢ ᱰᱤᱸᱜᱟᱹᱨ ᱯᱷᱩᱞᱟᱹᱭᱟ, ᱢᱟᱱᱟ ᱠᱟᱛᱷᱟ ᱟᱸᱡᱚᱢ ᱢᱮᱨᱮ ᱥᱤᱸᱜᱟᱹᱲ ᱛᱚᱨᱟ ᱨᱮ, ᱢᱟᱱᱟ ᱠᱟᱛᱷᱟ ᱟᱸᱡᱚᱢ ᱢᱮᱨᱮ ᱥᱤᱸᱜᱟᱹᱲ ᱛᱚᱨᱟ ᱨᱮ᱾ ᱤᱧ ᱵᱟᱹᱵᱩ ᱢᱮᱱᱟᱭ ᱯᱤᱸᱰᱟᱹ ᱨᱮ, ᱤᱧ ᱚᱠᱟᱢ ᱪᱟᱞᱟᱜ ᱧᱤᱫᱟᱹ ᱨᱮ, ᱢᱟᱱᱟ ᱠᱟᱛᱷᱟ ᱟᱸᱡᱚᱢ ᱢᱮ ᱥᱤᱸᱜᱟᱹᱲ ᱛᱚᱨᱟ ᱨᱮ, ᱢᱟᱱᱟ ᱠᱟᱛᱷᱟ ᱟᱸᱡᱚᱢ ᱢᱮᱨᱮ ᱥᱤᱸᱜᱟᱹᱲ ᱛᱚᱨᱟ ᱨᱮ, ᱥᱤᱸᱜᱟᱹᱲ ᱛᱚᱨᱟ ᱨᱮ᱾ ᱡᱚᱦᱟᱨ᱾ ᱟᱫᱚ ᱱᱚᱜᱼᱚᱭ ᱡᱟᱦᱟᱸ ᱠᱚ, ᱱᱚᱜᱼᱚᱭ ᱡᱮ ᱚᱱᱮ ᱨᱚᱲ ᱜᱮ ᱨᱟᱦᱟ ᱟᱨ ᱛᱟᱲᱟᱢ ᱜᱮ ᱞᱩᱦᱩᱠᱟᱜ ᱜᱮ, ᱢᱟᱱᱮ ᱛᱟᱲᱟᱢ ᱜᱮ ᱞᱩᱦᱩᱠᱟᱜ ᱠᱷᱟᱡ ᱜᱮ ᱮᱱᱮᱡ, ᱦᱮᱸ, ᱱᱚᱜᱼᱚᱭ ᱡᱮ ᱡᱟᱦᱟᱸᱢ ᱥᱮᱨᱮᱧ ᱟᱫᱟ, ᱵᱩᱡᱽ ᱫᱟᱢ? ᱦᱮᱸ, ᱟᱫᱚ ᱱᱚᱜᱼᱚ ᱱᱚᱣᱟ ᱛᱮ ᱡᱩᱫᱤ ᱡᱚᱛᱚ ᱦᱚᱲ ᱜᱮ, ᱚᱱᱟᱛᱮ ᱤᱧ ᱫᱚ ᱡᱚᱛᱚ ᱱᱮᱥᱟᱧ ᱵᱟᱹᱜᱤ ᱩᱛᱟᱹᱨ ᱠᱟᱫᱟ, ᱵᱤᱲᱤ ᱪᱩᱴᱤ ᱦᱚᱸ ᱵᱟᱹᱧ ᱧᱩᱭᱟ, ᱠᱷᱚᱭᱱᱤ ᱦᱚᱸ ᱵᱟᱹᱧ ᱡᱚᱢᱟ, ᱠᱷᱚᱭᱱᱤ ᱡᱚᱢ ᱡᱚᱛᱚ ᱠᱚ ᱥᱮᱬᱟ ᱟᱹᱫᱤᱧ ᱛᱟᱦᱮᱱᱟ ᱠᱟᱹᱴᱤᱡ᱾ ᱟᱫᱚ ᱱᱚᱣᱟ ᱫᱚ ᱢᱤᱫᱴᱮᱱ ᱤᱭᱟᱹ, ᱱᱚᱰᱮ ᱟᱞᱮ ᱱᱚᱣᱟ ᱠᱮᱸᱫᱟᱯᱟᱲᱟ ᱨᱩᱦᱱᱤ ᱯᱟᱛᱟ ᱨᱮ ᱢᱤᱫᱴᱤᱡ ᱦᱚᱲ ᱢᱟᱛᱟᱞ ᱦᱚᱲᱮ ᱥᱮᱨᱮᱧ ᱞᱮᱫᱟ ᱥᱴᱮᱡᱽ ᱨᱮ, ᱡᱮ ᱢᱮᱱᱫᱟᱭ, "ᱜᱟᱛᱮ ᱫᱚᱨᱮ ᱜᱟᱛᱮᱜ ᱢᱮ, ᱜᱟᱛᱮ ᱢᱟᱭᱟ ᱪᱷᱟᱰᱟᱭ ᱢᱮ, ᱥᱤᱵᱤᱞ ᱥᱚᱲᱚᱢ ᱜᱟᱛᱮ ᱜᱮ ᱪᱚᱭ ᱰᱟᱢᱟᱰᱳᱞᱮᱫ ᱢᱮ᱾" ᱵᱩᱡᱽ ᱫᱟᱢ? ᱦᱮᱸ᱾ ᱟᱫᱚᱧ ᱧᱮᱞ ᱮᱫᱟ, ᱢᱚᱱᱮ ᱠᱟᱜ ᱢᱮ ᱟᱢ ᱴᱷᱮᱱ ᱤᱧ ᱠᱳᱱᱳ ᱠᱤᱪᱷᱩ ᱡᱤᱱᱤᱥᱤᱧ ᱧᱮᱞ ᱧᱟᱢ ᱮᱫᱟ, ᱛᱟᱦᱞᱮ ᱟᱢ ᱛᱚ ᱯᱮᱲᱟ ᱢᱮ ᱦᱩᱭᱩᱜᱼᱟ ᱛᱚ, ᱛᱟᱦᱞᱮ ᱤᱧ ᱪᱮᱫ ᱞᱮᱠᱟ ᱠᱟᱛᱮ, ᱛᱟᱦᱞᱮ ᱟᱢ ᱴᱷᱮᱱ ᱚᱱᱟ ᱫᱷᱚᱱ ᱥᱚᱢᱯᱚᱫ ᱤᱧ ᱨᱚᱸᱫᱚᱲ ᱞᱟᱜᱟᱣᱤᱧᱟ, ᱛᱟᱦᱞᱮ ᱟᱢ ᱪᱤᱠᱟᱹ ᱦᱩᱭᱩᱜᱼᱟ? ᱛᱟᱦᱞᱮ ᱟᱢ ᱪᱮᱫ ᱞᱮᱠᱟ ᱠᱟᱛᱮ ᱡᱟᱦᱟᱸ ᱵᱟᱢ ᱱᱮᱥᱟᱭᱟ, ᱛᱟᱦᱞᱮ ᱟᱢ ᱱᱮᱥᱟᱧ ᱧᱩ ᱦᱚᱪᱚ ᱢᱮᱭᱟ᱾ ᱟᱨ ᱚᱱᱟ ᱱᱮᱥᱟᱧ ᱧᱩ ᱦᱚᱪᱚ ᱞᱮᱠᱷᱟᱱ ᱜᱮ ᱛᱟᱦᱞᱮ ᱟᱢᱟᱜ ᱦᱚᱸ ᱤᱧᱤᱧ ᱡᱚᱢ ᱦᱚᱪᱚᱧᱟ ᱟᱨ ᱤᱧ ᱦᱚᱸ ᱟᱢᱟᱜ ᱤᱧ ᱡᱚᱢ ᱦᱚᱪᱚ ᱢᱮᱭᱟ᱾ ᱠᱤᱱᱛᱩ ᱱᱚᱣᱟ ᱱᱮᱥᱟ ᱱᱮᱥᱟ ᱛᱮ, ᱱᱚᱣᱟ ᱱᱮᱥᱟ ᱱᱮᱥᱟ ᱛᱮ ᱟᱫᱚ ᱡᱚᱠᱷᱚᱱ ᱱᱮᱥᱟᱧ ᱰᱷᱮᱨ ᱛᱟᱢᱟ, ᱧᱮᱞᱟᱢ ᱩᱱ ᱫᱚ ᱟᱢ ᱠᱷᱚᱱ, ᱤᱧ ᱠᱷᱚᱱᱟᱜ ᱟᱢ ᱫᱚ ᱰᱷᱮᱨᱤᱧ ᱠᱷᱚᱨᱪᱟ ᱦᱚᱪᱚ ᱢᱮᱭᱟ᱾ ᱠᱟᱨᱚᱱ ᱤᱧ ᱧᱮᱞ ᱞᱤᱫᱟᱹᱧ ᱛᱚ ᱟᱹᱰᱤ ᱠᱤᱪᱷᱩ ᱤᱭᱟᱹ ᱨᱮᱜᱮ᱾ ᱟᱫᱚ ᱱᱤᱛᱚᱜ ᱫᱚ ᱟᱞᱮ ᱫᱚ ᱱᱚᱝᱠᱟ ᱠᱟᱫᱟᱞᱮ, ᱡᱟᱦᱟᱸᱭ ᱥᱚᱝᱜᱚᱴᱷᱚᱱ ᱜᱮ ᱟᱞᱮ ᱪᱟᱸᱫᱟ ᱵᱷᱮᱡᱟ ᱡᱚᱛᱚ ᱞᱮ ᱮᱢᱟ ᱠᱚᱣᱟ, ᱠᱤᱱᱛᱩ ᱨᱩᱥᱤᱫ ᱞᱮ ᱠᱚᱭᱮᱫ ᱠᱚᱣᱟ᱾ ᱟᱫᱚ ᱚᱱᱟᱴᱟᱜ ᱠᱟᱛᱷᱟ ᱨᱮ ᱴᱤᱠᱟᱹᱨᱟᱢ ᱵᱟᱹᱵᱩ ᱟᱨ ᱢᱤᱫᱴᱟᱝ ᱠᱟᱛᱷᱟᱧ ᱞᱟᱹᱭ ᱞᱮᱜᱮ᱾ ᱦᱮᱸ, ᱦᱮᱸ, ᱦᱮᱸ᱾ ᱡᱟᱦᱟᱸᱴᱟᱜ ᱦᱚᱲ ᱥᱟᱶ ᱜᱟᱛᱮ ᱠᱟᱛᱷᱟᱢ ᱨᱚᱲ ᱠᱮᱫᱟ᱾ ᱦᱮᱸ᱾ ᱜᱟᱛᱮ ᱠᱟᱛᱮ ᱡᱟᱦᱟᱸ ᱠᱟᱛᱷᱟᱢ ᱨᱚᱲ ᱠᱮᱫᱟ, ᱱᱚᱝᱠᱟ ᱠᱟᱛᱮ ᱰᱷᱮᱨᱚᱜᱼᱟ, ᱚᱱᱠᱟ ᱠᱟᱛᱮ ᱰᱷᱮᱨᱚᱜᱼᱟ᱾ ᱦᱮᱸ, ᱦᱮᱸ, ᱦᱮᱸ᱾ ᱟᱪᱪᱷᱟ, ᱛᱟᱦᱞᱮ ᱚᱱᱟ ᱠᱟᱛᱷᱟ, ᱚᱱᱟ ᱵᱟᱠᱷᱨᱟ ᱠᱟᱹᱴᱤᱡ ᱪᱮᱞᱟᱝ ᱤᱧ ᱵᱟᱠᱷᱮᱲᱟᱜ ᱜᱮᱭᱟ᱾ ᱦᱮᱸ᱾ ᱦᱟᱨᱟᱭᱮᱱᱟᱹᱧ, ᱵᱩᱨᱩᱭᱮᱱᱟᱹᱧ, ᱥᱚᱢᱟᱡᱽ ᱨᱮᱜᱮᱧ ᱛᱤᱸᱜᱩᱭᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ᱾ ᱦᱚᱲ ᱥᱟᱶᱛᱮ ᱜᱟᱛᱮ ᱠᱟᱛᱮᱫ ᱢᱚᱱᱮ ᱵᱟᱹᱲᱤᱡ ᱮᱫ᱾ ᱤᱧ ᱦᱟᱨᱟᱭᱮᱱᱟᱹᱧ ᱵᱩᱨᱩᱭᱮᱱᱟᱹᱧ, ᱤᱧ ᱦᱚᱸ ᱢᱚᱱᱮ ᱛᱤᱧ ᱫᱚ ᱞᱟᱯᱟᱣᱮᱱ ᱱᱟᱹᱲᱤ ᱞᱮᱠᱟ᱾ ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ᱾ ᱤᱧ ᱦᱟᱨᱟᱭᱮᱱᱟᱹᱧ ᱵᱩᱨᱩᱭᱮᱱᱟᱹᱧ, ᱤᱧ ᱥᱚᱢᱟᱡᱽ ᱨᱮᱜᱮᱧ ᱛᱤᱸᱜᱩᱭᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ᱾ ᱤᱧ ᱦᱟᱨᱟ ᱛᱚᱨᱟ ᱤᱧᱟᱹᱜ ᱢᱚᱱᱮ ᱱᱟᱹᱲᱤ ᱞᱮᱠᱟ ᱞᱟᱯᱷᱟᱣᱮᱱ, ᱤᱧ ᱦᱟᱨᱟ ᱛᱚᱨᱟ ᱤᱧᱟᱹᱜ ᱢᱚᱱᱮ ᱱᱟᱹᱲᱤ ᱞᱮᱠᱟ ᱞᱟᱯᱷᱟᱣᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱮ ᱵᱟᱹᱲᱤᱡ ᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱫᱚ ᱵᱟᱹᱲᱤᱡ ᱮᱱ, ᱤᱧ ᱦᱚᱲ ᱥᱟᱶᱛᱮ ᱜᱟᱛᱮ ᱠᱟᱛᱮ ᱢᱚᱱᱫᱚ ᱵᱟᱹᱲᱤᱡ ᱮᱱ, ᱢᱚᱱᱫᱚ ᱵᱟᱹᱲᱤᱡ ᱮᱱ᱾ ᱡᱟᱠ ᱫᱟᱫᱟ, ᱟᱹᱰᱤ ᱟᱹᱰᱤ ᱥᱟᱨᱦᱟᱣ᱾ ᱟᱨ ᱛᱮᱦᱮᱧ ᱫᱚ ᱱᱮᱰᱮ ᱦᱟᱹᱨᱤᱡ ᱜᱮᱞᱟᱝ, ᱱᱚᱣᱟ ᱟᱵᱚ ᱥᱟᱱᱛᱟᱲ ᱥᱚᱢᱟᱡᱽ ᱥᱚᱝᱥᱟᱨ ᱠᱷᱚᱱ ᱪᱮᱫᱟᱜ ᱠᱟᱹᱢᱤ ᱠᱟᱹᱥᱱᱤ ᱨᱮ ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ ᱡᱩᱢᱤᱫ ᱨᱮ ᱵᱟᱵᱚᱱ ᱛᱟᱦᱮᱸ ᱫᱟᱲᱮᱭᱟᱜ ᱠᱟᱱᱟ, ᱱᱚᱣᱟ ᱠᱚ ᱤᱫᱤ ᱠᱟᱛᱮ ᱡᱟᱦᱟᱸ ᱜᱟᱯᱟᱞᱢᱟᱨᱟᱣ ᱞᱟᱝ ᱫᱚᱦᱚ ᱞᱮᱫᱟ, ᱟᱫᱚ ᱱᱤᱛᱚᱜ ᱫᱚ ᱱᱮᱰᱮ ᱜᱮᱞᱟᱝ ᱢᱩᱪᱟᱹᱫᱟ᱾ ᱟᱨᱚ ᱱᱚᱝᱠᱟ ᱜᱮ ᱦᱟᱸᱜ ᱞᱟᱝ ᱛᱚᱸᱜᱮ ᱤᱫᱤᱭᱟ᱾ ᱢᱟ ᱮᱱᱠᱷᱟᱱ ᱢᱩᱪᱟᱹᱫ ᱨᱮ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨᱚ ᱯᱟᱨᱴ 1, ᱯᱟᱨᱴ 2 ᱠᱟᱛᱮ ᱞᱟᱝ ᱟᱲᱟᱜ ᱤᱫᱤᱭᱟ ᱦᱟᱸᱜ ᱱᱚᱝᱠᱟ ᱜᱮ᱾ ᱦᱮᱸ, ᱦᱮᱸ᱾ ᱴᱷᱤᱠ ᱜᱮᱭᱟ ᱫᱟᱫᱟ, ᱛᱟᱦᱚᱞᱮ ᱢᱟ ᱫᱚᱦᱚᱭᱮᱫᱟᱹᱧ, ᱦᱮᱸ? ᱦᱮᱸ, ᱦᱮᱸ, ᱵᱚᱭᱦᱟ, ᱢᱟ᱾ ᱦᱮᱸ᱾